ᱦᱮᱸ ᱜᱚᱢᱠᱮ, ᱥᱟᱹᱨᱤ ᱫᱚ ᱥᱟᱹᱨᱤ ᱢᱟᱱᱚᱛ ᱡᱚᱦᱟᱨ᱾ ᱦᱮᱸ, ᱱᱚᱛᱮ ᱠᱷᱚᱱ ᱦᱚᱸ ᱚᱱᱠᱟ ᱜᱮ᱾ ᱦᱮᱸ, ᱚᱠᱟ ᱡᱟᱭᱜᱟ ᱵᱟᱹᱧ ᱵᱩᱡᱽ ᱫᱟᱲᱮᱭᱟᱜ ᱠᱟᱱᱟ᱾ ᱦᱮᱸ, ᱱᱚᱣᱟ ᱫᱚ ᱡᱟᱭᱜᱟ ᱫᱚ ᱠᱷᱟᱛᱲᱟ ᱠᱟᱱᱟ, ᱢᱤᱫᱴᱟᱝ ᱯᱮᱲᱟ ᱦᱚᱲᱟᱜ ᱯᱷᱳᱱ ᱱᱟᱢᱵᱟᱨ ᱛᱤᱧ ᱯᱷᱳᱱ ᱮᱫᱟ᱾ ᱟᱪᱪᱷᱟ, ᱟᱪᱪᱷᱟ᱾ ᱦᱮᱸ, ᱩᱱᱤ ᱯᱮᱲᱟ ᱦᱚᱲ ᱫᱚ ᱥᱤᱞᱫᱟᱹ ᱫᱤᱥᱚᱢ ᱥᱩᱨ ᱨᱮᱱ ᱠᱟᱱᱟᱭ᱾ ᱟᱨ ᱥᱤᱢᱞᱟᱹ ᱯᱟᱞ ᱥᱮ ᱥᱤᱢᱞᱟᱹ? ᱥᱤᱞᱫᱟᱹ, ᱥᱤᱞᱫᱟᱹ᱾ ᱚ, ᱥᱤᱞᱫᱟᱹ, ᱦᱮᱸ, ᱢᱟ ᱞᱟᱹᱭ᱾ ᱥᱤᱞᱫᱟᱹ ᱨᱮ ᱯᱟᱸᱰᱟᱵᱤᱸᱫᱟᱹ ᱥᱩᱨ᱾ ᱦᱚᱸ᱾ ᱯᱳᱭᱞᱳ ᱨᱮᱜᱮ ᱤᱠᱟᱹ ᱢᱮᱫ ᱛᱮ ᱧᱮᱞ ᱥᱟᱦᱟᱣ ᱞᱤᱧ ᱠᱚᱠᱚᱭ ᱠᱟᱱᱟ᱾ ᱟᱪᱪᱷᱟ, ᱴᱷᱤᱠ ᱜᱮᱭᱟ, ᱢᱟ᱾ ᱠᱟᱛᱷᱟ ᱫᱚ ᱦᱩᱭᱩᱜ ᱠᱟᱱᱟ, ᱢᱤᱫᱴᱟᱝ ᱯᱟᱛᱟ ᱥᱮᱨᱮᱧ ᱨᱮ, ᱦᱮᱸ, ᱦᱮᱸ᱾ ᱵᱟᱨᱭᱟ ᱯᱮᱭᱟ ᱥᱚᱵᱫᱚ ᱵᱟᱹᱞᱤᱧ ᱵᱩᱡᱽ ᱫᱟᱲᱮᱭᱟᱜ ᱠᱟᱱᱟ᱾ ᱚ᱾ ᱦᱮᱸ, ᱚᱱᱟ ᱯᱟᱛᱟ ᱥᱮᱨᱮᱧ ᱨᱮᱱᱟᱜ ᱠᱟᱛᱷᱟ ᱫᱚ ᱦᱩᱭᱩᱜ ᱠᱟᱱᱟ, ᱦᱩᱞᱩᱫ ᱠᱩᱠᱩᱨ ᱠᱟᱹᱞᱠᱟᱹ ᱯᱤᱲ᱾ ᱟᱫᱚ ᱠᱟᱹᱞᱠᱟᱹ ᱯᱤᱲ ᱫᱚ ᱚᱠᱟᱴᱟᱜ ᱵᱚᱱ ᱢᱮᱛᱟᱜ ᱠᱟᱱᱟ? ᱦᱚᱞᱩᱫ ᱯᱩᱠᱩᱨ ᱠᱟᱹᱞᱠᱟᱹ ᱯᱤᱲ᱾ ᱦᱮᱸ, ᱠᱚᱲᱟ ᱠᱩᱲᱤ ᱦᱤᱯᱤᱲᱮ ᱦᱤᱯᱤᱲ᱾ ᱦᱮᱸ, ᱟᱫᱚ ᱠᱟᱹᱞᱠᱟᱹ ᱯᱤᱲ ᱠᱟᱛᱷᱟ ᱫᱚ ᱵᱟᱹᱞᱤᱧ ᱵᱩᱡᱽ ᱫᱟᱲᱮᱭᱟᱜ ᱠᱟᱱᱟ᱾ ᱟᱨ ᱚᱱᱟ ᱯᱚᱨᱮ ᱨᱮᱱᱟᱜ ᱠᱟᱛᱷᱟ ᱫᱚ ᱦᱩᱭᱩᱜ ᱠᱟᱱᱟ ᱵᱟᱫᱚᱢ ᱯᱟᱛᱠᱚᱢ᱾ ᱵᱟᱫᱚᱢ ᱯᱟᱛᱠᱚᱢ ᱫᱚ ᱪᱮᱫ ᱠᱟᱛᱷᱟ? ᱟᱨ ᱤᱪᱟᱹᱜ ᱯᱤᱲ ᱦᱩᱪᱩᱝ᱾ ᱦᱮᱸ, ᱚᱱᱟ ᱤᱪᱟᱹᱜ ᱯᱤᱲ ᱜᱮ ᱚᱠᱟᱴᱟᱜ ᱟᱨ ᱠᱟᱹᱞᱠᱟᱹ ᱯᱤᱲ ᱜᱮ ᱚᱠᱟᱴᱟᱜ ᱟᱨ ᱵᱟᱫᱚᱢ ᱯᱟᱛᱠᱚᱢ ᱫᱚ ᱪᱮᱫ ᱠᱟᱛᱷᱟ? ᱦᱮᱸ᱾ ᱢᱟᱱᱮ ᱢᱤᱫᱴᱟᱝ ᱞᱤᱥᱴ ᱨᱮᱠᱚ ᱮᱢ ᱞᱮᱫᱟ ᱠᱚ, ᱦᱮᱸ ᱥᱮ? ᱦᱮᱸ, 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 ᱦᱮᱸ᱾ ᱚᱱᱮ ᱚᱱᱟ ᱩᱱ ᱥᱚᱢᱚᱭ ᱥᱮᱵᱷ ᱠᱟᱛᱮ ᱥᱮᱵᱷ ᱠᱤᱫᱟᱹᱧ ᱟᱨ ᱦᱟᱱᱟᱴᱟᱜ ᱚᱱᱟᱧ ᱯᱨᱤᱱᱴ ᱟᱣᱩᱴᱟ ᱢᱮᱱᱛᱮ, ᱦᱮᱸ᱾ ᱯᱨᱟᱭ ᱢᱚᱱᱮ ᱦᱚᱭ 70-80ᱴᱤ ᱞᱮᱠᱟ ᱱᱚᱜᱼᱚ ᱱᱟ, ᱚᱱᱟ ᱠᱟᱹᱞᱠᱟᱹ ᱯᱤᱲ, ᱵᱟᱫᱚᱢ ᱯᱟᱛᱠᱚᱢ, ᱦᱚᱸᱜᱼᱚ ᱱᱟ ᱠᱚᱠᱚ ᱮᱢ ᱞᱮᱫᱟ ᱠᱚ, ᱵᱩᱡᱽ? ᱦᱮᱸ, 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 ᱦᱮᱸ᱾ ᱟᱫᱚ ᱤᱧᱟᱹᱜ ᱢᱮᱱ ᱛᱮᱫᱚ ᱱᱚᱜᱼᱚ ᱱᱟ ᱡᱟᱦᱟᱸ ᱚᱸᱰᱮ ᱡᱟᱦᱟᱸ ᱚᱱᱟ ᱩᱱ ᱥᱚᱢᱚᱭ ᱚᱱᱟ ᱯᱨᱤᱱᱴ ᱟᱣᱩᱴ ᱚᱞ ᱠᱟᱛᱮ ᱜᱮ ᱵᱟᱹᱧ ᱚᱰᱚᱠ ᱫᱟᱲᱮᱭᱟᱫᱟ᱾ ᱦᱮᱸ᱾ ᱢᱟᱱᱮ ᱟᱹᱰᱤ ᱦᱚᱲ ᱴᱷᱮᱱ ᱟᱹᱰᱤ ᱨᱚᱠᱚᱢ ᱟᱵᱚᱣᱟᱜ ᱵᱚᱦᱚᱜ ᱨᱮ, ᱢᱟᱱᱮ ᱚᱱᱟ ᱠᱚ ᱢᱟᱱᱮ ᱥᱟᱵ ᱫᱚᱦᱚ ᱢᱮᱱᱟᱜᱼᱟ ᱛᱚ᱾ ᱦᱮᱸ, ᱦᱮᱸ, ᱦᱮᱸ᱾ ᱟᱨ ᱮᱠᱞᱟ ᱛᱮ ᱱᱤᱛᱚᱜ ᱱᱚᱜᱼᱚ ᱱᱟ ᱤᱭᱩᱴᱤᱭᱩᱵᱽ ᱚᱰᱚᱠ ᱠᱟᱛᱮ ᱫᱚ ᱡᱩᱫᱤ ᱫᱤᱱᱟᱹᱢ ᱨᱮᱱᱟᱜ ᱫᱤᱱᱟᱹᱢᱮᱢ ᱚᱞ ᱫᱚᱦᱚᱭᱟ, ᱛᱟᱦᱚᱞᱮ ᱴᱷᱤᱠ ᱜᱮ ᱚᱱᱟ ᱠᱚᱫᱚ ᱞᱟᱹᱭ ᱜᱟᱱᱚᱜᱼᱟ᱾ ᱟᱹᱞᱤᱧ ᱦᱚᱸ ᱢᱤᱫ ᱪᱚᱴ ᱚᱱᱟ ᱯᱤᱲ ᱨᱮᱱᱟᱜ ᱢᱤᱫ ᱫᱷᱟᱨᱮ ᱨᱮᱱᱟᱜ ᱢᱮᱯ ᱞᱤᱧ ᱧᱟᱢ ᱞᱮᱫᱟ, ᱟᱫᱚ ᱰᱟᱣᱩᱱᱞᱳᱰ ᱢᱚᱱᱮ ᱦᱩᱭ ᱞᱮᱱᱟ᱾ ᱟᱫᱚ ᱱᱚᱣᱟ ᱠᱚ ᱠᱟᱹᱴᱤᱡ ᱵᱟᱲᱟᱭ ᱥᱟᱱᱟ ᱠᱟᱱᱟ ᱟᱨᱠᱤ, ᱦᱮᱸ᱾ ᱦᱮᱸ᱾ ᱟᱫᱚ ᱱᱚᱣᱟ ᱫᱚ ᱱᱤᱛᱚᱜ ᱤᱧ ᱡᱟᱦᱟᱸᱧ ᱩᱢᱟᱹᱱ ᱮᱫᱟ, ᱚᱱᱟ ᱡᱮ ᱪᱮᱫ ᱦᱚᱞᱩᱫ ᱯᱩᱠᱩᱨ ᱠᱟᱹᱞᱠᱟᱹ ᱯᱤᱲ᱾ ᱦᱮᱸ᱾ ᱟᱨ ᱪᱮᱫ ᱠᱚᱲᱟ ᱠᱩᱲᱤ ᱦᱤᱯᱤᱲ ᱦᱤᱯᱤᱲ᱾ ᱦᱤᱯᱤᱲ ᱦᱤᱯᱤᱲ᱾ ᱦᱮᱸ, ᱟᱫᱚ ᱠᱟᱹᱞᱠᱟᱹ ᱯᱤᱲ ᱠᱟᱛᱷᱟ ᱨᱮᱱᱟᱜ ᱚᱨᱛᱷᱚ ᱫᱚ ᱱᱚᱝᱠᱟ ᱦᱚᱸ ᱢᱤᱱᱤᱝ ᱦᱩᱭᱩᱜᱼᱟ, ᱡᱮ ᱡᱩᱫᱤ ᱵᱟᱥᱛᱚᱵᱮᱢ ᱧᱮᱞᱟ, ᱠᱟᱹᱞᱠᱟᱹ ᱯᱤᱲ ᱦᱚᱸ ᱚᱠᱟ ᱴᱷᱮᱡ ᱪᱚᱝ ᱢᱮᱱᱟᱜ ᱜᱮᱭᱟ᱾ ᱦᱮᱸ, ᱦᱮᱸ, ᱦᱮᱸ᱾ ᱟᱫᱚ ᱦᱚᱞᱩᱫ ᱯᱩᱠᱩᱨ ᱠᱟᱹᱞᱠᱟᱹ ᱯᱤᱲ ᱟᱨ ᱩᱱᱠᱩ ᱠᱚᱲᱟ ᱠᱩᱲᱤ ᱦᱤᱯᱤᱲ ᱦᱤᱯᱤᱲ᱾ ᱦᱮᱸ᱾ ᱟᱨ ᱱᱚᱰᱮ ᱠᱟᱹᱞᱠᱟᱹ ᱨᱮᱱᱟᱜ ᱤᱱᱟᱨ ᱢᱤᱱᱤᱝ ᱫᱚ ᱱᱚᱝᱠᱟ ᱦᱚᱸ ᱦᱩᱭ ᱫᱟᱲᱮᱭᱟᱜᱼᱟ, ᱡᱟᱦᱟᱸ ᱫᱚ ᱫᱩᱞᱟᱹᱲ ᱨᱮᱱᱟᱜ ᱰᱷᱚᱸᱜᱟ, ᱢᱟᱱᱮ ᱯᱤᱲ ᱠᱟᱱᱟ ᱟᱨ ᱪᱮᱫ᱾ ᱟᱪᱪᱷᱟ, ᱟᱪᱪᱷᱟ, ᱦᱮᱸ, ᱫᱩᱞᱟᱹᱲ ᱨᱮᱱᱟᱜ ᱰᱷᱚᱸᱜᱟ ᱯᱤᱲ, ᱚᱱᱟ ᱠᱟᱹᱞᱠᱟᱹ, ᱢᱟᱱᱮ ᱚᱱᱟ ᱫᱚ ᱢᱤᱫᱴᱮᱱ ᱫᱩᱞᱟᱹᱲ ᱨᱮᱱᱟᱜ ᱯᱤᱲ ᱠᱟᱱᱟ᱾ ᱟᱪᱪᱷᱟ, ᱟᱪᱪᱷᱟ᱾ ᱠᱚᱲᱟ ᱠᱩᱲᱤ ᱦᱤᱯᱤᱲ ᱦᱤᱯᱤᱲ, ᱚᱱᱟ ᱠᱟᱹᱞᱠᱟᱹ ᱯᱤᱲ ᱧᱩᱛᱩᱢᱟᱱ ᱡᱟᱦᱟᱸ ᱫᱩᱞᱟᱹᱲ ᱫᱚᱨᱭᱟ ᱠᱟᱱᱟ, ᱚᱸᱰᱮ ᱠᱚ ᱦᱤᱯᱤᱲ ᱦᱤᱯᱤᱲᱚᱜ ᱠᱟᱱᱟ, ᱱᱚᱝᱠᱟ ᱦᱚᱸ ᱢᱤᱱᱤᱝ ᱦᱩᱭᱩᱜᱼᱟ᱾ ᱦᱮᱸ, ᱟᱨ ᱵᱟᱥᱛᱚᱵ ᱨᱮᱦᱚᱸ ᱚᱱᱠᱟ ᱛᱟᱦᱮᱱᱟ᱾ ᱦᱮᱸ᱾ ᱦᱮᱸ, ᱦᱚᱭᱛᱚ ᱠᱳᱱᱳ ᱯᱤᱲ ᱢᱮᱱᱟᱜ ᱛᱟᱵᱚᱱᱟ᱾ ᱦᱮᱸ, ᱦᱮᱸ, ᱦᱮᱸ᱾ ᱟᱫᱚ ᱵᱟᱫᱚᱢ ᱯᱟᱛᱠᱚᱢ, ᱚᱱᱟ ᱪᱮᱫ ᱮᱢ ᱞᱟᱹᱭ ᱠᱮᱫᱟ? ᱵᱟᱫᱚᱢ ᱯᱟᱛᱠᱚᱢ ᱤᱪᱟᱹᱜ ᱯᱤᱲ ᱦᱩᱪᱩᱝ᱾ ᱵᱟᱫᱚᱢ ᱯᱟᱛᱠᱚᱢ ᱤᱪᱟᱹᱜ ᱯᱤᱲ ᱠᱩᱪᱩᱝ᱾ ᱠᱩᱪᱩᱝ, ᱦᱮᱸ, ᱠᱩᱪᱩᱝ ᱯᱤᱲ ᱢᱮᱱᱟᱜᱼᱟ᱾ ᱠᱩᱪᱩᱝ, ᱦᱮᱸ᱾ ᱛᱩᱝ ᱠᱩᱪᱩᱝ᱾ ᱦᱮᱸ, ᱛᱩᱝ ᱠᱩᱪᱩᱝ, ᱵᱩᱜᱽᱲᱤ ᱢᱚᱞ, ᱱᱚᱜᱼᱚ ᱱᱚᱝᱠᱟ ᱢᱮᱱᱟᱜ ᱛᱟᱵᱚᱱᱟ᱾ ᱦᱮᱸ, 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 ᱟᱫᱚ ᱚᱱᱮ ᱚᱱᱟ ᱠᱚ, ᱢᱟᱱᱮ ᱟᱵᱚᱣᱟᱜ ᱛᱚ ᱚᱱᱟ ᱫᱚ ᱢᱮᱯ ᱠᱟᱛᱮ ᱫᱚ ᱟᱨ ᱵᱟᱠᱚ ᱫᱚᱦᱚ ᱞᱮᱫ ᱛᱟᱵᱚᱱᱟ ᱦᱟᱲᱟᱢ ᱦᱟᱯᱲᱟᱢ ᱠᱚ᱾ ᱦᱮᱸ, ᱦᱮᱸ, ᱦᱮᱸ᱾ ᱟᱫᱚ ᱱᱤᱛᱚᱜ ᱫᱚ ᱟᱫᱚ ᱡᱤᱣᱮᱫ ᱛᱮᱵᱚᱱ ᱠᱩᱠᱢᱩᱭ ᱫᱟ, ᱵᱟᱵᱟ, ᱵᱟᱫᱚᱢ ᱯᱟᱛᱠᱚᱢ ᱤᱪᱟᱹᱜ ᱯᱤᱲ ᱠᱩᱪᱩᱝ᱾ ᱦᱮᱸ, ᱟᱫᱚ ᱪᱮᱫ ᱩᱪᱩᱝ ᱢᱩᱪᱩᱝ᱾ ᱦᱮᱸ, ᱦᱮᱸ᱾ ᱟᱫᱚ ᱚᱱᱟ ᱠᱚ ᱵᱟᱥᱛᱚᱵ ᱨᱩᱯ ᱨᱮ ᱯᱟᱸᱡᱟ ᱱᱤᱛᱚᱜ ᱟᱵᱚ ᱟᱱᱟᱴᱚᱜ ᱠᱟᱱᱟ, ᱡᱮ ᱚᱱᱟ ᱫᱚ ᱢᱮᱯ ᱫᱚ ᱚᱠᱟ ᱞᱮᱠᱟ ᱛᱟᱦᱮᱸ ᱞᱮᱱᱟ, ᱠᱟᱨᱚᱱ ᱟᱵᱚ ᱛᱚ ᱚᱞᱚᱜ ᱯᱟᱲᱦᱟᱣ ᱛᱚ ᱩᱱ ᱫᱚ ᱵᱟᱝ ᱵᱟᱲᱟᱭ ᱠᱷᱟᱹᱛᱤᱨ ᱛᱮᱜᱮ ᱛᱚ ᱢᱮᱯ ᱠᱚᱫᱚ ᱵᱟᱠᱚ ᱵᱮᱱᱟᱣ ᱟᱱ ᱛᱟᱦᱮᱱᱟ, ᱢᱤᱫᱴᱤᱡ ᱠᱚ ᱥᱤᱢᱟᱹ ᱞᱮᱫᱟ ᱠᱚ᱾ ᱦᱮᱸ, ᱦᱮᱸ, ᱡᱮᱢᱚᱱ ᱢᱚᱱᱮ ᱠᱟᱜ ᱟᱹᱛᱩ ᱨᱮᱵᱚᱱ, ᱱᱚᱣᱟ ᱫᱚ ᱦᱩᱭᱩᱜ ᱠᱟᱱᱟ ᱡᱚᱡᱚ ᱴᱚᱞᱟ, ᱡᱚᱡᱚᱰᱤ, ᱱᱚᱣᱟ ᱫᱚ ᱛᱟᱞᱮᱰᱤ, ᱱᱚᱣᱟ ᱫᱚ ᱢᱟᱛᱠᱚᱢᱰᱤ, ᱚᱱᱠᱟ, ᱚᱱᱟ ᱚᱱᱠᱟ ᱠᱟᱛᱮ ᱵᱚᱱ ᱵᱷᱟᱜᱟ᱾ ᱩᱱ ᱦᱚᱸ ᱚᱱᱠᱟ ᱩᱱ ᱥᱚᱢᱚᱭ ᱨᱮᱱ ᱥᱟᱱᱛᱟᱲ ᱠᱚ, ᱟᱵᱚᱨᱮᱱ ᱠᱚ ᱚᱱᱠᱟ ᱚᱱᱠᱟ ᱠᱟᱛᱮ ᱠᱚ ᱵᱷᱟᱜᱽ ᱞᱮᱫᱟ ᱡᱮ ᱱᱩᱱᱟᱹᱜ ᱮᱨᱤᱭᱟ ᱛᱮᱫᱚ ᱱᱩᱱᱟᱹᱜ, ᱱᱩᱱᱟᱹᱜ ᱛᱮᱫᱚ ᱱᱚᱣᱟ ᱵᱚᱱ ᱧᱩᱛᱩᱢᱟᱜᱼᱟ᱾ ᱦᱮᱸ᱾ ᱤᱪᱟᱹᱜ ᱯᱤᱲ ᱫᱚ ᱟᱵᱚ ᱱᱚᱣᱟ ᱯᱷᱟᱭᱴᱟᱨ ᱜᱨᱩᱯ ᱵᱟ ᱤᱭᱟᱹ ᱠᱚᱨᱮ ᱟᱹᱞᱤᱧ ᱯᱨᱟᱭ ᱜᱮᱞᱤᱧ ᱟᱸᱡᱚᱢᱟ ᱟᱵᱮᱱᱟᱜ ᱠᱟᱛᱷᱟ ᱠᱚ ᱵᱟ ᱱᱩᱭ ᱤᱭᱟᱹ ᱨᱟᱭᱱᱟᱛᱷᱟᱜ ᱠᱟᱛᱷᱟ ᱠᱚ, ᱢᱟᱱᱮ ᱛᱤᱱᱟᱹᱜ ᱯᱷᱟᱭᱴᱟᱨ ᱜᱨᱩᱯ ᱨᱮᱱ ᱢᱮᱱᱟᱜ ᱠᱚᱣᱟ, ᱯᱨᱟᱭ ᱜᱮᱞᱤᱧ ᱧᱮᱞᱟ ᱟᱨᱠᱤ᱾ ᱦᱮᱸ, ᱠᱟᱹᱴᱤᱡ ᱞᱤᱧ ᱯᱨᱚᱵᱷᱟᱵᱤᱛᱚᱜ ᱜᱮᱭᱟ, ᱠᱤᱱᱛᱩ ᱟᱫᱚ ᱛᱮᱦᱮᱧ ᱫᱚ ᱚᱱᱟ ᱠᱟᱛᱷᱟ ᱯᱟᱸᱡᱟ ᱞᱟᱹᱜᱤᱫ ᱛᱮᱞᱤᱧ ᱢᱮᱱᱫᱟ, ᱟᱵᱮᱱ ᱫᱚ ᱜᱚᱵᱮᱥᱚᱠ ᱛᱚ, ᱦᱮᱸ, ᱟᱫᱚ ᱚᱱᱮ ᱚᱱᱠᱟ ᱜᱮ ᱟᱯᱮ ᱦᱚᱸ ᱯᱟᱸᱡᱟ ᱨᱮᱜᱮ ᱢᱮᱱᱟᱢᱟ, ᱥᱟᱹᱨᱤ ᱯᱟᱸᱡᱟ ᱨᱮ ᱥᱟᱱᱛᱟᱲ᱾ ᱦᱮᱸ᱾ ᱟᱫᱚ ᱚᱱᱟ ᱫᱚ ᱟᱹᱰᱤ ᱨᱟᱹᱥᱠᱟᱹ ᱜᱮ ᱵᱩᱡᱩᱜᱼᱟ ᱡᱮ ᱟᱵᱚᱣᱟᱜ ᱱᱚᱣᱟ ᱠᱚ ᱛᱟᱦᱮᱸ ᱞᱮᱱᱟ, ᱦᱮᱸ ᱥᱮ? ᱟᱨ ᱚᱱᱟ ᱠᱚᱫᱚ ᱚᱠᱟᱨᱮ, ᱡᱮᱢᱚᱱ ᱚᱱᱮ ᱤᱭᱟᱹ ᱠᱷᱟᱭᱨᱮ ᱫᱤᱥᱚᱢ, ᱠᱟᱭᱨᱮ ᱫᱤᱥᱚᱢ, ᱚᱱᱠᱟ ᱵᱟᱠᱚ ᱞᱟᱹᱭᱟ? ᱦᱮᱸ? ᱦᱮᱸ᱾ ᱛᱟᱦᱞᱮ ᱚᱱᱟ ᱠᱚ ᱧᱮᱞ ᱥᱟᱱᱟᱣᱟ, ᱦᱮᱸ, ᱡᱮ ᱚᱠᱟ ᱡᱟᱭᱜᱟ ᱛᱟᱦᱮᱸ ᱞᱮᱱᱟ ᱚᱱᱟ ᱠᱚ᱾ ᱦᱮᱸ᱾ ᱟᱫᱚ ᱡᱚᱛᱚ ᱠᱚ ᱚᱱᱠᱟ ᱛᱩᱢᱟᱹᱞ ᱥᱚᱢᱵᱷᱚᱵ ᱦᱚᱸ ᱵᱟᱝ ᱠᱟᱱᱟ᱾ ᱟᱨ ᱱᱤᱛᱚᱜ ᱡᱚᱛᱚ ᱦᱚᱲᱟᱜ ᱜᱮᱛᱚ ᱢᱤᱫᱴᱤᱱ ᱦᱩᱭᱩᱜ ᱠᱟᱱᱟ ᱯᱨᱟᱛᱛᱚᱦᱤᱠ ᱡᱟᱦᱟᱸ ᱪᱟᱦᱤᱫᱟ ᱛᱟᱵᱚᱱ, ᱡᱚᱢ ᱵᱟᱧᱪᱟᱜ, ᱥᱟᱹᱨᱤ ᱫᱷᱚᱨᱚᱢ, ᱢᱟᱱᱮ ᱨᱩᱡᱤ ᱨᱳᱡᱽᱜᱟᱨ ᱛᱟᱞᱟᱛᱮ, ᱱᱚᱣᱟ ᱨᱮᱜᱮ ᱛᱚ ᱞᱟᱴᱷᱟ ᱢᱮᱱᱟᱜ ᱵᱚᱱᱟ᱾ ᱟᱨ ᱚᱱᱟ ᱜᱮ ᱡᱩᱫᱤ ᱥᱟᱨᱟ ᱠᱷᱚᱱᱮᱢ ᱯᱟᱸᱡᱟ ᱟᱠᱟᱱ, ᱛᱟᱦᱚᱞᱮ ᱫᱚ ᱨᱳᱡᱽᱜᱟᱨᱟᱢ ᱚᱠᱟ ᱠᱷᱚᱱ? ᱦᱮᱸ, ᱦᱮᱸ, ᱦᱮᱸ᱾ ᱱᱚᱜᱼᱚᱭ ᱡᱮᱢᱚᱱ ᱟᱞᱮ ᱞᱮ ᱪᱟᱹᱠᱨᱤᱭᱮᱫᱟ, ᱛᱟᱦᱚᱞᱮ ᱡᱤᱣᱤ ᱵᱟᱧᱪᱟᱜ, ᱞᱟᱡ ᱵᱟᱧᱪᱟᱜ, ᱜᱤᱫᱽᱨᱟᱹ ᱯᱤᱫᱽᱨᱟᱹ ᱛᱮ ᱥᱟᱹᱨᱤ ᱫᱷᱚᱨᱚᱢ ᱪᱟᱹᱠᱨᱤ ᱧᱩᱛᱩᱢ ᱪᱟᱠᱚᱨ, ᱢᱟᱱᱮ ᱢᱩᱱᱤᱥ, ᱦᱮᱸ? ᱛᱟᱦᱚᱞᱮ ᱚᱱᱟ ᱨᱮᱦᱚᱸ ᱜᱩᱨ ᱜᱩᱨᱟᱹᱭ ᱛᱟᱢᱟ᱾ ᱛᱟᱦᱚᱞᱮ ᱥᱟᱨᱟ ᱠᱷᱚᱱ ᱡᱮ ᱚᱱᱮ ᱫᱤᱥᱚᱢ ᱦᱚᱲ ᱜᱚᱴᱟ ᱵᱤᱥᱥᱚ ᱨᱮᱱ ᱵᱟᱲᱟᱭ ᱦᱚᱪᱚ ᱠᱚ ᱞᱟᱹᱜᱤᱫ ᱡᱮ ᱡᱚᱛᱚ ᱜᱮ ᱛᱩᱢᱟᱹᱞᱚᱜ ᱠᱟᱱᱟ, ᱱᱚᱣᱟ ᱦᱚᱸ ᱵᱟᱝ ᱥᱚᱢᱵᱷᱚᱵᱚᱜ ᱠᱟᱱᱟ, ᱦᱮᱸ? ᱟᱫᱚ ᱡᱟᱠ, ᱟᱹᱰᱤ ᱟᱹᱰᱤ ᱥᱟᱨᱦᱟᱣ᱾ ᱦᱮᱸ, ᱵᱟᱝ, ᱟᱫᱚᱞᱤᱧ ᱞᱟᱹᱭᱫᱟ, ᱤᱪᱟᱹᱜ ᱯᱤᱲ ᱠᱟᱛᱷᱟ ᱠᱚᱫᱚ ᱚᱠᱟ ᱥᱚᱢᱚᱭ ᱟᱵᱚ ᱯᱟᱥᱴᱟᱨ ᱜᱨᱩᱯ ᱵᱟ ᱚᱱᱛᱮᱱᱟᱜ ᱠᱟᱛᱷᱟ ᱨᱮᱞᱤᱧ ᱟᱸᱡᱚᱢ ᱠᱟᱫᱟ, ᱵᱟᱞᱤᱧ ᱫᱤᱥᱟᱹ ᱫᱟᱲᱮᱭᱟᱜ ᱠᱟᱱᱟ᱾ ᱦᱮᱸ, ᱟᱫᱚ ᱟᱹᱞᱤᱧ ᱫᱚᱞᱤᱧ ᱢᱮᱱᱫᱟ, ᱤᱪᱟᱹᱜ ᱯᱤᱲ ᱠᱤ ᱚᱱᱟ ᱥᱤᱞᱫᱟᱹ ᱠᱤᱝᱵᱟ ᱚᱱᱮ ᱵᱚᱞᱚᱨᱟᱢᱯᱩᱨ ᱦᱟᱱᱛᱮ ᱚᱱᱛᱮ ᱠᱟᱱᱟ ᱠᱤ? ᱚᱱᱟ ᱟᱞᱮ ᱫᱚ ᱚᱱᱛᱮ ᱫᱚ ᱥᱤᱠᱟᱹᱨ ᱫᱤᱥᱚᱢ ᱠᱚ ᱢᱮᱛᱟᱜ ᱠᱟᱱᱟ, ᱯᱩᱨᱩᱞᱤᱭᱟᱹ ᱫᱚ᱾ ᱦᱮᱸ᱾ ᱵᱟᱨᱦᱟ, ᱢᱟᱱ, ᱦᱮᱸ᱾ ᱛᱟ ᱚᱱᱮ ᱚᱱᱠᱟ ᱵᱷᱟᱜᱽ ᱢᱮᱱᱟᱜᱼᱟ᱾ ᱱᱚᱰᱮ ᱟᱞᱮ ᱫᱚ ᱵᱟᱨᱦᱟ ᱨᱮ ᱢᱮᱱᱟᱜ ᱞᱮᱭᱟ, ᱦᱮᱸ ᱥᱮ? ᱟᱪᱪᱷᱟ, ᱟᱪᱪᱷᱟ᱾ ᱟᱪᱪᱷᱟ, ᱚᱱᱮ ᱚᱱᱛᱮ ᱫᱚ ᱚᱱᱟ ᱩᱛᱛᱚᱨ ᱥᱮᱫ ᱫᱚ ᱢᱟᱱ, ᱦᱮᱸ ᱥᱮ? ᱦᱮᱸ, ᱱᱚᱜᱼᱚ ᱱᱚᱝᱠᱟ ᱚᱱᱛᱮ ᱚᱱᱟ ᱪᱮᱫ, ᱱᱚᱜᱼᱚ ᱱᱚᱝᱠᱟ ᱵᱷᱟᱜᱽ ᱢᱮᱱᱟᱜᱼᱟ, ᱥᱟᱛᱴᱤ ᱥᱟᱹᱛ ᱵᱷᱩᱭᱟᱹ, ᱥᱤᱠᱟᱹᱨ ᱵᱷᱩᱢ, ᱛᱩᱢ ᱵᱷᱩᱢ, ᱢᱟᱱ ᱵᱷᱩᱢ, ᱦᱮᱸ, ᱫᱷᱚᱞ ᱵᱷᱩᱢ, ᱚᱱᱠᱟ ᱠᱚ ᱵᱷᱟᱜᱽ ᱠᱟᱫᱟ ᱠᱚ᱾ ᱟᱫᱚ ᱚᱱᱟ ᱤᱪᱟᱹᱜ ᱯᱤᱲ, ᱟᱨ ᱚᱱᱮ ᱢᱤᱫᱴᱮᱡ ᱠᱚ ᱥᱮᱨᱮᱧ ᱟᱠᱚ᱾ ᱪᱮᱫ ᱞᱮᱠᱟ ᱠᱚ ᱥᱮᱨᱮᱧ, ᱦᱟᱯᱮ ᱦᱤᱲᱤᱧ ᱠᱤᱫᱟᱹᱧ᱾ ᱞᱚᱭᱮᱱ ᱫᱟᱫᱟ ᱞᱚᱭᱮᱱ, ᱪᱮᱫ ᱯᱤᱲ ᱠᱚ ᱞᱚᱭᱮᱱ, ᱚᱱᱟ ᱥᱮᱨᱮᱧ ᱤᱧ ᱦᱤᱲᱤᱧ ᱠᱮᱫᱟ᱾ ᱟᱪᱪᱷᱟ, ᱚᱱᱟ ᱜᱮ ᱨᱟᱦᱟᱭ ᱵᱮᱱ ᱥᱮ ᱠᱟᱹᱴᱤᱡ ᱢᱟ᱾ ᱦᱚᱞᱩᱫ ᱯᱩᱠᱩᱨ ᱠᱟᱞᱠᱟ ᱯᱤᱲ, ᱠᱚᱲᱟ ᱠᱩᱲᱤ ᱦᱤᱯᱤᱲ ᱦᱤᱯᱤᱲ᱾ ᱦᱮᱸ᱾ ᱟᱨ ᱱᱚᱣᱟ ᱫᱚ ᱪᱮᱫᱟᱜ ᱞᱤᱧ ᱯᱟᱸᱡᱟᱭᱮᱫᱟ? ᱦᱮᱸ᱾ ᱢᱤᱫ ᱡᱟᱭᱜᱟ ᱨᱮ ᱱᱚᱣᱟ ᱥᱮᱨᱮᱧ ᱠᱚᱢᱯᱤᱴᱤᱥᱚᱱ ᱠᱚ ᱫᱚᱦᱚ ᱟᱠᱟᱫᱟ᱾ ᱟᱪᱪᱷᱟ, ᱟᱪᱪᱷᱟ᱾ ᱟᱹᱞᱤᱧᱟᱜ ᱵᱚᱭᱮᱥ ᱫᱚ ᱵᱮᱥᱤ ᱫᱚ ᱵᱟᱝ ᱠᱟᱱᱟ, ᱠᱤᱱᱛᱩ ᱟᱹᱞᱤᱧ ᱦᱚᱸ ᱱᱚᱜᱼᱚ ᱱᱚᱝᱠᱟ ᱠᱤᱪᱷᱩ ᱛᱚᱛᱛᱷᱚ ᱠᱚ ᱵᱟ ᱵᱳᱭ ᱠᱚ ᱯᱟᱲᱦᱟᱣ ᱠᱟᱛᱮ ᱠᱤᱪᱷᱩ ᱠᱤᱪᱷᱩ ᱵᱟᱲᱟᱭ ᱥᱟᱱᱟ ᱞᱤᱧᱟ, ᱢᱟᱨᱮ ᱢᱟᱨᱮ ᱠᱟᱛᱷᱟ ᱠᱚ ᱤᱭᱟᱹ ᱠᱚ, ᱟᱫᱚ ᱵᱳᱭ ᱠᱚᱜᱮ ᱯᱟᱲᱦᱟᱣ ᱠᱟᱛᱮ ᱠᱤᱪᱷᱩ ᱠᱤᱪᱷᱩ ᱠᱟᱛᱷᱟ ᱠᱚᱞᱤᱧ ᱥᱮᱬᱟ ᱡᱚᱝ ᱠᱟᱱᱟ, ᱟᱨ ᱚᱱᱠᱟ ᱠᱩᱠᱞᱤ ᱠᱟᱛᱮ᱾ ᱦᱮᱸ᱾ ᱟᱫᱚ ᱚᱱᱟ ᱥᱮᱨᱮᱧ ᱠᱚ ᱠᱚᱢᱯᱤᱴᱤᱥᱚᱱ ᱨᱮᱠᱚ ᱫᱚᱦᱚ ᱠᱟᱫᱟ ᱚᱱᱠᱟᱱ ᱠᱟᱛᱷᱟ᱾ ᱟᱫᱚᱧ ᱢᱮᱱᱫᱟᱹᱧ, ᱱᱚᱣᱟ ᱫᱚ ᱪᱮᱫ ᱞᱮᱠᱟᱱ ᱥᱮᱨᱮᱧ ᱨᱟᱦᱟ ᱠᱟᱱᱟ? ᱟᱫᱚ ᱠᱟᱛᱷᱟ ᱜᱮ ᱵᱟᱝ ᱨᱚᱲ ᱫᱟᱲᱮᱭᱟᱜ ᱦᱩᱭᱩᱜ ᱠᱟᱱᱟ, ᱵᱟᱫᱚᱢ ᱯᱟᱛᱠᱚᱢ᱾ ᱦᱮᱸ, ᱦᱮᱸ᱾ ᱟᱫᱚ ᱱᱚᱝᱠᱟᱱ ᱠᱟᱛᱷᱟ ᱛᱚ ᱟᱵᱚ ᱞᱟᱦᱟ ᱨᱮᱱ ᱦᱚᱲ ᱠᱚᱦᱚᱸ ᱵᱟᱝ ᱟᱸᱡᱚᱢ ᱟᱠᱟᱱᱟ᱾ ᱦᱮᱸ᱾ ᱟᱫᱚ ᱚᱱᱟ ᱱᱚᱣᱟ ᱨᱮᱱᱟᱜ ᱜᱮ ᱥᱮᱨᱮᱧ ᱠᱚ ᱠᱷᱚᱡᱚᱜ ᱠᱟᱱᱟ ᱥᱮ ᱪᱮᱫ? ᱦᱳᱭ, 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 ᱦᱳᱭ᱾ ᱦᱮᱸ᱾ ᱟᱫᱚ ᱚᱱᱟ ᱵᱟᱨ ᱠᱩᱞᱤ ᱛᱮᱫ ᱩᱱᱠᱩ ᱚᱱᱟ ᱨᱮᱱᱟᱜ ᱨᱟᱦᱟ ᱫᱚ ᱚᱠᱟ ᱞᱮᱠᱟ ᱦᱩᱭᱩᱜᱼᱟ? ᱠᱚᱲᱟ ᱠᱚ ᱜᱤᱫᱽᱨᱟᱹ ᱥᱟᱞᱟᱜ ᱧᱟᱯᱟᱢ ᱦᱩᱭ ᱞᱮᱱᱟ᱾ ᱦᱮᱸ, ᱟᱫᱚ ᱩᱱᱨᱤᱧ ᱢᱚᱥᱨᱮ ᱦᱮᱸᱭᱟ, ᱱᱚᱣᱟ ᱥᱮᱨᱮᱧ ᱫᱚᱯᱮ ᱫᱚᱦᱚ ᱟᱠᱟᱫ ᱫᱚ, ᱪᱮᱫ ᱞᱮᱠᱟ ᱫᱚᱞᱮ ᱥᱮᱨᱮᱧᱟ? ᱦᱮᱸ, ᱟᱨ ᱱᱚᱝᱠᱟᱱ ᱥᱮᱨᱮᱧ ᱢᱟᱛᱚ ᱵᱟᱝ ᱟᱸᱡᱚᱢ ᱟᱠᱟᱱᱟ᱾ ᱦᱮᱸ, ᱟᱨ ᱚᱱᱟ ᱠᱟᱹᱞᱠᱟᱹ ᱯᱤᱲ, ᱤᱪᱟᱹᱜ ᱯᱤᱲ ᱠᱚᱯᱮ ᱢᱮᱥᱟ ᱟᱠᱟᱫᱟ, ᱵᱟᱫᱚᱢ ᱯᱟᱛᱠᱚᱢ᱾ ᱦᱮᱸ, ᱠᱟᱹᱴᱤᱡ ᱢᱟᱨᱮ ᱦᱚᱲ ᱠᱚᱣᱟᱜ ᱥᱮᱨᱮᱧ ᱠᱚᱦᱚᱸ ᱟᱸᱡᱚᱢ ᱵᱟᱲᱟ ᱦᱩᱭ ᱠᱟᱱᱟ, ᱱᱚᱣᱟ ᱠᱚᱫᱚ ᱵᱟᱝᱠᱚ ᱥᱮᱨᱮᱧ ᱟᱠᱟᱫᱟ᱾ ᱦᱮᱸ, ᱦᱮᱸ, ᱦᱮᱸ᱾ ᱦᱮᱸ᱾ ᱟᱫᱚ ᱛᱤᱱᱟᱹᱜ ᱞᱟᱭᱤᱱ ᱚᱱᱟ ᱫᱚᱢ ᱛᱩᱢᱟᱹᱞ ᱟᱠᱟᱫᱟ ᱱᱤᱛᱚᱜ? ᱚᱱᱟ ᱯᱩᱱ ᱞᱟᱭᱤᱱ ᱜᱟᱱ ᱢᱮᱱᱟᱜᱼᱟ᱾ ᱦᱮᱸ, ᱢᱟᱥᱮ ᱯᱳᱭᱞᱳ ᱞᱟᱭᱤᱱ ᱞᱟᱹᱭ ᱢᱮᱥᱮ᱾ ᱦᱮᱸ, ᱚᱱᱮ ᱤᱭᱟᱹ ᱦᱩᱞᱩᱫ ᱯᱩᱠᱩᱨ ᱠᱟᱹᱞᱠᱟᱹ ᱯᱤᱲ, ᱠᱚᱲᱟ ᱠᱩᱲᱤ ᱦᱤᱯᱤᱲᱮ ᱦᱤᱯᱤᱲ, ᱟᱨ ᱵᱟᱫᱚᱢ ᱯᱟᱛᱠᱚᱢ ᱤᱪᱟᱹᱜ ᱯᱤᱲ ᱠᱩᱪᱩ᱾ ᱵᱚᱭᱦᱟ ᱢᱤᱫᱚᱜ ᱯᱮᱥᱮ ᱠᱚᱝᱠᱟ ᱵᱩᱪᱩ᱾ ᱠᱚᱲᱟ ᱠᱩᱲᱤ? ᱠᱚᱲᱟ ᱠᱩᱲᱤ ᱦᱤᱯᱤᱲᱮ ᱦᱤᱯᱤᱲ᱾ ᱦᱮᱸ, ᱤᱭᱟᱹ ᱦᱚᱞᱩᱫ ᱯᱩᱠᱩᱨ ᱠᱟᱹᱞᱠᱟᱹ ᱯᱤᱲ, ᱠᱚᱲᱟ ᱠᱩᱲᱤ ᱦᱤᱯᱤᱲ ᱦᱤᱯᱤᱲ᱾ ᱛᱟᱨᱯᱚᱨᱮ? ᱦᱮᱸ, ᱛᱟᱨᱯᱚᱨᱮ ᱚᱱᱮ ᱤᱭᱟᱹ ᱵᱟᱫᱚᱢ ᱯᱟᱛᱠᱚᱢ ᱤᱪᱟᱹᱜ ᱯᱤᱲ ᱠᱩᱪᱩᱝ᱾ ᱚᱱᱮ ᱤᱧᱟᱹᱜ ᱯᱷᱳᱱ ᱨᱮ ᱢᱮᱱᱟᱜᱼᱟ ᱡᱤᱱᱤᱥ᱾ ᱦᱮᱸ, ᱠᱩᱪᱩᱝ᱾ ᱛᱟᱨᱯᱚᱨᱮ? ᱛᱟᱨᱯᱚᱨᱮᱧ ᱞᱟᱹᱭᱟᱢ ᱠᱟᱹᱱᱟᱹᱧ, ᱯᱷᱳᱱ ᱨᱮ ᱚᱱᱟᱧ ᱥᱮᱵᱷ ᱫᱚᱦᱚ ᱠᱟᱫᱟ ᱠᱟᱛᱷᱟ᱾ ᱚᱱᱟ ᱯᱷᱳᱱ ᱛᱤᱧ ᱨᱮ ᱥᱟᱱᱟᱢ᱾ ᱟᱪᱪᱷᱟ, ᱥᱚᱨᱤ᱾ ᱦᱟᱯᱮᱧ ᱚᱰᱚᱠ ᱮᱫᱟ᱾ ᱦᱮᱸ᱾ ᱱᱚᱜᱼᱚᱭ ᱠᱚᱝᱠᱟ ᱵᱷᱩᱪᱩᱝ ᱦᱚᱞᱩᱫ ᱯᱩᱠᱩᱨ ᱠᱟᱹᱞᱠᱟᱹ ᱯᱤᱲ, ᱠᱩᱲᱤ ᱠᱚᱲᱟ ᱦᱤᱯᱤᱲ ᱦᱤᱯᱤᱲ, ᱵᱟᱫᱚᱢ ᱯᱟᱛᱠᱚᱢ ᱤᱪᱟᱹᱜ ᱯᱤᱲ ᱠᱩᱪᱩᱝ, ᱵᱚᱭᱦᱟ ᱢᱤᱫᱚᱜ᱾ ᱦᱮᱸ, ᱢᱟᱧ ᱞᱟᱹᱭᱫᱟᱹᱧ ᱴᱤᱠᱟᱹᱨᱟᱢ ᱫᱟ᱾ ᱦᱮᱸ, ᱦᱮᱸ, ᱦᱮᱸ᱾ ᱦᱩᱞᱩᱫ ᱯᱩᱠᱩᱨ ᱠᱟᱹᱞᱠᱟᱹ ᱯᱤᱲ᱾ ᱦᱮᱸ᱾ ᱦᱮᱸ, ᱠᱚᱲᱟ ᱠᱩᱲᱤ ᱦᱤᱯᱤᱲᱮ ᱦᱤᱯᱤᱲ᱾ ᱦᱮᱸ᱾ ᱟᱨ ᱵᱟᱫᱚᱢ ᱯᱟᱛᱠᱚᱢ ᱤᱪᱟᱹᱜ ᱯᱤᱲ ᱠᱩᱪᱩᱝ᱾ ᱦᱮᱸ᱾ ᱦᱮᱸ, ᱵᱚᱭᱦᱟ ᱢᱤᱫᱚᱜ ᱯᱮᱥᱮ ᱠᱚᱝᱠᱟ ᱵᱷᱩᱪᱩᱝ᱾ ᱦᱮᱸ᱾ ᱛᱟᱯᱚᱨᱮ ᱫᱮᱥ ᱫᱤᱥᱚᱢ ᱠᱩᱲᱤ ᱠᱚᱲᱟ ᱟᱹᱫᱤᱵᱟᱹᱥᱤ ᱡᱚᱛᱚ ᱜᱮ ᱯᱮᱲᱟ᱾ ᱫᱮᱥ ᱫᱤᱥᱚᱢ ᱟᱹᱫᱤᱵᱟᱹᱥᱤ ᱠᱩᱲᱤ ᱠᱚᱲᱟ᱾ ᱦᱮᱸ, ᱫᱮᱥ ᱫᱤᱥᱚᱢ ᱠᱩᱲᱤ ᱠᱚᱲᱟ ᱟᱹᱫᱤᱵᱟᱹᱥᱤ ᱡᱷᱚᱛᱚ ᱜᱮ ᱯᱮᱲᱟ᱾ ᱦᱮᱸ᱾ ᱡᱟᱦᱟᱸ ᱛᱤᱥ ᱡᱟᱦᱟᱸ ᱨᱮ ᱥᱟᱺᱜᱤᱧ ᱦᱚᱨ ᱧᱟᱯᱟᱢ᱾ ᱡᱟᱦᱟᱸ ᱛᱤᱥ ᱡᱟᱦᱟᱸ ᱨᱮ᱾ ᱦᱮᱸ, ᱡᱟᱦᱟᱸ ᱛᱤᱥ ᱡᱟᱦᱟᱸ ᱨᱮ ᱥᱟᱺᱜᱤᱧ ᱦᱚᱨ ᱧᱟᱯᱟᱢ᱾ ᱨᱟᱹᱥᱠᱟᱹ ᱨᱚᱯᱚᱲᱟᱵᱚᱱ, ᱫᱩᱠ ᱵᱚᱱ ᱨᱚᱯᱟᱢ᱾ ᱨᱟᱹᱥᱠᱟᱹ ᱨᱚᱯᱚᱲᱟᱵᱚᱱ᱾ ᱦᱮᱸ, ᱫᱩᱠ ᱵᱚᱱ ᱨᱚᱯᱟᱢ᱾ ᱨᱚᱯᱚᱲ᱾ ᱨᱟᱹᱥᱠᱟᱹ ᱨᱚᱯᱚᱲᱟᱵᱚᱱ, ᱫᱩᱠ ᱵᱚᱱ ᱨᱚᱯᱟᱢ, ᱨᱚ ᱯᱚᱭᱟᱠᱟᱨ ᱢᱚ᱾ ᱦᱮᱸ᱾ ᱦᱮᱸ, ᱱᱤᱭᱟᱹ ᱜᱮ, ᱮᱠ, ᱫᱩᱭ, ᱛᱤᱱ, ᱪᱟᱨ, ᱯᱟᱸᱪ, ᱪᱷᱚ ᱞᱟᱭᱤᱱ᱾ ᱦᱮᱸ᱾ ᱟᱫᱚ ᱟᱹᱞᱤᱧ ᱫᱚ ᱟᱫᱚ ᱥᱮᱨᱮᱧ ᱫᱚ ᱡᱟᱦᱟᱸ ᱞᱮᱠᱟ ᱜᱮ, ᱟᱫᱚ ᱚᱱᱟ ᱠᱟᱛᱷᱟ ᱨᱮᱱᱟᱜ ᱦᱚᱸᱜᱼᱚ ᱱᱚᱰᱮ ᱠᱟᱹᱞᱠᱟᱹ ᱯᱤᱲ, ᱦᱮᱸ, ᱟᱨ ᱵᱟᱫᱚᱢ ᱯᱟᱛᱠᱚᱢ ᱟᱨ ᱤᱪᱟᱹᱜ ᱯᱤᱲ ᱠᱩᱪᱩᱝ᱾ ᱦᱮᱸ, ᱚᱱᱟ ᱨᱮ ᱵᱟᱨᱭᱟ ᱠᱟᱹᱞᱠᱟᱹ ᱯᱤᱲ ᱟᱨ ᱵᱟᱫᱚᱢ ᱯᱟᱛᱠᱚᱢ ᱤᱪᱟᱹᱜ ᱯᱤᱲ ᱠᱩᱪᱩᱝ᱾ ᱦᱮᱸ, ᱚᱱᱟ ᱠᱚ ᱠᱟᱛᱷᱟ ᱨᱮᱜᱮ ᱠᱟᱹᱴᱤᱡ ᱵᱟᱲᱟᱭ ᱥᱟᱱᱟᱭᱮᱫ ᱞᱤᱧ ᱛᱟᱦᱮᱱᱟ, ᱵᱟᱹᱠᱤ ᱫᱚ ᱢᱚᱴᱟᱢᱩᱴᱤ ᱞᱤᱧ ᱵᱩᱡᱽ ᱫᱟᱲᱮᱭᱟᱜ ᱠᱟᱱᱟ᱾ ᱦᱮᱸ᱾ ᱟᱫᱚ ᱱᱚᱜᱼᱚ ᱱᱟ ᱡᱟᱦᱟᱸ ᱵᱟᱫᱚᱢ ᱯᱟᱛᱠᱚᱢ ᱤᱪᱟᱹᱜ ᱯᱤᱲ ᱠᱩᱪᱩᱝ, ᱚᱱᱟ ᱠᱩᱪᱩᱝ ᱦᱚᱸ ᱢᱤᱫᱴᱤᱡ ᱯᱤᱲ ᱠᱟᱱᱟ᱾ ᱟᱪᱪᱷᱟ᱾ ᱦᱮᱸ, ᱱᱚᱣᱟ ᱫᱚ ᱪᱷᱚᱱᱫᱚᱭ ᱢᱤᱞᱟᱹᱣ ᱠᱟᱜᱼᱟ, ᱵᱩᱡᱽ ᱫᱟᱢ? ᱟᱪᱪᱷᱟ, ᱟᱪᱪᱷᱟ, ᱟᱪᱪᱷᱟ᱾ ᱦᱮᱸ, ᱚᱸᱰᱮ ᱡᱮ ᱦᱚᱞᱩᱫ ᱯᱩᱠᱩᱨ ᱠᱟᱹᱞᱠᱟᱹ ᱯᱤᱲ, ᱠᱚᱲᱟ ᱠᱩᱲᱤ ᱦᱤᱯᱤᱲᱤ ᱦᱤᱯᱤᱲᱮ ᱦᱤᱯᱤᱲ, ᱵᱟᱫᱚᱢ ᱯᱟᱛᱠᱚᱢ ᱤᱪᱟᱹᱜ ᱯᱤᱲ, ᱵᱚᱭᱦᱟ ᱢᱤᱫᱚᱜ ᱯᱮᱥᱮ ᱠᱚᱝᱠᱟ ᱵᱷᱩᱪᱩᱝ᱾ ᱦᱮᱸ᱾ ᱦᱮᱸ, ᱦᱮᱸ᱾ ᱢᱟᱱᱮ ᱱᱚᱜᱼᱚ ᱱᱟ ᱫᱚ, ᱚᱱᱟ ᱠᱩᱪᱩᱝ ᱮ ᱟᱹᱜᱩ ᱠᱟᱫᱟ, ᱱᱚᱣᱟ ᱦᱚᱸ ᱢᱤᱫᱴᱤᱡ ᱯᱤᱲ ᱠᱟᱱᱟ᱾ ᱟᱪᱪᱷᱟ, ᱟᱪᱪᱷᱟ᱾ ᱵᱟᱫᱚᱢ ᱦᱚᱸ ᱢᱤᱫᱴᱤᱡ ᱯᱤᱲ ᱠᱟᱱᱟ, ᱯᱟᱛᱠᱚᱢ ᱦᱚᱸ ᱢᱤᱫᱴᱤᱡ ᱯᱤᱲ ᱠᱟᱱᱟ, ᱤᱪᱟᱹᱜ ᱦᱚᱸ ᱢᱤᱫᱴᱤᱡ ᱯᱤᱲ ᱠᱟᱱᱟ, ᱠᱩᱪᱩᱝ ᱦᱚᱸ ᱢᱤᱫᱴᱤᱡ ᱯᱤᱲ ᱠᱟᱱᱟ᱾ ᱟᱪᱪᱷᱟ, ᱱᱚᱜᱼᱚ ᱱᱟ ᱪᱷᱚᱱᱫᱚ ᱢᱤᱞᱟᱹᱣ ᱞᱟᱹᱜᱤᱫ ᱛᱮ ᱚᱱᱟ ᱠᱩᱪᱩᱝ ᱫᱚᱭ ᱟᱹᱜᱩ ᱠᱟᱫᱟ᱾ ᱦᱮᱸ, ᱛᱟᱦᱞᱮ ᱮᱠᱴᱟ, ᱫᱩᱴᱟ, ᱛᱤᱱᱴᱟ, ᱪᱟᱨᱴᱟ, ᱯᱩᱱᱭᱟ ᱚᱸᱰᱮ ᱯᱤᱲ ᱟᱨ ᱠᱟᱹᱞᱠᱟᱹ ᱯᱤᱲ ᱥᱚᱦᱚ ᱢᱚᱬᱮ ᱜᱚᱴᱟᱝ᱾ ᱦᱮᱸ᱾ ᱦᱮᱸ, ᱦᱮᱸ᱾ ᱟᱪᱪᱷᱟ, ᱟᱪᱪᱷᱟ᱾ ᱫᱮᱥ ᱫᱤᱥᱚᱢ ᱠᱩᱲᱤ ᱠᱚᱲᱟ, ᱦᱮᱸ, ᱟᱹᱫᱤᱵᱟᱹᱥᱤ ᱡᱚᱛᱚ ᱜᱮ ᱯᱮᱲᱟ᱾ ᱦᱮᱸ, ᱢᱟᱱᱮ ᱱᱚᱣᱟ ᱫᱚᱭ ᱞᱟᱹᱭᱫᱟ ᱫᱮᱥ ᱫᱤᱥᱚᱢ ᱢᱟᱱᱮ ᱡᱚᱛᱚ ᱜᱮ ᱠᱩᱲᱤ ᱠᱚᱲᱟ ᱟᱵᱚ ᱡᱟᱦᱟᱸ ᱠᱟᱱᱟ ᱵᱚᱱ, ᱟᱹᱫᱤᱵᱟᱹᱥᱤ ᱡᱚᱛᱚ ᱜᱮ ᱯᱮᱲᱟ᱾ ᱢᱟᱱᱮ ᱟᱵᱚ ᱫᱚ ᱥᱟᱱᱛᱟᱲ ᱜᱮ ᱟᱹᱫᱤᱵᱟᱹᱥᱤ ᱢᱮᱱᱛᱮ ᱵᱚᱱ ᱞᱮᱠᱷᱟᱜ ᱠᱟᱱ ᱛᱟᱦᱮᱱᱟ ᱩᱱ ᱫᱚ᱾ ᱦᱮᱸ, ᱦᱮᱸ, ᱦᱮᱸ᱾ ᱦᱮᱸ, ᱚᱱᱟ ᱟᱹᱫᱤᱵᱟᱹᱥᱤ ᱱᱤᱛᱚᱜ ᱫᱚ ᱟᱹᱰᱤ ᱜᱟᱱ ᱵᱚᱱ ᱧᱟᱯᱟᱢ ᱮᱱᱟ ᱡᱮ ᱱᱩᱠᱩ ᱠᱚ ᱡᱮᱢᱚᱱ ᱢᱩᱸᱰᱟᱹ, ᱥᱚᱵᱚᱨ, ᱳᱨᱟᱝ, ᱠᱷᱟᱲᱭᱟ, ᱥᱟᱱᱛᱟᱲ ᱡᱚᱛᱚ ᱱᱩᱠᱩ ᱠᱚ ᱟᱹᱫᱤᱵᱟᱹᱥᱤ᱾ ᱠᱤᱱᱛᱩ ᱟᱹᱫᱤᱵᱟᱹᱥᱤ ᱠᱟᱛᱷᱟ ᱫᱚ ᱥᱮᱫᱟᱭ ᱫᱚ ᱥᱟᱱᱛᱟᱲ ᱞᱮᱠᱟ ᱛᱮᱜᱮ ᱟᱵᱚ ᱵᱚᱱ ᱵᱮᱵᱚᱦᱟᱨ ᱡᱚᱝᱚᱜ ᱠᱟᱱ ᱛᱟᱦᱮᱸᱫ᱾ ᱦᱮᱸ, ᱦᱮᱸ, ᱦᱮᱸ᱾ ᱡᱟᱦᱟᱸ ᱠᱟᱨᱚᱱ ᱛᱮᱜᱮ ᱦᱳᱠ, ᱦᱮᱸ ᱥᱮ? ᱦᱮᱸ, ᱛᱟᱦᱞᱮ ᱟᱹᱫᱤᱵᱟᱹᱥᱤ ᱡᱚᱛᱚ ᱜᱮ ᱯᱮᱲᱟ᱾ ᱦᱮᱸ, ᱡᱟᱦᱟᱸ ᱛᱤᱥ ᱡᱟᱦᱟᱸ ᱨᱮ ᱥᱟᱺᱜᱤᱧ ᱦᱚᱨ ᱨᱮ ᱧᱟᱯᱟᱢ, ᱦᱮᱸ, ᱨᱟᱹᱥᱠᱟᱹ ᱨᱚᱯᱚᱲ ᱟᱵᱚᱱ, ᱫᱩᱠ ᱵᱚᱱ ᱨᱚᱯᱟᱢ᱾ ᱦᱮᱸ, ᱢᱟᱱᱮ ᱡᱟᱦᱟᱸ ᱛᱤᱥ ᱱᱚᱜᱼᱚᱭ ᱧᱮᱞ ᱢᱮ, ᱱᱤᱛᱚᱜ ᱥᱟᱱᱛᱟᱲ ᱠᱷᱟᱡ ᱜᱮ ᱯᱮᱲᱟ ᱵᱟᱠᱚ ᱞᱟᱹᱭᱟ? ᱦᱮᱸ? ᱦᱮᱸ, ᱦᱮᱸ, ᱦᱮᱸ᱾ ᱟᱫᱚ ᱚᱱᱟ ᱠᱟᱛᱷᱟ ᱜᱮ ᱟᱵᱚ ᱫᱚ ᱟᱹᱫᱤᱵᱟᱹᱥᱤ, ᱟᱹᱫᱤᱵᱟᱹᱥᱤ ᱯᱮᱲᱟ ᱱᱚᱰᱮ ᱞᱟᱹᱭ ᱠᱟᱫᱟ᱾ ᱦᱮᱸ, ᱛᱟᱦᱞᱮ ᱥᱟᱺᱜᱤᱧ ᱦᱚᱲ ᱧᱟᱯᱟᱢ ᱨᱟᱹᱥᱠᱟᱹ ᱨᱚᱯᱚᱲ ᱟᱵᱚᱱ, ᱫᱩᱠ ᱵᱚᱱ ᱨᱚᱯᱟᱢ᱾ ᱢᱟᱱᱮ ᱨᱟᱹᱥᱠᱟᱹ ᱛᱟᱞᱟᱛᱮ ᱨᱚᱯᱚᱲ ᱨᱟᱯᱟᱢ, ᱟᱵᱚᱣᱟᱜ ᱫᱩᱠ ᱵᱚᱱ ᱥᱟᱞᱟ ᱜᱚᱴᱟᱭᱟ, ᱚᱱᱟ ᱵᱚᱱ ᱥᱚᱞᱦᱮᱭᱟ, ᱱᱚᱣᱟ ᱠᱚᱜᱮ ᱞᱟᱹᱭᱫᱟ᱾ ᱟᱫᱚ ᱟᱹᱫᱤᱵᱟᱹᱥᱤ ᱢᱮᱱᱛᱮ ᱫᱚ ᱥᱟᱱᱛᱟᱲ ᱜᱮ ᱩᱱ ᱫᱚᱠᱚ ᱵᱩᱡᱷᱟᱹᱜ ᱠᱟᱱ ᱛᱟᱦᱮᱱᱟ ᱟᱨ ᱪᱮᱫ᱾ ᱦᱮᱸ᱾ ᱟᱨ ᱚᱱᱟ ᱫᱚ ᱵᱟᱫᱚᱢ, ᱯᱟᱛᱠᱚᱢ, ᱤᱪᱟᱹᱜ ᱯᱤᱲ, ᱠᱩᱪᱩᱝ, ᱱᱚᱜᱼᱚ ᱱᱟ ᱠᱚᱫᱚ ᱡᱚᱛᱚ ᱱᱚᱰᱮ ᱯᱩᱱᱭᱟᱹ ᱯᱤᱲ ᱢᱮᱱᱟᱜᱼᱟ ᱱᱚᱣᱟ ᱨᱮᱜᱮ ᱞᱟᱴᱷᱟ᱾ ᱯᱩᱱᱭᱟᱹ ᱯᱤᱲ ᱚᱱᱟ ᱢᱤᱫ ᱞᱟᱭᱤᱱ ᱨᱮᱜᱮ, ᱟᱨ ᱦᱟᱱᱟᱴᱟᱜ ᱥᱚᱦᱚ ᱢᱚᱬᱮ ᱜᱚᱴᱟᱝ᱾ ᱦᱮᱸ, ᱦᱮᱸ, ᱦᱮᱸ᱾ ᱟᱫᱚ ᱱᱚᱝᱠᱟ ᱜᱮ ᱩᱱ ᱥᱚᱢᱚᱭ ᱚᱱᱠᱟ, ᱢᱟᱱᱮ ᱩᱱ ᱥᱚᱢᱚᱭ ᱛᱚ ᱟᱠᱚ ᱟᱲᱟᱝ ᱠᱚ ᱵᱮᱱᱟᱣ ᱟᱹᱜᱩᱭᱮᱫᱟ, ᱚᱱᱛᱮᱱᱟᱜ ᱟᱲᱟᱝ ᱡᱟᱦᱟᱸ ᱠᱚ ᱟᱸᱡᱚᱢ ᱟᱹᱜᱩ ᱠᱟᱫᱟ, ᱱᱩᱭ ᱡᱮᱢᱚᱱ ᱱᱚᱣᱟ ᱫᱚ ᱥᱟᱹᱫᱷᱩ ᱨᱟᱢᱪᱟᱸᱫᱽ, ᱠᱚᱵᱤᱜᱩᱨᱩ ᱥᱟᱹᱫᱷᱩ ᱨᱟᱢᱪᱟᱸᱫᱟᱜ ᱚᱞ ᱠᱟᱱᱟ ᱱᱚᱣᱟ ᱫᱚ᱾ ᱦᱮᱸ, ᱵᱳᱫᱷᱚᱭ᱾ ᱦᱮᱸ, ᱦᱮᱸ, ᱦᱮᱸ᱾ ᱩᱱᱤᱭᱟᱜ ᱫᱚ ᱫᱚᱢᱮ ᱮᱲᱚᱝ ᱛᱮᱲᱚᱝ, ᱦᱮᱸ, ᱚᱱᱟ ᱮᱲᱚᱝ, ᱱᱚᱣᱟ ᱛᱮᱲᱚᱝ, ᱚᱱᱠᱟ ᱚᱞ ᱛᱟᱦᱮᱱ ᱛᱟᱭᱟ᱾ ᱵᱩᱡᱽ ᱫᱟᱢ? ᱦᱮᱸ᱾ ᱚᱱᱟ ᱤᱥ ᱨᱚᱲ ᱨᱮ ᱟᱹᱰᱤ ᱜᱟᱱ ᱜᱮ ᱢᱮᱱᱟᱜ ᱛᱟᱭᱟ᱾ ᱤᱧ ᱦᱚᱸ ᱱᱮᱛᱟᱨ ᱫᱚ ᱚᱱᱟ ᱠᱚ ᱯᱮᱪᱷᱟᱱ ᱥᱮᱱᱟᱜ ᱵᱳᱭ ᱧᱮᱞ ᱨᱮᱱᱟᱜ ᱚᱯᱥᱚᱨ ᱵᱟᱝ ᱦᱩᱭᱩᱜ ᱠᱟᱱᱟ, ᱩᱱᱟᱹᱜ ᱜᱚᱴᱟᱝ ᱵᱳᱭ ᱫᱚ, ᱦᱮᱸ? ᱟᱪᱪᱷᱟ, ᱟᱵᱚ ᱥᱟᱱᱛᱟᱲᱟᱜ ᱥᱟᱱᱟᱢ ᱞᱮᱠᱟᱱ ᱡᱤᱱᱤᱥᱤᱧ ᱵᱟᱲᱟᱭ ᱧᱟᱢ ᱫᱟᱲᱮᱭᱟᱜᱼᱟ᱾ ᱦᱮᱸ᱾ ᱦᱮᱸ, ᱟᱯᱮ ᱡᱟᱦᱟᱸ ᱠᱚᱯᱮ ᱜᱟᱞᱚᱪᱟ, ᱠᱤᱝᱵᱟ ᱱᱚᱜᱼᱚ ᱱᱚᱝᱠᱟ, ᱢᱟᱱᱮ, ᱵᱷᱳᱜᱳᱞᱤᱠ ᱵᱮᱯᱟᱨ, ᱡᱮᱢᱚᱱ ᱚᱱᱮ ᱦᱟᱨᱛᱟ ᱵᱩᱨᱩ, ᱦᱮᱸ᱾ ᱦᱚᱲ ᱠᱚᱴᱷᱮᱱᱤᱧ ᱟᱸᱡᱚᱢ ᱠᱟᱫᱟ, ᱚᱱᱟ ᱢᱟ ᱟᱯᱷᱜᱟᱱᱤᱥᱛᱟᱱ ᱨᱮ᱾ ᱦᱮᱸ, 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 ᱦᱮᱸ᱾ ᱦᱮᱸ, ᱦᱚᱸᱜᱼᱚ ᱱᱚᱝᱠᱟ ᱜᱮ, ᱢᱟᱱᱮ, ᱟᱵᱚᱣᱟᱜ ᱡᱟᱦᱟᱸ ᱛᱚᱛᱛᱷᱚ ᱠᱚ ᱟᱵᱚᱭᱤᱡ ᱜᱩᱨᱩ ᱜᱚᱢᱠᱮ ᱫᱚ ᱵᱟᱝ, ᱢᱟᱱᱮ, ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ, ᱩᱱᱤᱭᱟᱜ ᱵᱳᱭ ᱠᱚᱦᱚᱧ ᱯᱟᱲᱦᱟᱜ ᱜᱮᱭᱟ᱾ ᱦᱮᱸ, ᱦᱮᱸ, ᱦᱮᱸ᱾ ᱟᱫᱚ ᱠᱤᱪᱷᱩ ᱠᱤᱪᱷᱩ ᱡᱤᱱᱤᱥ ᱠᱚ ᱚᱱᱠᱟ ᱵᱟᱲᱟᱭ ᱥᱟᱱᱟᱧᱟ, ᱡᱮᱢᱚᱱ ᱪᱟᱹᱭ ᱪᱟᱢᱯᱟ ᱜᱟᱲ᱾ ᱦᱮᱸ, ᱦᱮᱸ᱾ ᱱᱤᱛᱚᱜ ᱵᱚᱨᱛᱚᱢᱟᱱ ᱵᱷᱳᱜᱳᱞᱤᱠ ᱛᱮᱫᱚ ᱚᱠᱟ ᱠᱟᱱᱟ? ᱦᱮᱸ, ᱪᱟᱹᱭᱜᱟᱲ ᱪᱟᱢᱯᱟ ᱜᱟᱲ ᱠᱟᱱᱟ᱾ ᱡᱟᱦᱟᱸ ᱱᱤᱛᱚᱜ ᱪᱟᱢᱯᱟ ᱫᱚ ᱪᱚᱢᱯᱚᱠ ᱱᱚᱜᱚᱨ᱾ ᱦᱮᱸ, ᱱᱚᱜᱼᱚ ᱱᱚᱛᱮ ᱡᱟᱦᱟᱸ ᱯᱩᱨᱵᱚ ᱢᱮᱫᱤᱱᱤᱯᱩᱨ ᱥᱮᱫ᱾ ᱪᱚᱢᱯᱚᱠ ᱱᱚᱜᱚᱨ ᱟᱨ ᱱᱚᱜᱼᱚ ᱚᱱᱛᱮ ᱨᱮᱦᱚᱸ ᱢᱤᱫᱴᱟᱝ ᱢᱮᱱᱟᱜᱼᱟ ᱛᱚ, ᱵᱤᱦᱟᱨ ᱥᱮᱫ ᱨᱮ, ᱪᱟᱢᱯᱟ ᱢᱮᱱᱛᱮ᱾ ᱦᱮᱸ᱾ ᱟᱫᱚ ᱚᱱᱟᱴᱟᱜ ᱠᱟᱱᱟ ᱥᱮ ᱱᱚᱣᱟᱴᱟᱜ ᱠᱟᱱᱟ, ᱦᱮᱸ᱾ ᱟᱫᱚ ᱡᱟᱠ, ᱱᱤᱭᱟᱹ ᱠᱚ ᱢᱩᱫᱽ ᱨᱮᱜᱮ ᱦᱩᱭᱩᱜᱼᱟ᱾ ᱟᱫᱚ ᱚᱱᱟ ᱠᱚ ᱠᱷᱚᱸᱫᱽᱨᱚᱸᱫᱽ ᱢᱟᱱᱮ ᱵᱟᱥᱛᱚᱵ ᱨᱮ, ᱢᱟᱱᱮ ᱡᱟᱦᱟᱸ ᱮᱞᱟᱠᱟ ᱨᱮ ᱢᱮᱱᱟᱜ ᱵᱚᱱᱟ, ᱚᱱᱟ ᱮᱞᱟᱠᱟ ᱨᱮᱱᱟᱜ ᱛᱚᱛᱛᱷᱚ ᱛᱚᱛᱛᱷᱚ ᱱᱚᱜᱼᱚ ᱱᱚᱝᱠᱟ ᱱᱤᱛᱚᱜ ᱫᱚ ᱤᱭᱩᱴᱤᱭᱩᱵᱽ ᱛᱟᱞᱟ ᱛᱮᱜᱮ ᱯᱟᱥᱱᱟᱣ ᱤᱫᱤ ᱞᱮᱠᱷᱟᱡ ᱜᱮ, ᱢᱟᱱᱮ ᱡᱚᱛᱚ ᱜᱮ ᱯᱟᱸᱡᱟ ᱧᱟᱢᱚᱜᱼᱟ ᱡᱮ ᱢᱟ ᱱᱚᱣᱟ ᱠᱚ ᱚᱠᱚᱭ ᱠᱚ ᱚᱠᱟ ᱠᱚᱨᱮ ᱯᱮ ᱵᱟᱲᱟᱭᱟ, ᱦᱮᱸ, ᱟᱨ ᱱᱚᱣᱟ ᱛᱟᱞᱟ ᱛᱮᱜᱮ ᱥᱮᱭᱟᱨ ᱛᱟᱵᱚᱱ ᱯᱮ᱾ ᱛᱟᱦᱚᱞᱮ ᱠᱷᱟᱱ ᱜᱮ ᱚᱱᱟ ᱯᱟᱸᱡᱟ ᱩᱰᱩᱠᱚᱜᱼᱟ᱾ ᱟᱨ ᱦᱟᱱᱟ ᱵᱟᱨ ᱫᱚ ᱟᱹᱰᱤ ᱜᱟᱱ, ᱯᱨᱟᱭ 70-80ᱴᱤ ᱚᱱᱟ ᱯᱤᱲ ᱠᱚᱨᱮᱱᱟᱜ ᱧᱩᱛᱩᱢ ᱠᱚ ᱮᱢ ᱞᱮᱫᱟ ᱠᱚ᱾ ᱵᱩᱡᱽ? ᱟᱪᱪᱷᱟ, ᱚᱱᱟ ᱡᱟᱦᱟᱸ ᱛᱤᱥ ᱡᱩᱫᱤ ᱵᱮᱱ ᱛᱩᱢᱟᱹᱞ ᱧᱟᱢᱟ ᱡᱚᱛᱚ ᱴᱩᱠᱩ ᱟᱵᱚᱣᱟᱜ ᱯᱤᱲ ᱥᱚᱢᱵᱚᱱᱫᱷᱮ᱾ ᱦᱮᱸ, ᱦᱮᱸ, ᱦᱮᱸ᱾ ᱦᱮᱸ, ᱦᱚᱸᱜᱼᱚ ᱱᱟ ᱡᱟᱦᱟᱸ ᱱᱟᱢᱵᱟᱨ ᱛᱮᱞᱤᱧ ᱠᱳᱞ ᱠᱟᱜ ᱵᱮᱱᱟ, ᱚᱱᱟ ᱱᱟᱢᱵᱟᱨ ᱨᱮ ᱵᱷᱮᱡᱟ ᱟᱹᱞᱤᱧ ᱵᱮᱱ ᱛᱚ᱾ ᱦᱮᱸ, ᱦᱮᱸ, ᱦᱮᱸ᱾ ᱡᱟᱦᱟᱸ ᱛᱤᱥ ᱡᱩᱫᱤ ᱵᱮᱱ ᱩᱭᱦᱟᱹᱨ ᱧᱟᱢ ᱫᱟᱲᱮᱭᱟᱜᱼᱟ᱾ ᱪᱮᱫ ᱦᱟᱸᱜ ᱧᱩᱛᱩᱢ ᱫᱚᱦᱲᱟ ᱞᱮ? ᱤᱧᱟᱹᱜ ᱧᱩᱛᱩᱢ ᱫᱚ ᱦᱩᱭᱩᱜ ᱠᱟᱱᱟ ᱥᱩᱱᱤᱞ ᱵᱚᱨᱚᱱ ᱢᱟᱱᱰᱤ᱾ ᱟᱹᱛᱩ, ᱛᱷᱟᱱᱟ, ᱡᱮᱞᱟ ᱫᱚ? ᱤᱧᱟᱹᱜ ᱚᱲᱟᱜ ᱫᱚ ᱦᱩᱭᱩᱜ ᱠᱟᱱᱟ, ᱟᱹᱛᱩ ᱫᱚ ᱨᱟᱭᱰᱤ, ᱦᱮᱸ, ᱟᱨ ᱛᱷᱟᱱᱟ ᱫᱚ ᱨᱟᱭᱯᱩᱨ, ᱡᱮᱞᱟ ᱫᱚ ᱵᱟᱸᱠᱩᱲᱟ ᱜᱮ᱾ ᱚ, ᱥᱩᱱᱤᱞ ᱵᱚᱨᱚᱱ ᱢᱟᱱᱰᱤ ᱵᱟᱝ? ᱦᱮᱸ, ᱥᱩᱱᱤᱞ ᱵᱚᱨᱚᱱ ᱢᱟᱱᱰᱤ᱾ ᱤᱧᱦᱚᱸ ᱢᱤᱫ ᱫᱤᱱ ᱫᱚ ᱱᱟᱞᱦᱟ ᱛᱩᱢᱟᱹᱞ ᱠᱟᱛᱮ ᱜᱤᱧ ᱟᱹᱥᱩᱞᱚᱜ ᱠᱟᱱ ᱛᱟᱦᱮᱸᱫ᱾ ᱟᱨ ᱱᱤᱛᱚᱜ ᱫᱚ ᱪᱮᱫ ᱮᱢ ᱪᱤᱠᱟᱹᱭᱮᱫ ᱛᱟᱵᱚᱱᱟ? ᱟᱨ ᱱᱤᱛᱚᱜ ᱫᱚ ᱚᱲᱟᱜ ᱨᱮᱜᱮᱧ ᱫᱩᱲᱩᱵ ᱵᱟᱲᱟ ᱟᱠᱟᱱᱟ, ᱚᱱᱟ ᱠᱚ ᱟᱯᱮᱭᱟᱜ ᱵᱳᱭ ᱠᱚᱧ ᱯᱟᱲᱦᱟᱜᱼᱟ᱾ ᱦᱮᱸ, ᱠᱟᱹᱴᱤᱡ ᱚᱱᱟ ᱨᱮᱦᱚᱸ ᱟᱛᱳ ᱠᱚᱨᱮ ᱠᱟᱹᱴᱤᱡ ᱤᱧ ᱪᱚᱨᱪᱟ ᱵᱟᱲᱟᱭ ᱜᱮᱭᱟ᱾ ᱦᱮᱸ, ᱦᱮᱸ, ᱦᱮᱸ᱾ ᱤᱧ ᱠᱷᱚᱱ ᱦᱩᱰᱤᱧ ᱠᱚᱴᱷᱮᱱ, ᱡᱟᱛᱮ ᱚᱱᱟ ᱦᱚᱨ ᱠᱚᱛᱮ ᱠᱚ ᱛᱟᱲᱟᱢ ᱤᱫᱤ ᱫᱟᱲᱮᱭᱟᱜ ᱢᱟ᱾ ᱡᱟᱠ, ᱮᱠᱷᱚᱱ ᱟᱵᱚ ᱡᱮᱦᱮᱛᱩ ᱵᱚᱱ ᱵᱚᱭᱚᱥ ᱤᱫᱤᱜ ᱠᱟᱱᱟ, ᱟᱥᱛᱮ ᱟᱥᱛᱮ ᱱᱩᱠᱩ ᱠᱚᱫᱚ ᱱᱚᱣᱟ ᱠᱚ ᱦᱚᱨ ᱰᱟᱦᱟᱨ ᱚᱠᱚᱭ ᱠᱚ ᱢᱟᱱᱟᱣ ᱵᱟᱛᱟᱣᱟ, ᱵᱟᱠᱚ ᱢᱟᱱᱟᱣ ᱵᱟᱛᱟᱣᱟ, ᱚᱱᱟ ᱫᱚ ᱟᱠᱚᱣᱟᱜ ᱵᱮᱯᱟᱨ᱾ ᱢᱮᱱᱠᱷᱟᱱ ᱟᱵᱚᱣᱟᱜ ᱥᱤᱱᱤᱭᱟᱨ ᱥᱤᱴᱤᱡᱮᱱ ᱞᱮᱠᱟᱛᱮ, ᱢᱟᱱᱮ ᱦᱟᱲᱟᱢ ᱦᱟᱯᱲᱟᱢ ᱞᱮᱠᱟᱛᱮ ᱨᱚᱲ ᱠᱟᱜ ᱫᱚ ᱨᱚᱲ ᱤᱫᱤ ᱠᱟᱜ ᱢᱮ, ᱠᱟᱹᱢᱤ ᱠᱟᱜ ᱫᱚ ᱠᱟᱹᱢᱤ ᱤᱫᱤ ᱠᱟᱜ ᱢᱮ, ᱚᱠᱚᱭ ᱢᱟᱱᱟᱣ ᱵᱟᱛᱟᱣ᱾ ᱵᱟᱝ, ᱛᱚᱵᱮ ᱢᱤᱫᱴᱟᱝ ᱦᱩᱭᱩᱜ ᱠᱟᱱᱟ ᱡᱮ ᱡᱩᱠᱛᱤ ᱛᱟᱞᱟᱛᱮ ᱡᱩᱫᱤ ᱢᱮᱱ ᱵᱩᱥᱟᱹᱲ ᱥᱟᱺᱦᱤᱡ ᱜᱟᱞᱢᱟᱨᱟᱣ ᱠᱚᱣᱟ, ᱠᱟᱛᱷᱟ ᱫᱚᱠᱚ ᱟᱸᱡᱚᱢᱟ᱾ ᱟᱸᱡᱚᱢᱟᱠᱚ, ᱦᱮᱸ, ᱦᱮᱸ᱾ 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 ᱡᱩᱠᱛᱤ ᱫᱚ ᱯᱨᱚᱢᱟᱱ ᱥᱚᱨᱩᱯ ᱡᱩᱫᱤ ᱨᱚᱲᱚᱜᱼᱟ ᱠᱟᱛᱷᱟ ᱠᱚ, ᱦᱮᱸ, ᱦᱮᱸ, ᱦᱮᱸ᱾ ᱟᱹᱞᱤᱧ ᱞᱤᱧ ᱟᱞᱳᱪᱚᱱᱟ ᱵᱟᱲᱟᱭ ᱜᱮᱭᱟ ᱛᱚ ᱟᱛᱳ ᱠᱚᱨᱮ, ᱟᱹᱞᱤᱧ ᱫᱚ ᱵᱟᱭᱨᱮ ᱱᱚᱝᱠᱟ ᱢᱤᱫᱩᱱ ᱵᱟ ᱵᱚᱲᱚ ᱟᱠᱷᱲᱟ ᱠᱚᱨᱮ ᱫᱚ ᱵᱟᱝ, ᱟᱹᱞᱤᱧ ᱫᱚ ᱟᱛᱳ ᱠᱷᱚᱱ ᱜᱮ ᱚᱱᱮ ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱚ ᱡᱟᱦᱟᱸᱭ ᱠᱚᱠᱚ ᱥᱩᱨᱩᱜ ᱠᱟᱱᱟ, ᱩᱱᱠᱩ ᱠᱚᱴᱷᱮᱱ ᱜᱮᱞᱤᱧ ᱜᱟᱞᱢᱟᱨᱟᱣ ᱵᱟᱲᱟᱭᱟ᱾ ᱟᱫᱚ ᱟᱹᱞᱤᱧᱟᱜ ᱤᱪᱪᱷᱟᱹ ᱫᱚ ᱪᱮᱫ, ᱱᱤᱡᱮᱨ ᱟᱛᱳ ᱠᱷᱚᱱ ᱵᱟᱢ ᱨᱟᱠᱟᱵ ᱪᱟᱞᱟᱣ ᱞᱮᱱᱠᱷᱟᱱ ᱥᱟᱺᱜᱤᱧ ᱥᱮᱫ ᱨᱮᱱ ᱦᱚᱲ ᱫᱚ ᱠᱟᱛᱷᱟ ᱵᱟᱭ ᱟᱸᱡᱚᱢ ᱛᱟᱢᱟ᱾ ᱵᱟᱝ, ᱵᱟᱝ, ᱵᱟᱝ᱾ ᱦᱮᱸ᱾ ᱦᱮᱸ᱾ ᱟᱫᱚ ᱠᱟᱹᱴᱤᱡ ᱱᱚᱜᱼᱚ ᱱᱚᱝᱠᱟᱱ ᱠᱟᱛᱷᱟ ᱠᱚ ᱛᱩᱢᱟᱹᱞ ᱠᱟᱛᱮ ᱞᱤᱧ ᱨᱚᱲ ᱟᱠᱚ ᱠᱷᱟᱱ ᱠᱩᱥᱤ ᱧᱚᱜ ᱠᱚ ᱵᱩᱡᱷᱟᱹᱣᱟ᱾ ᱦᱮᱸ, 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 ᱦᱮᱸ᱾ ᱦᱮᱸ, ᱠᱩᱥᱤ ᱧᱚᱜ ᱠᱚ ᱵᱩᱡᱷᱟᱹᱣ ᱠᱷᱟᱱ, ᱟᱫᱚᱞᱤᱧ ᱪᱟᱞᱟᱣ ᱞᱮᱱᱠᱷᱟᱱ ᱜᱮ ᱟᱛᱳ ᱨᱮ ᱨᱟᱹᱭᱰᱤ ᱨᱮ, ᱟᱫᱚ ᱠᱷᱟᱛᱲᱟ ᱨᱮ ᱢᱮᱱᱟᱜ ᱞᱤᱧᱟ, ᱦᱚᱦᱚ ᱥᱩᱨ ᱞᱤᱧᱟ ᱠᱚ ᱡᱮ, "ᱛᱮᱦᱮᱧ ᱫᱚ ᱪᱮᱫ ᱥᱟᱸᱫᱮᱥᱮᱢ ᱟᱹᱜᱩ ᱟᱠᱟᱫ ᱛᱟᱵᱚᱱᱟ, ᱢᱟ ᱠᱟᱛᱷᱟ ᱨᱟᱠᱟᱵ ᱢᱮ᱾" ᱦᱮᱸ, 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 ᱦᱮᱸ᱾ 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 ᱦᱮᱸ, ᱡᱮᱢᱚᱱ ᱦᱚᱞᱟ ᱢᱟᱫᱷᱮᱨ ᱜᱮᱞᱤᱧ ᱪᱟᱞᱟᱣ ᱞᱮᱱᱟ ᱵᱟᱯᱞᱟ ᱚᱲᱟᱜ ᱨᱮ, ᱟᱛᱳ ᱨᱮ ᱱᱮᱣᱛᱟ ᱞᱮᱫ ᱞᱤᱧᱟ ᱠᱚ᱾ ᱦᱮᱸ᱾ ᱟᱫᱚ ᱴᱟᱴᱠᱟ ᱜᱮᱞᱤᱧ ᱢᱮᱱᱫᱟ, ᱦᱮᱸᱭᱟ, ᱢᱤᱫ ᱴᱷᱮᱱ ᱠᱚ ᱞᱟᱹᱭᱮᱫ ᱛᱟᱵᱚᱱ ᱫᱚ ᱠᱤᱭᱟᱹ ᱥᱤᱸᱫᱩᱨ᱾ ᱮᱱᱛᱮ ᱠᱤᱭᱟᱹ ᱥᱤᱸᱫᱩᱨ ᱫᱚ ᱪᱮᱫ ᱞᱮᱠᱟᱱᱟᱜ ᱥᱤᱸᱫᱩᱨ ᱠᱟᱱᱟ? ᱱᱤᱝᱠᱟᱹᱱ ᱥᱤᱸᱫᱩᱨ ᱛᱮᱜᱮ ᱵᱟᱵᱚᱱ ᱥᱤᱸᱫᱩᱨ ᱵᱟᱲᱟᱭᱮᱫ ᱠᱚᱣᱟ ᱵᱟᱹᱦᱩ ᱠᱚᱫᱚ᱾ ᱦᱮᱸ, ᱟᱨ ᱵᱟᱯᱞᱟ ᱦᱤᱞᱳᱜ ᱫᱚᱵᱚᱱ ᱞᱟᱹᱭᱫᱟ ᱠᱤᱭᱟᱹ ᱥᱤᱸᱫᱩᱨ᱾ ᱦᱮᱸ᱾ ᱠᱤᱭᱟᱹ ᱥᱤᱸᱫᱩᱨ ᱫᱚ ᱪᱮᱫ ᱞᱮᱠᱟᱱᱟᱜ ᱠᱟᱱᱟ? ᱦᱮᱸ, ᱦᱮᱸ, ᱦᱮᱸ᱾ ᱦᱮᱸ᱾ ᱟᱫᱚ ᱱᱮᱛᱟᱨ ᱠᱚ ᱡᱟᱦᱟᱸᱭ ᱠᱚ ᱢᱟᱹᱡᱷᱤ ᱯᱟᱨᱜᱟᱱᱟᱜ ᱠᱟᱱᱟ, ᱟᱹᱰᱤ ᱠᱚᱢ ᱠᱚᱢ ᱵᱚᱭᱮᱥ ᱠᱚ, ᱳᱭ 30, 40, 25᱾ ᱦᱮᱸ, ᱦᱮᱸ᱾ ᱩᱱᱠᱩ ᱫᱚ ᱟᱠᱚ ᱞᱮᱠᱟ ᱠᱚ ᱨᱚᱲᱟ᱾ ᱟᱫᱚ ᱛᱟᱦᱚᱞᱮ ᱪᱮᱫ ᱠᱚ ᱢᱮᱛᱟᱜ ᱢᱮᱭᱟ ᱠᱤᱭᱟᱹ ᱥᱤᱸᱫᱩᱨ ᱫᱚ? ᱟᱹᱞᱤᱧ ᱵᱟᱝᱠᱚ ᱞᱟᱹᱭ ᱵᱩᱡᱷᱟᱹᱣ ᱫᱟᱲᱮᱭᱟᱜ ᱞᱤᱧᱟ, ᱟᱹᱞᱤᱧ ᱴᱷᱮᱱ ᱜᱮᱠᱚ ᱰᱷᱮᱥᱱᱟ ᱠᱟᱫᱟ᱾ ᱟᱫᱚ ᱛᱟᱦᱚᱞᱮ ᱟᱢ ᱫᱚ ᱪᱮᱫ ᱮᱢ ᱞᱟᱹᱭᱮᱫ ᱠᱚᱣᱟ? ᱠᱤᱭᱟᱹ ᱥᱤᱸᱫᱩᱨ ᱨᱮᱱᱟᱜ ᱢᱮᱱᱮᱫ ᱫᱚ ᱪᱮᱫ? ᱦᱮᱸ, ᱠᱤᱭᱟᱹ ᱥᱤᱸᱫᱩᱨ ᱫᱚ ᱤᱧ ᱫᱚ ᱵᱟᱹᱧ ᱵᱟᱲᱟᱭᱟ, ᱛᱚᱵᱮ ᱤᱧ ᱦᱚᱸ ᱟᱵᱮᱱ ᱞᱮᱠᱟ ᱚᱱᱟ ᱠᱟᱹᱞᱠᱟᱹ ᱯᱤᱲ ᱠᱟᱛᱷᱟ ᱡᱟᱦᱟᱸ ᱵᱮᱱ ᱞᱟᱹᱭ ᱠᱮᱫᱟ, ᱦᱮᱸ᱾ ᱦᱨᱤᱫᱚᱭ ᱨᱚᱝᱜᱚ ᱠᱟᱛᱷᱟ ᱞᱮᱠᱟ, ᱦᱮᱸ, ᱦᱮᱸ᱾ ᱡᱮ ᱠᱩᱲᱤ ᱠᱚᱲᱟ ᱧᱟᱯᱟᱢ ᱠᱟᱛᱷᱟ, ᱱᱚᱣᱟ ᱫᱚ ᱢᱤᱫᱴᱟᱝ ᱜᱟᱵᱟᱱ ᱟᱠᱟᱱᱟ᱾ ᱦᱮᱸ, ᱦᱮᱸ, ᱦᱮᱸ᱾ ᱟᱨ ᱵᱟᱠᱷᱟᱱ ᱠᱟᱹᱞᱠᱟᱹ ᱯᱤᱲ ᱦᱚᱸ ᱢᱮᱱᱟᱜᱼᱟ᱾ ᱦᱮᱸ᱾ ᱦᱮᱸ, ᱟᱫᱚ ᱟᱹᱞᱤᱧ ᱫᱚ ᱦᱟᱱᱮ ᱪᱟᱯᱟᱠᱤᱭᱟᱹ ᱨᱮᱱᱟᱜ ᱠᱟᱛᱷᱟ ᱞᱤᱧ ᱞᱟᱹᱭᱟᱫ ᱠᱚᱣᱟ ᱟᱨᱠᱤ᱾ ᱦᱮᱸ᱾ ᱦᱮᱸ, ᱪᱟᱯᱟᱠᱤᱭᱟᱹ ᱵᱩᱴᱟᱹ ᱨᱮ ᱡᱟᱦᱟᱸ ᱠᱚ ᱤᱛᱩᱫ ᱥᱤᱸᱫᱩᱨ ᱞᱮᱱᱟ, ᱦᱮᱸ᱾ ᱚᱱᱟ ᱪᱟᱯᱟᱠᱤᱭᱟᱹ ᱠᱚ ᱧᱩᱛᱩᱢ ᱮᱫᱟ ᱛᱚ, ᱩᱱᱫᱚ ᱟᱫᱚ ᱚᱱᱟ ᱫᱷᱩᱲᱤ ᱥᱤᱸᱫᱩᱨ ᱛᱮᱠᱚ ᱦᱚᱭᱛᱳ ᱠᱚ ᱥᱤᱸᱫᱩᱨ ᱞᱮᱱᱟ᱾ ᱦᱮᱸ᱾ ᱟᱫᱚ ᱚᱱᱟ ᱥᱤᱸᱫᱩᱨ ᱜᱮ ᱨᱩᱯᱟᱱᱛᱚᱨ ᱠᱟᱛᱮ ᱠᱤᱭᱟᱹ ᱥᱤᱸᱫᱩᱨ ᱠᱚ ᱞᱟᱹᱭᱟᱜ ᱠᱟᱱᱟ᱾ ᱦᱮᱸ᱾ ᱚᱸᱰᱮ ᱠᱷᱚᱱ ᱜᱮ ᱠᱤᱭᱟᱹ ᱠᱟᱛᱷᱟ ᱫᱚ ᱦᱚᱭᱛᱳ ᱦᱮᱡ ᱟᱠᱟᱱ ᱛᱟᱵᱚᱱᱟ᱾ ᱦᱮᱸ, ᱚᱱᱟ ᱦᱚᱸ ᱠᱟᱱᱟ᱾ ᱟᱨ ᱠᱤᱭᱟᱹ, ᱚᱱᱟ ᱠᱤᱭᱟᱹ ᱵᱟᱦᱟ, ᱦᱮᱸ? ᱦᱮᱸ, ᱦᱮᱸ, ᱦᱮᱸ᱾ ᱠᱤᱭᱟᱹ ᱨᱮᱱᱟᱜ ᱤᱱᱟᱨ ᱢᱤᱱᱤᱝ ᱫᱚ ᱦᱩᱭᱩᱜ ᱠᱟᱱᱟ ᱡᱤᱭᱟᱹᱲ ᱜᱮᱭᱟ᱾ ᱟᱪᱪᱷᱟ᱾ ᱦᱮᱸ, ᱟᱫᱚ ᱚᱱᱟ ᱫᱚ ᱱᱚᱝᱠᱟ ᱡᱤᱭᱟᱹᱲᱟ, ᱚᱛ ᱢᱩᱪᱟᱹᱫ ᱥᱮᱨᱢᱟ ᱢᱩᱪᱟᱹᱫ, ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱚᱱᱟ ᱦᱚᱛᱮᱡ ᱠᱤᱭᱟᱹ ᱥᱟᱶ ᱠᱚ ᱛᱩᱞᱩᱡ ᱟᱠᱟᱫᱟ, ᱥᱤᱸᱫᱩᱨ ᱫᱚ ᱠᱤᱭᱟᱹ, ᱠᱤᱭᱟᱹ ᱥᱤᱸᱫᱩᱨ᱾ ᱦᱮᱸ, ᱟᱫᱚ ᱵᱟᱠᱷᱟᱡ ᱫᱚ ᱥᱤᱸᱫᱩᱨ ᱢᱟᱱᱮ, ᱠᱤᱭᱟᱹ ᱢᱟᱱᱮ ᱡᱤᱭᱟᱹᱲ᱾ ᱦᱮᱸ, ᱡᱤᱭᱟᱹᱲ᱾ ᱟᱫᱚ ᱱᱚᱣᱟ ᱫᱚ ᱚᱱᱮ ᱡᱮ ᱢᱚᱞᱚᱝ ᱦᱚᱨᱟᱥᱤ ᱨᱮ ᱡᱟᱭᱡᱩᱜᱽ ᱡᱤᱭᱟᱹᱲ ᱛᱟᱦᱮᱱᱟ, ᱦᱮᱸ, ᱢᱟᱱᱮ ᱟᱡ ᱡᱚᱛᱚ ᱫᱤᱱ ᱵᱟᱧᱪᱟᱣ ᱮ ᱛᱟᱦᱮᱱ ᱠᱟᱱᱟ᱾ ᱦᱮᱸ, ᱠᱤᱭᱟᱹ ᱡᱮᱢᱚᱱ ᱚᱸᱰᱮ ᱦᱮᱢᱟᱞ ᱜᱮᱭᱟ, ᱡᱤᱭᱟᱹᱲ ᱜᱮᱭᱟ, ᱦᱮᱸ ᱥᱮ? ᱚᱱᱟ ᱦᱚᱛᱮᱡ ᱛᱮᱜᱮ ᱥᱤᱸᱫᱩᱨ ᱞᱟᱦᱟᱨᱮ ᱠᱤᱭᱟᱹ ᱠᱚ ᱞᱟᱜᱟᱣ ᱟᱫᱟ᱾ ᱡᱮ ᱠᱤᱭᱟᱹ ᱥᱤᱸᱫᱩᱨ, ᱠᱤᱭᱟᱹ ᱞᱮᱠᱟᱱ ᱥᱤᱸᱫᱩᱨ᱾ ᱱᱚᱣᱟ ᱫᱚ ᱥᱮᱠᱮᱱᱰ ᱯᱚᱭᱮᱱᱴ᱾ ᱟᱹᱞᱤᱧᱟᱜ ᱫᱚ ᱦᱚᱭᱛᱚ, ᱟᱹᱞᱤᱧ ᱫᱚ ᱦᱟᱸᱰᱮ ᱠᱷᱚᱱ ᱯᱟᱲᱦᱟᱣ ᱧᱟᱢ ᱠᱟᱛᱮ ᱚᱸᱰᱮ ᱞᱤᱧ ᱵᱩᱡᱷᱟᱹᱣ ᱨᱮᱱᱟᱜ ᱞᱤᱧ ᱪᱮᱥᱴᱟ ᱞᱮᱫᱟ ᱩᱱᱠᱩ ᱜᱤᱫᱽᱨᱟᱹ ᱠᱚ᱾ ᱠᱤᱱᱛᱩ ᱟᱵᱮᱱᱟᱜ ᱦᱚᱸ ᱚᱱᱟ ᱠᱟᱛᱷᱟ ᱜᱮ ᱢᱟᱨᱟᱝ ᱡᱤᱱᱤᱥ, ᱠᱤᱭᱟᱹ ᱢᱟᱱᱮ ᱡᱤᱭᱟᱹᱲ᱾ ᱦᱮᱸ, ᱦᱮᱸ, ᱦᱮᱸ᱾ ᱦᱮᱸ, ᱠᱤᱭᱟᱹ ᱢᱟᱱᱮ ᱡᱤᱭᱟᱹᱲ᱾ ᱦᱮᱸ, ᱟᱫᱚ ᱚᱱᱟ ᱫᱚ ᱩᱱᱠᱤᱱ ᱥᱟᱢᱤ ᱥᱛᱨᱤ ᱡᱚᱛᱚ ᱫᱤᱱ ᱠᱤᱱ ᱛᱟᱦᱮᱱᱟ, ᱚᱱᱟ ᱠᱤᱭᱟᱹ ᱵᱟᱦᱟ ᱡᱮᱢᱚᱱ ᱡᱤᱭᱟᱹᱲ ᱛᱟᱦᱮᱱᱟ, ᱠᱤᱭᱟᱹ ᱩᱢᱩᱞ ᱡᱮᱢᱚᱱ ᱡᱤᱭᱟᱹᱲ ᱛᱟᱦᱮᱱᱟ, ᱥᱤᱸᱫᱩᱨ ᱦᱚᱸ ᱚᱱᱠᱟ ᱜᱮ ᱡᱤᱭᱟᱹᱲ ᱛᱟᱦᱮᱱᱟ ᱢᱚᱞᱚᱝ ᱦᱚᱨᱟᱥᱤ ᱨᱮ᱾ ᱦᱮᱸ, ᱦᱮᱸ᱾ ᱟᱫᱚ ᱚᱱᱟᱛᱮ ᱠᱤᱭᱟᱹ ᱥᱤᱸᱫᱩᱨ ᱚᱸᱰᱮ ᱠᱚ, ᱢᱟᱱᱮ, ᱩᱯᱚᱥᱚᱨᱜᱚ ᱠᱚ ᱡᱳᱜᱽ ᱟᱫᱟ ᱟᱵᱚᱨᱮᱱ ᱠᱚ᱾ ᱦᱮᱸ, ᱟᱫᱚ ᱦᱚᱸᱜᱼᱚ ᱱᱚᱝᱠᱟᱱ ᱠᱟᱛᱷᱟ ᱠᱚ ᱡᱚᱠᱷᱚᱱ ᱫᱤᱥᱚᱢ ᱥᱮᱫ ᱞᱤᱧ ᱪᱟᱞᱟᱜᱼᱟ, ᱟᱫᱚ ᱵᱮᱥᱤ ᱫᱚ ᱵᱟᱝ ᱥᱟᱺᱜᱤᱧᱟ᱾ ᱦᱮᱸ, ᱦᱮᱸ᱾ ᱪᱟᱞᱟᱣ ᱞᱮᱱᱠᱷᱟᱱ ᱱᱮᱛᱟᱨ ᱠᱚ ᱜᱤᱫᱽᱨᱟᱹ ᱡᱟᱦᱟᱸᱭ ᱠᱚ ᱯᱟᱨᱜᱟᱱᱟᱜ ᱠᱟᱱᱟ ᱠᱚ, ᱦᱚᱦᱚ ᱥᱩᱨ ᱞᱤᱧᱟ᱾ ᱦᱮᱸ, ᱦᱮᱸ, ᱦᱮᱸ᱾ ᱦᱚᱦᱚ ᱥᱩᱨ ᱛᱮ ᱟᱫᱚ ᱠᱟᱹᱴᱤᱡ ᱠᱟᱹᱴᱤᱡ ᱡᱟᱦᱟᱸᱭ ᱠᱟᱹᱴᱤᱡ ᱵᱟᱲᱟᱭ ᱢᱮᱱᱟᱜᱼᱟ, ᱠᱟᱛᱷᱟ ᱠᱚ ᱨᱟᱠᱟᱵ ᱠᱟᱛᱮ ᱚᱱᱠᱟ ᱨᱮ ᱠᱟᱹᱴᱤᱡ ᱞᱮ ᱥᱟᱞᱟ ᱜᱚᱴᱟᱭ ᱜᱮᱭᱟ᱾ ᱦᱮᱸ, ᱦᱮᱸ᱾ ᱟᱨ ᱚᱱᱟ ᱟᱵᱚᱣᱟᱜ ᱥᱟᱱᱛᱟᱲ ᱥᱟᱹᱨᱤ ᱫᱷᱚᱨᱚᱢ ᱜᱨᱩᱯ ᱨᱮᱱᱟᱜ ᱠᱟᱛᱷᱟ ᱠᱚ ᱟᱸᱡᱚᱢ ᱠᱟᱛᱮ ᱦᱚᱸ ᱠᱤᱪᱷᱩ ᱥᱮᱬᱟ ᱨᱮᱱᱟᱜ ᱞᱤᱧ ᱪᱮᱥᱴᱟᱭᱟ᱾ ᱦᱮᱸ, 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 ᱦᱮᱸ᱾ ᱟᱨ ᱚᱱᱠᱟ ᱛᱮᱜᱮ ᱚᱠᱚᱭ ᱦᱚᱸᱛᱚ ᱱᱚᱣᱟ ᱫᱷᱟᱹᱨᱛᱤ ᱨᱮ ᱡᱚᱱᱢᱚ ᱠᱟᱛᱮ ᱢᱟ ᱵᱟᱵᱚᱱ ᱟᱹᱜᱩ ᱠᱟᱜ, ᱱᱮᱸᱰᱮ ᱜᱮᱵᱚᱱ ᱥᱮᱬᱟᱭᱟ, ᱱᱮᱸᱰᱮ ᱜᱮᱵᱚᱱ ᱫᱚᱦᱚ ᱦᱚᱴᱚ ᱠᱟᱜᱼᱟ᱾ ᱦᱮᱸ ᱥᱮ? ᱵᱟᱝ, ᱟᱫᱚᱞᱤᱧ ᱞᱟᱹᱭᱫᱟ ᱡᱮ ᱦᱚᱸᱜᱼᱚ ᱱᱟ ᱯᱤᱲ ᱠᱚᱨᱮᱱᱟᱜ ᱵᱮᱯᱟᱨ ᱡᱩᱫᱤ ᱡᱟᱦᱟᱸ ᱛᱤᱥ ᱵᱮᱱ ᱧᱟᱢᱟ, ᱦᱮᱸ, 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 ᱦᱮᱸ᱾ ᱢᱤᱫᱴᱟᱝ ᱞᱤᱥᱴ ᱠᱟᱛᱮᱫ ᱮᱞᱟᱠᱟ ᱞᱳᱠᱮᱥᱚᱱ ᱠᱟᱛᱮᱫ ᱠᱟᱹᱴᱤᱡ ᱵᱷᱮᱡᱟ ᱟᱹᱞᱤᱧ ᱵᱮᱱ ᱥᱮ᱾ ᱴᱷᱤᱠ ᱜᱮᱭᱟ, ᱦᱮᱸ᱾ ᱦᱮᱸ, ᱡᱟᱦᱟᱸ ᱛᱤᱥ ᱡᱩᱫᱤ ᱟᱨᱚ ᱱᱚᱝᱠᱟ ᱞᱤᱧ ᱫᱤᱥᱟᱹ ᱞᱮᱠᱷᱟᱱ ᱡᱮ ᱛᱩᱢᱟᱹᱞ ᱠᱮᱫᱟ ᱵᱮᱱ ᱥᱮ ᱵᱟᱝ᱾ ᱤᱧ ᱫᱚ ᱚᱱᱠᱟ ᱫᱚ ᱵᱟᱝ, ᱟᱹᱰᱤ ᱦᱚᱲ ᱟᱹᱰᱤ ᱨᱚᱠᱚᱢ ᱛᱮ ᱤᱭᱩᱴᱤᱭᱩᱵ ᱨᱮᱠᱚ ᱟᱲᱟᱜ ᱮᱫᱟ ᱥᱮ, ᱚᱱᱟ ᱵᱷᱤᱭᱩ ᱟᱨ ᱵᱟᱲᱟᱣ ᱞᱟᱹᱜᱤᱫ ᱠᱤᱪᱷᱩ ᱚᱠᱟᱴᱟᱜ ᱨᱮᱪᱚᱧ ᱧᱮᱞ ᱞᱮᱫᱟ᱾ ᱦᱮᱸ, ᱚᱸᱰᱮ ᱢᱤᱫᱴᱟᱝ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱚᱱᱮ ᱚᱱᱟ ᱯᱤᱲ ᱠᱚᱨᱮ ᱠᱤᱱ ᱫᱟᱬᱟᱱ ᱠᱟᱱᱟ᱾ ᱚᱱᱟ ᱪᱷᱚᱵᱤ ᱠᱚ ᱮᱢ ᱠᱟᱫᱟ ᱟᱨ ᱯᱨᱟᱭ 70 ᱛᱷᱮᱠᱮ 80ᱴᱤ ᱯᱤᱲ ᱠᱚ ᱧᱩᱛᱩᱢ ᱠᱚ ᱮᱢ ᱠᱟᱫᱟ ᱠᱚ᱾ ᱵᱩᱡᱽ ᱫᱟᱢ? ᱦᱮᱸ᱾ ᱟᱫᱚ ᱤᱧ ᱚᱱᱟ ᱥᱠᱨᱤᱱᱥᱚᱴ ᱠᱟᱛᱮᱧ ᱫᱚᱦᱚ ᱞᱮᱫᱟ, ᱮᱭ ᱚᱞᱟᱹᱧ, ᱚᱞᱟᱹᱧ, ᱥᱚᱢᱚᱭ ᱜᱮ ᱵᱟᱝ ᱦᱩᱭ ᱞᱮᱱ ᱛᱟᱭᱚᱢ ᱛᱮ ᱟᱨ ᱡᱩᱫᱤ ᱯᱟᱸᱡᱟ ᱠᱟᱛᱮᱧ ᱧᱟᱢ ᱞᱮᱫ᱾ ᱤᱧ ᱦᱚᱸ ᱧᱟᱢ ᱞᱤᱫᱟᱹᱧ ᱢᱤᱫᱴᱟᱝ, ᱦᱮᱸ᱾ ᱦᱮᱸ᱾ ᱤᱧ ᱦᱚᱸ ᱟᱢ ᱞᱮᱠᱟ ᱜᱮ, ᱦᱮᱸ, ᱦᱟᱯᱮ ᱱᱤᱛᱚᱜ ᱫᱚ ᱵᱟᱝ, ᱱᱤᱛᱚᱜ ᱫᱚ ᱵᱟᱝ, ᱚᱱᱟ ᱫᱚ ᱟᱫᱚ ᱚᱸᱰᱮ ᱠᱷᱚᱱ ᱚᱠᱟᱭᱮᱱ ᱪᱚᱝ᱾ ᱟᱫᱚ ᱱᱚᱜᱼᱚᱭ ᱡᱮ ᱟᱵᱚᱣᱟᱜ ᱡᱤᱭᱚᱱ, ᱦᱟᱡᱟᱨ ᱜᱚᱴᱟᱝ ᱵᱚᱥᱛᱩ, ᱦᱟᱡᱟᱨ ᱦᱟᱡᱟᱨ ᱞᱟᱠᱷ ᱞᱟᱠᱷ ᱵᱚᱥᱛᱩ ᱪᱮᱛᱟᱱ ᱨᱮ ᱴᱮᱦᱟᱸᱰ ᱢᱮᱱᱟᱜ ᱠᱷᱟᱹᱛᱤᱨ ᱛᱮ ᱱᱚᱜᱼᱚᱭ ᱡᱮ ᱟᱵᱚ ᱡᱚᱛᱚ ᱡᱤᱱᱤᱥ ᱵᱟᱵᱚᱱ ᱥᱟᱵ ᱫᱚᱦᱚ ᱫᱟᱲᱮᱭᱟᱜᱼᱟ, ᱤᱱ ᱜᱷᱟᱹᱲᱤᱡ ᱛᱮ ᱧᱮᱞ ᱠᱮᱫᱟᱢ ᱪᱟᱵᱟᱭᱮᱱᱟ᱾ ᱦᱮᱸ, ᱱᱚᱜᱼᱚᱭ ᱧᱮᱞ ᱢᱮ, ᱟᱵᱚ ᱠᱟᱹᱢᱤ ᱡᱚᱝ ᱦᱚᱲ ᱫᱤᱱᱟᱹᱢ ᱚᱱᱟ ᱢᱚᱝᱜᱚᱞ ᱵᱟᱨ ᱥᱳᱢᱵᱟᱨ ᱚᱠᱟᱴᱟᱜ ᱠᱟᱱᱟᱢ ᱦᱤᱲᱤᱧ ᱜᱮᱭᱟ᱾ ᱦᱤᱲᱤᱧᱚᱜ ᱜᱮᱭᱟ ᱠᱟᱹᱢᱤ ᱠᱟᱹᱢᱤ ᱛᱮ᱾ ᱫᱤᱱᱟᱹᱢ ᱜᱮᱛᱚ ᱢᱚᱝᱜᱚᱞ ᱵᱟᱨ ᱦᱚᱸ ᱯᱩᱵ ᱥᱮᱫ ᱨᱟᱠᱟᱵ ᱠᱟᱱᱟ ᱟᱨ ᱯᱤᱪᱷᱚᱱ ᱯᱚᱥᱪᱤᱢ ᱥᱮᱫ ᱰᱩᱵᱩᱡᱚᱜ ᱠᱟᱱᱟ, ᱵᱩᱫᱷᱚ ᱵᱟᱨ ᱦᱚᱸ᱾ ᱟᱫᱚ ᱠᱟᱹᱢᱤ ᱠᱟᱹᱢᱤ ᱛᱮ ᱚᱠᱟ ᱦᱤᱞᱳᱜ ᱠᱟᱱᱟᱢ ᱦᱤᱲᱤᱧ ᱠᱟᱜᱼᱟ᱾ ᱟᱵᱟᱨ ᱯᱟᱹᱧᱡᱤ ᱠᱚ ᱧᱮᱞ ᱢᱮ᱾ ᱦᱮᱸ ᱟᱨ ᱢᱤᱫᱴᱟᱝ ᱞᱤᱧ ᱧᱮᱞᱮᱫ ᱛᱟᱵᱮᱱ ᱛᱟᱦᱮᱸᱫ, ᱦᱮᱸ᱾ ᱥᱟᱹᱨᱤ ᱫᱷᱚᱨᱚᱢ ᱯᱷᱟᱣᱩᱱᱰᱮᱥᱚᱱ ᱡᱟᱦᱟᱸ ᱢᱤᱫᱴᱟᱝ ᱤᱞᱮᱠᱥᱚᱱ ᱵᱟᱠᱷᱨᱟ ᱛᱮᱵᱮᱱ ᱩᱰᱩᱠ ᱠᱮᱫᱟ᱾ ᱚᱱᱟ ᱫᱚ ᱦᱩᱭᱩᱜ ᱠᱟᱱᱟ ᱪᱮᱫ ᱞᱮᱠᱟ, ᱦᱮᱸ ᱥᱮ? ᱦᱮᱸ, ᱦᱮᱸ᱾ ᱦᱚᱲ, ᱢᱟᱱᱮ ᱥᱟᱵ ᱠᱟᱜ ᱢᱮ, ᱢᱟᱱᱮ ᱤᱞᱮᱠᱥᱚᱱ ᱢᱟᱱᱮ ᱪᱮᱫ? ᱤᱞᱮᱠᱥᱚᱱ ᱥᱤᱞᱮᱠᱥᱚᱱ, ᱦᱮᱸ ᱥᱮ? ᱦᱮᱸ, ᱦᱮᱸ᱾ ᱟᱨ ᱢᱟᱱᱮ ᱡᱮ ᱟᱢ ᱥᱟᱹᱨᱤ ᱫᱷᱚᱨᱚᱢ, ᱢᱟᱱᱮ ᱟᱵᱚ ᱵᱚᱱ ᱢᱮᱱᱟ ᱯᱟᱨᱴᱤ, ᱤᱝᱨᱮᱡᱽ ᱠᱚᱠᱚ ᱢᱮᱱᱟ ᱯᱟᱨᱴᱤ, ᱦᱮᱸ ᱥᱮ? ᱦᱮᱸ, ᱦᱮᱸ᱾ ᱟᱨ ᱟᱵᱚ ᱫᱚᱵᱚᱱ ᱵᱟᱝᱜᱟᱞ ᱠᱷᱚᱡ ᱫᱚᱵᱚᱱ ᱢᱮᱱᱟ ᱫᱚᱞ, ᱦᱮᱸ ᱥᱮ? ᱦᱮᱸ, ᱦᱮᱸ, ᱦᱮᱸ᱾ ᱟᱫᱚ ᱟᱢ ᱡᱟᱦᱟᱸᱴᱟᱜ ᱨᱮᱜᱮ ᱫᱚᱞ ᱵᱟᱢ ᱫᱚᱞ ᱞᱮᱱᱠᱷᱟᱱ, ᱦᱮᱸ, ᱟᱢ ᱫᱚ ᱚᱱᱟ ᱠᱟᱹᱢᱤ ᱫᱚ ᱮᱠᱞᱟ ᱛᱮᱫᱚ ᱚᱥᱟᱢᱵᱷᱮᱲ ᱜᱮᱭᱟ᱾ ᱦᱮᱸ᱾ ᱡᱟᱦᱟᱸ ᱠᱟᱹᱢᱤ ᱜᱮ ᱟᱵᱚ ᱦᱚᱭᱛᱳ ᱯᱟᱨᱴᱤ ᱵᱚᱱ ᱢᱮᱱ ᱞᱮᱠᱷᱟᱱ, ᱡᱮᱢᱚᱱ ᱱᱚᱰᱮ ᱟᱞᱮ ᱚᱱᱟ 2020 ᱥᱟᱞ ᱨᱮ ᱚᱱᱟ ᱠᱳᱨᱳᱱᱟ ᱵᱟᱝ ᱚᱰᱚᱠᱮᱱᱟ, ᱦᱮᱸ? ᱦᱮᱸ, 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 ᱦᱮᱸ᱾ ᱟᱫᱚ ᱩᱱᱠᱩ ᱥᱤᱟᱨᱯᱤᱮᱯᱷ ᱠᱚ ᱮᱢᱟᱱ ᱠᱚ ᱫᱚᱢᱮ ᱚᱱᱟ ᱤᱭᱟᱹ ᱨᱮᱫᱚ ᱠᱚ ᱯᱟᱦᱨᱟ ᱦᱚᱪᱚᱭᱮᱫ ᱠᱚ ᱛᱟᱦᱮᱱᱟ ᱥᱮ? ᱦᱮᱸ, ᱢᱟᱱᱮ ᱦᱮᱸ᱾ ᱦᱚᱲ ᱪᱮᱛᱟᱱ ᱦᱚᱲ ᱵᱟᱢ ᱥᱩᱨᱩᱜ ᱵᱟᱢ ᱧᱟᱢᱟ, ᱦᱮᱸ? ᱦᱮᱸ, ᱦᱮᱸ᱾ ᱟᱫᱚ ᱟᱞᱮ ᱱᱚᱜᱼᱚ ᱱᱟ ᱪᱟᱠᱩᱞᱤᱭᱟᱹ ᱱᱚᱰᱮ ᱠᱮᱥᱚᱨᱯᱩᱨ ᱚᱱᱮ ᱚᱱᱛᱮ, ᱦᱮᱸ᱾ ᱢᱤᱫᱴᱮᱱ ᱤᱭᱟᱹ ᱠᱤᱨᱛᱚᱱᱤᱭᱟᱹ ᱠᱚ ᱪᱟᱞᱟᱜ ᱠᱟᱱᱟ, ᱩᱱᱠᱩ ᱠᱤᱨᱛᱚᱱ ᱯᱟᱹᱴᱤ ᱠᱚ, ᱦᱮᱸ᱾ ᱦᱮᱸ, ᱦᱮᱸ᱾ ᱮᱭ, ᱟᱯ ᱠᱭᱟ ᱞᱳᱜ ᱦᱮ? ᱢᱮᱱᱫᱟ, ᱦᱟᱢ ᱞᱳᱜ ᱠᱤᱨᱛᱚᱱ ᱯᱟᱨᱴᱤ ᱦᱮ᱾ ᱰᱟᱹᱥᱠᱟᱹᱣ ᱠᱟᱜ ᱠᱚᱣᱟ ᱚᱱᱟ ᱯᱟᱨᱴᱤ᱾ ᱟᱫᱚ ᱯᱟᱨᱴᱤ ᱢᱟᱱᱮ ᱠᱤᱨᱛᱚᱱ ᱫᱚᱞ, ᱟᱫᱚ ᱩᱱᱠᱩ ᱫᱚ ᱯᱟᱨᱴᱤ ᱢᱟᱱᱮ ᱥᱚᱪᱚᱨᱟᱪᱚᱨ ᱠᱚ ᱵᱮᱵᱚᱦᱟᱨ ᱫᱷᱩᱨᱟᱹᱣ ᱠᱟᱱᱟ᱾ ᱦᱮᱸ, ᱟᱫᱚ ᱠᱟᱛᱷᱟ ᱫᱚ ᱦᱩᱭᱩᱜ ᱠᱟᱱᱟ, ᱤᱭᱩᱴᱤᱭᱩᱵᱽ ᱨᱮᱱᱟᱜ ᱫᱚ, ᱦᱮᱸ, ᱡᱚᱛᱚ ᱜᱮ ᱵᱟᱥᱛᱚᱵ ᱨᱩᱯᱟᱭᱚᱱ ᱫᱚ ᱡᱚᱴᱤᱞ ᱜᱮᱭᱟ᱾ ᱦᱮᱸ, ᱤᱧ ᱦᱚᱸᱛᱚ ᱤᱧ ᱧᱮᱞ ᱫᱟ ᱵᱷᱟᱨᱚᱛ ᱡᱟᱠᱟᱛ ᱥᱟᱱᱛᱟᱲ ᱥᱚᱢᱟᱡᱽ ᱥᱟᱹᱨᱤ ᱫᱷᱚᱨᱚᱢ ᱯᱟᱨᱴᱤ, ᱦᱮᱸ, ᱛᱚ ᱢᱟᱱᱮ ᱵᱮᱯᱟᱨ ᱦᱩᱭᱩᱜ ᱠᱟᱱᱟ ᱡᱮ ᱤᱧ ᱢᱟ ᱜᱚᱴᱟ ᱱᱤᱛᱚᱜ ᱫᱚ ᱢᱮᱱ ᱜᱟᱱᱚᱜᱼᱟ ᱣᱟᱨᱞᱰ ᱨᱮᱠᱚ ᱩᱨᱩᱢᱤᱧᱟ, ᱦᱮᱸ ᱥᱮ? ᱦᱮᱸ, ᱟᱫᱚ ᱟᱞᱮ ᱠᱤᱪᱷᱩ ᱠᱤᱪᱷᱩ ᱱᱚᱜᱼᱚᱭ ᱵᱟᱥᱛᱚᱵ ᱨᱮ ᱟᱨ ᱨᱚᱲ ᱜᱟᱞᱢᱟᱨᱟᱣ ᱛᱮ ᱱᱚᱜᱼᱚᱭ ᱡᱮᱢᱚᱱ ᱠᱟᱹᱞᱠᱟᱹ ᱯᱤᱲ ᱡᱩᱫᱤᱢ ᱯᱟᱸᱡᱟᱭᱟ, ᱡᱤᱵᱚᱱ ᱨᱮ ᱵᱟᱢ ᱧᱟᱢᱟ᱾ ᱦᱮᱸ? ᱱᱤᱛᱚᱜ ᱯᱟᱸᱡᱟ ᱞᱮᱠᱷᱟᱱ ᱤᱧᱤᱧ ᱢᱤᱱᱟᱹᱧᱟ ᱢᱮᱭᱟ, ᱱᱚᱣᱟ ᱫᱚ ᱠᱟᱹᱞᱠᱟᱹ ᱯᱤᱲ ᱫᱚ ᱦᱩᱭᱩᱜ ᱠᱟᱱᱟ ᱠᱚᱲᱟ ᱠᱩᱲᱤᱭᱟᱜ ᱫᱩᱞᱟᱹᱲ ᱨᱮᱱᱟᱜ ᱡᱟᱭᱜᱟ ᱠᱟᱱᱟ᱾ ᱦᱮᱸ, ᱛᱟᱦᱞᱮ ᱟᱫᱚ ᱢᱟ ᱟᱢ ᱫᱚ ᱠᱟᱹᱞᱠᱟᱹ ᱯᱤᱲᱮᱢ ᱯᱟᱸᱡᱟ ᱵᱟᱲᱟᱭᱟ, ᱦᱮᱸ ᱥᱮ? ᱜᱚᱡ ᱩᱛᱟᱹᱨᱚᱜ ᱟᱢ, ᱦᱮᱸ? ᱠᱤᱪᱷᱩ ᱠᱤᱪᱷᱩ ᱡᱤᱱᱤᱥ ᱢᱮᱱᱟᱜᱼᱟ, ᱟᱫᱚ ᱚᱱᱠᱟ ᱜᱮ ᱟᱞᱮ ᱱᱚᱜᱼᱚᱭ ᱤᱧ ᱵᱟᱥᱛᱚᱵ ᱨᱮ ᱱᱚᱜᱼᱚᱭ ᱡᱮ ᱱᱚᱜᱼᱚᱭ ᱥᱟᱹᱨᱤ ᱫᱷᱚᱨᱚᱢ ᱨᱮᱱᱟᱜ ᱱᱚᱜᱼᱚᱭ 40 ᱵᱚছᱚᱨᱤᱧ ᱠᱨᱚᱥᱮᱫ ᱛᱟᱵᱚᱱᱟ ᱱᱚᱣᱟ ᱨᱤᱥᱟᱨᱪ ᱟᱨ ᱯᱨᱚᱪᱟᱨ, ᱵᱩᱡ ᱫᱟᱢ? ᱛᱚ ᱟᱵᱚ ᱵᱟᱝᱞᱟ ᱨᱮᱱ ᱥᱟᱱᱛᱟᱲ ᱥᱟᱹᱨᱤ ᱫᱷᱚᱨᱚᱢ ᱥᱚᱝᱜᱚᱴᱷᱚᱱ ᱜᱮ ᱵᱟᱠᱚ ᱵᱩᱡᱮᱫ ᱛᱟᱦᱮᱱᱟ᱾ ᱪᱮᱫ ᱮᱢ ᱥᱚᱝᱜᱚᱴᱷᱚᱱᱟ? ᱢᱮᱱᱫᱟ, ᱢᱟᱹᱡᱷᱤ ᱵᱟᱵᱟ ᱛᱚ ᱟᱛᱳ ᱨᱮ ᱵᱟᱯᱞᱟ ᱵᱤᱦᱟᱹ ᱞᱚᱯᱛᱟᱭ ᱥᱮᱴᱮᱨ ᱠᱟᱱ, ᱱᱟᱭᱠᱮ ᱢᱟ ᱡᱟᱦᱮᱨ ᱨᱮ ᱵᱚᱸᱜᱟ ᱵᱩᱨᱩ ᱫᱟ, ᱪᱮᱫ ᱨᱮᱱᱟᱜ ᱥᱚᱝᱜᱚᱴᱷᱚᱱ? ᱦᱮᱸ, ᱤᱧ ᱛᱤᱱᱟᱹᱜ ᱢᱟᱹᱡᱷᱤ ᱯᱟᱨᱜᱟᱱᱟᱧ ᱢᱤᱴᱤᱝ ᱨᱤᱧ ᱫᱩᱲᱩᱵ ᱠᱟᱜ ᱠᱚᱣᱟ ᱱᱚᱰᱮ, ᱱᱚᱜᱼᱚᱭ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱵᱟᱭ ᱛᱟᱦᱮᱸ ᱞᱮᱱ ᱛᱟᱵᱚᱱᱟ? ᱦᱟᱱᱮ ᱥᱤᱞᱫᱟᱹ ᱠᱚᱞᱮᱡᱽ ᱠᱚᱨᱮ ᱩᱱᱤ ᱥᱚᱵᱷᱟᱯᱚᱛᱤ ᱠᱟᱛᱮ ᱚᱱᱟ ᱠᱚᱨᱮᱱ ᱢᱟᱹᱡᱷᱤ ᱯᱟᱨᱜᱟᱱᱟ ᱡᱚᱛᱚ ᱫᱩᱲᱩᱵ ᱠᱟᱛᱮ, ᱵᱟᱝ, ᱵᱟᱝ, ᱢᱮᱱᱫᱟ ᱟᱵᱚᱣᱟᱜ ᱫᱚ ᱥᱚᱝᱜᱚᱴᱷᱚᱱ ᱫᱚ ᱚᱱᱟ ᱠᱚᱫᱚ ᱵᱟᱝ ᱜᱟᱱᱚᱜᱼᱟ, ᱵᱩᱡᱽ ᱫᱟᱢ? ᱠᱤᱱᱛᱩᱢ ᱧᱮᱞ ᱠᱮᱫᱟ ᱥᱮ ᱱᱤᱛᱚᱜ ᱥᱟᱹᱨᱤ ᱫᱷᱚᱨᱚᱢ ᱥᱚᱝᱜᱚᱴᱷᱚᱱ ᱢᱟᱱᱮ ᱯᱟᱨᱴᱤ ᱚᱰᱚᱠ ᱱᱟ ᱥᱮ? ᱦᱮᱸ? ᱵᱟᱝ, ᱟᱨ ᱢᱤᱫᱴᱟᱝ ᱠᱟᱛᱷᱟ ᱞᱤᱧ ᱠᱩᱞᱤ ᱡᱚᱝ ᱠᱟᱱᱟ᱾ ᱦᱮᱸ᱾ ᱚᱱᱟ ᱡᱟᱦᱟᱸ ᱚᱱᱮ ᱥᱟᱹᱨᱤ ᱫᱷᱚᱨᱚᱢ ᱯᱷᱟᱣᱩᱱᱰᱮᱥᱚᱱ ᱢᱤᱫᱴᱟᱝ ᱢᱟᱱᱮ ᱯᱟᱨᱴᱤ ᱞᱮᱠᱟ ᱵᱮᱱ ᱚᱞ ᱮᱫᱟ, ᱯᱨᱮᱥᱤᱰᱮᱱᱴ ᱟᱹᱞᱤᱧ᱾ ᱦᱮᱸ, ᱦᱮᱸ᱾ ᱚᱱᱟ ᱠᱚᱫᱚ ᱢᱤᱫᱴᱟᱝ ᱱᱩᱠᱩ ᱡᱮᱢᱚᱱ ᱥᱟᱵ ᱠᱟᱜ ᱵᱮᱱ ᱫᱟᱜ ᱵᱟᱦᱟ, ᱜᱷᱟᱥ ᱵᱟᱦᱟ, ᱦᱮᱸ, ᱦᱮᱸ, ᱦᱮᱸ᱾ ᱫᱟᱛᱨᱚᱢ, ᱟᱨᱚ ᱡᱟᱦᱟᱸ ᱡᱟᱦᱟᱸ ᱢᱮᱱᱟᱜ ᱛᱟᱠᱚᱣᱟ ᱪᱤᱱᱦᱟᱹᱣ ᱠᱚ, ᱦᱮᱸ᱾ ᱟᱫᱚ ᱱᱚᱝᱠᱟ ᱯᱟᱨᱴᱤ ᱢᱤᱫᱴᱟᱝ ᱟᱞᱟᱫᱟ ᱛᱮ ᱵᱮᱱᱟᱣ ᱞᱟᱹᱜᱤᱫ ᱚᱱᱟ ᱪᱮᱫ ᱯᱨᱚᱥᱮᱥ ᱠᱟᱱᱟ? ᱯᱟᱨᱴᱤ ᱫᱚ ᱡᱩᱫᱤ ᱟᱢ ᱟᱞᱟᱫᱟ ᱟᱢ ᱯᱟᱨᱴᱤᱭᱟᱢ, ᱦᱮᱸ ᱥᱮ, ᱱᱚᱣᱟ ᱫᱚ ᱤᱧ ᱫᱚ ᱯᱟᱨᱴᱤ ᱨᱮ ᱤᱫᱤ ᱞᱟᱹᱜᱤᱫ ᱫᱚ ᱵᱟᱝ, ᱱᱚᱣᱟ ᱫᱚ ᱮᱴᱨᱟᱠᱥᱚᱱ ᱞᱟᱹᱜᱤᱫ ᱜᱤᱧ ᱠᱚᱨᱟᱣ ᱠᱟᱫᱟ᱾ ᱢᱟᱱᱮ ᱟᱞᱮ ᱯᱷᱟᱭᱴᱟᱨ ᱜᱨᱩᱯ ᱨᱮ ᱡᱟᱦᱟᱸ ᱞᱮ ᱛᱟᱦᱮᱸ ᱞᱮᱱᱟ, ᱤᱧ ᱫᱚᱠᱚ ᱥᱚᱢᱯᱟᱫᱚᱠ ᱞᱤᱫᱤᱧᱟ ᱛᱚ᱾ ᱟᱪᱪᱷᱟ, ᱟᱪᱪᱷᱟ᱾ ᱦᱮᱸ, ᱛᱮᱦᱮᱧ ᱯᱷᱟᱭᱴᱟᱨ ᱜᱨᱩᱯ ᱨᱮᱱᱟᱜ ᱧᱮᱞ ᱢᱮ, ᱤᱭᱩᱴᱩᱵᱽ ᱨᱮ ᱩᱱᱟᱹᱜ ᱵᱟᱝ ᱟᱲᱟᱜᱚᱜ ᱠᱟᱱᱟ᱾ ᱠᱟᱨᱚᱱ ᱫᱚ ᱦᱩᱭᱩᱜ ᱠᱟᱱᱟ, ᱵᱟᱥᱛᱚᱵ ᱨᱮ ᱠᱷᱚᱨᱚᱪ ᱠᱟᱛᱮ ᱥᱟᱹᱨᱤ ᱫᱷᱚᱨᱚᱢ ᱟᱨ ᱤᱭᱩᱴᱩᱵᱽ ᱨᱮ ᱨᱚᱲ ᱠᱟᱛᱮ ᱥᱟᱹᱨᱤ ᱫᱷᱚᱨᱚᱢ, ᱦᱮᱸ? ᱛᱚᱯᱷᱟᱛ ᱢᱮᱱᱟᱜᱼᱟ ᱥᱮ ᱵᱟᱹᱱᱩᱜᱼᱟ, ᱞᱟᱹᱭ ᱢᱮ? ᱦᱮᱸ, ᱦᱮᱸ᱾ ᱛᱟᱦᱞᱮ ᱤᱧ ᱫᱚ ᱯᱨᱮᱠᱴᱤᱠᱮᱞᱤ ᱠᱷᱚᱨᱚᱪ ᱦᱚᱧ ᱠᱷᱚᱨᱚᱪᱟ ᱟᱨ ᱤᱭᱩᱴᱩᱵᱽ ᱛᱮᱦᱚᱧ ᱯᱟᱥᱱᱟᱣᱟ᱾ ᱟᱫᱚ ᱤᱧ ᱡᱟᱦᱟᱸ ᱴᱷᱮᱡ ᱵᱟᱱᱟᱨ ᱜᱤᱧ ᱠᱟᱹᱢᱤᱭᱟ ᱟᱨ ᱟᱢ ᱫᱚ ᱢᱤᱫᱴᱟᱝ ᱜᱮᱢ ᱢᱮᱱᱟ, ᱢᱚᱱᱮ ᱠᱟᱜ ᱢᱮ ᱟᱢ ᱫᱚᱢ ᱢᱮᱱᱟ, "ᱵᱟᱝ, ᱤᱭᱩᱴᱩᱵᱽ ᱛᱮᱜᱮ ᱞᱟᱝ ᱥᱟᱹᱨᱤ ᱫᱷᱚᱨᱚᱢᱟ᱾" ᱦᱮᱸ? ᱟᱨ ᱠᱳᱱᱳ ᱠᱚᱢᱤᱴᱤ ᱠᱚ ᱵᱟᱝ ᱫᱚᱨᱠᱟᱨᱟ, ᱥᱚᱵᱷᱟᱯᱚᱛᱤ᱾ ᱟᱫᱚ ᱤᱭᱩᱴᱩᱵᱽ ᱨᱮᱱᱟᱜ ᱠᱟᱛᱷᱟ ᱠᱤ ᱥᱚᱨᱠᱟᱨᱮ ᱵᱟᱛᱟᱣ ᱛᱟᱢᱟ? ᱵᱟᱝ᱾ ᱛᱟᱦᱞᱮ ᱟᱢ ᱫᱚ ᱠᱚᱢᱤᱴᱤ ᱠᱟᱛᱮ ᱵᱟᱲᱟᱭ ᱦᱚᱪᱚᱭ ᱦᱩᱭᱩᱜ ᱛᱟᱢᱟ, ᱦᱮᱸ? ᱢᱤᱫᱴᱤᱡ ᱫᱚᱞ ᱵᱮᱱᱟᱣ ᱦᱩᱭᱩᱜ ᱛᱟᱢᱟ, ᱯᱟᱨᱴᱤ ᱵᱮᱱᱟᱣ ᱦᱩᱭᱩᱜ ᱛᱟᱢᱟ, ᱡᱮᱢᱚᱱ ᱵᱟᱭᱥᱤ ᱦᱚᱸᱛᱚ ᱢᱤᱫᱴᱤᱡ ᱫᱚᱞ ᱠᱟᱱᱟ᱾ ᱫᱚᱞ ᱢᱟᱱᱮ ᱜᱮ ᱤᱝᱨᱮᱡᱤ ᱛᱮ ᱯᱟᱨᱴᱤ, ᱦᱮᱸ? ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱫᱚ ᱢᱚᱦᱚᱞᱮᱢ ᱧᱩᱛᱩᱢ ᱠᱮᱫ ᱠᱷᱟᱱ ᱚᱱᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱱᱮ ᱜᱮᱛᱚ ᱯᱟᱨᱴᱤ, ᱯᱟᱨᱴᱤ ᱡᱮᱢᱚᱱ ᱫᱚᱞ, ᱟᱨ ᱚᱱᱟ ᱦᱚᱸ ᱢᱤᱫᱴᱮᱱ ᱢᱚᱦᱚᱞ ᱦᱚᱸ ᱢᱤᱫᱴᱮᱱ ᱫᱚᱞ ᱠᱟᱱᱟ᱾ ᱦᱮᱸ ᱥᱮ? ᱵᱟᱝ, ᱟᱹᱞᱤᱧ ᱫᱚᱞᱤᱧ ᱢᱮᱱ ᱮᱫᱟ, ᱦᱮᱸ, ᱡᱮ ᱟᱵᱮᱱ ᱡᱟᱦᱟᱸ ᱥᱟᱹᱨᱤ ᱫᱷᱚᱨᱚᱢ, ᱦᱚᱲ ᱠᱚ ᱫᱚᱢᱮ ᱟᱹᱰᱤ ᱩᱛᱟᱹᱨ ᱯᱟᱹᱴᱤ ᱠᱚ ᱩᱰᱩᱠᱮᱫ ᱛᱟᱠᱚᱣᱟ, ᱫᱟᱜ ᱵᱟᱦᱟ, ᱩᱢᱩᱠ ᱵᱟᱦᱟ, ᱛᱩᱥᱩᱠ ᱵᱟᱦᱟ᱾ ᱟᱵᱚ ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱯᱟᱨᱥᱮᱱᱴ ᱜᱮ ᱥᱟᱱᱛᱟᱲ ᱢᱮᱱᱟᱜ ᱵᱚᱱ, ᱟᱵᱚ ᱥᱟᱱᱛᱟᱲ ᱞᱮᱠᱟᱛᱮ ᱡᱩᱫᱤ ᱢᱤᱫᱴᱟᱝ ᱯᱟᱨᱴᱤ ᱵᱚᱱ ᱵᱮᱱᱟᱣᱟ, ᱦᱮᱸ, ᱦᱮᱸ, ᱦᱮᱸ᱾ ᱦᱮᱸ, ᱟᱨ ᱤᱞᱮᱠᱥᱚᱱ ᱨᱮᱵᱚᱱ ᱛᱮᱸᱜᱚᱱᱟ, ᱦᱮᱸ, ᱦᱮᱸ᱾ ᱦᱮᱸ, ᱚᱲᱟᱜ ᱨᱮ ᱫᱟᱠᱟ ᱴᱩᱠᱩᱡ ᱨᱮ ᱫᱟᱠᱟ ᱤᱥᱤᱱᱚᱜ ᱠᱟᱱᱟ, ᱦᱮᱸ, ᱦᱮᱸ, ᱦᱮᱸ᱾ ᱦᱮᱸ, ᱡᱟᱦᱟᱸᱭ ᱤᱥᱤᱱ ᱠᱮᱫᱟ ᱩᱱᱤ ᱫᱚ ᱮᱴᱟᱜ ᱦᱚᱲ ᱞᱮᱠᱟ ᱫᱚ ᱡᱚᱢ ᱦᱚᱸ ᱵᱟᱭ ᱧᱟᱢ ᱫᱟᱲᱮᱭᱟᱜᱼᱟ, ᱢᱩᱪᱟᱹᱫ ᱨᱮ ᱡᱚᱢ ᱞᱮᱠᱷᱟᱱ ᱠᱚᱢ ᱜᱮ ᱧᱟᱢᱟ᱾ ᱦᱮᱸ, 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 ᱦᱮᱸ᱾ ᱦᱮᱸ, ᱟᱵᱚ ᱦᱚᱸ ᱱᱚᱝᱠᱟ ᱯᱟᱨᱴᱤ ᱵᱮᱱᱟᱣ ᱠᱟᱛᱮ ᱟᱫᱚ ᱥᱚᱢᱚᱨᱛᱷᱚᱱ ᱧᱟᱢᱚᱜ ᱵᱟᱝ ᱧᱟᱢᱚᱜ, ᱦᱮᱸ᱾ ᱦᱮᱸ, ᱥᱟᱹᱨᱤ ᱫᱷᱚᱨᱚᱢ ᱢᱮᱱᱛᱮ ᱜᱮ ᱢᱤᱫᱴᱟᱝ ᱥᱟᱱᱛᱟᱲᱟᱜ ᱡᱮ ᱢᱤᱫᱴᱟᱝ ᱫᱚᱞ ᱢᱮᱱᱟᱜᱼᱟ, ᱤᱱᱟᱹ ᱞᱤᱧ ᱵᱩᱡᱽ ᱞᱟᱹᱜᱤᱫᱚᱜ ᱠᱟᱱᱟ ᱡᱮ ᱱᱚᱝᱠᱟ ᱢᱤᱫᱴᱟᱝ ᱵᱮᱱᱟᱣ ᱞᱮᱠᱷᱟᱱ ᱪᱮᱫ ᱞᱮᱠᱟ ᱦᱩᱭᱩᱜᱼᱟ᱾ ᱫᱚᱢᱮ ᱜᱟᱱ ᱠᱚ ᱱᱩᱠᱩ ᱟᱹᱫᱤᱵᱟᱹᱥᱤ ᱠᱩᱲᱢᱤ ᱥᱚᱢᱟᱡᱽ ᱡᱮᱢᱚᱱ ᱠᱚ ᱵᱮᱱᱟᱣ ᱟᱠᱟᱫ, ᱚᱱᱮ ᱛᱚ ᱠᱚ ᱠᱩᱞᱤᱭᱮ ᱠᱟᱱᱟ, "ᱪᱮᱫᱟᱜ ᱟᱢ ᱫᱚᱢ ᱵᱮᱱᱟᱣ ᱠᱮᱜᱼᱟ?" ᱢᱮᱱᱫᱟ, "ᱟᱢ ᱫᱚ ᱛᱟᱦᱞᱮ ᱮᱴᱟᱜ ᱯᱟᱨᱴᱤ ᱨᱮᱱ?" ᱢᱮᱱᱫᱟ, "ᱛᱟᱦᱞᱮ ᱤᱧ ᱱᱚᱣᱟ ᱡᱚᱠᱷᱚᱱᱤᱧ ᱯᱟᱨᱴᱤᱭᱮᱫᱟ, ᱟᱞᱮᱭᱟᱜ ᱚᱫᱷᱤᱠᱟᱨ ᱠᱟᱱᱟ ᱥᱮ?" ᱦᱮᱸ? ᱦᱮᱸ, ᱦᱮᱸ᱾ ᱛᱟᱦᱞᱮ ᱚᱱᱠᱟ ᱜᱮ ᱡᱮᱢᱚᱱ ᱡᱷᱟᱲᱜᱨᱟᱢ ᱞᱳᱠᱥᱚᱵᱷᱟ ᱨᱮᱱᱟᱜ ᱤᱧ ᱞᱟᱹᱭᱟᱢ ᱠᱟᱱᱟ᱾ ᱦᱮᱸ, ᱦᱮᱸ᱾ ᱱᱮᱥ ᱡᱷᱟᱲᱜᱨᱟᱢ ᱞᱳᱠᱥᱚᱵᱷᱟ ᱨᱮ 13 ᱡᱚᱱ ᱠᱚ ᱠᱮᱱᱰᱤᱰᱮᱴ ᱠᱚ ᱛᱤᱸᱜᱩ ᱞᱮᱱᱟ, ᱛᱟᱨ ᱢᱚᱫᱽᱫᱷᱮ ᱥᱟᱱᱛᱟᱲ ᱦᱩᱭᱩᱜ ᱠᱟᱱᱟ ᱠᱚ 11 ᱡᱚᱱ᱾ ᱦᱮᱸ᱾ ᱛᱟᱦᱞᱮ 11 ᱡᱚᱱ ᱥᱟᱱᱛᱟᱲ ᱢᱩᱫᱽᱨᱮ ᱟᱵᱚ ᱛᱚ ᱡᱚᱛᱚ ᱦᱚᱲ ᱜᱮᱵᱚᱱ ᱫᱟᱹᱵᱤᱫᱟᱨ, ᱫᱟᱹᱵᱤ ᱨᱟᱡᱟ ᱡᱮ ᱱᱩᱠᱩ ᱫᱚ ᱢᱟᱹᱡᱷᱤ ᱦᱚᱯᱚᱱ ᱠᱟᱱᱟ ᱠᱚ᱾ ᱦᱮᱸ? ᱦᱮᱸ, ᱦᱮᱸ, ᱦᱮᱸ᱾ ᱛᱟᱦᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱱᱮ ᱵᱷᱟᱨᱚᱛ ᱨᱮᱱᱟᱜ ᱥᱚᱝᱜᱚᱴᱷᱚᱱ, ᱦᱮᱸ? ᱦᱮᱸ, ᱦᱮᱸ, ᱦᱮᱸ᱾ ᱛᱟᱦᱞᱮ ᱡᱮᱞᱟ ᱥᱚᱝᱜᱚᱴᱷᱚᱱ ᱢᱮᱱᱟᱜᱼᱟ᱾ ᱛᱟᱦᱞᱮ ᱡᱷᱟᱲᱜᱨᱟᱢ ᱡᱮᱞᱟ ᱨᱮᱱ ᱡᱟᱦᱟᱸ ᱛᱤᱱᱟᱹᱜ, ᱠᱤᱝᱵᱟ ᱟᱞᱮ ᱯᱩᱨᱩᱞᱤᱭᱟᱹ ᱡᱮᱞᱟ ᱨᱮᱱᱟᱜ ᱠᱤᱭᱳᱫᱚ ᱥᱮ ᱵᱟᱸᱠᱩᱲᱟ ᱡᱮᱞᱟ ᱨᱮᱱᱟᱜ ᱟᱯᱮ ᱨᱟᱭᱯᱩᱨ ᱠᱷᱚᱱ ᱡᱟᱹᱱᱤᱡ ᱞᱳᱠᱮ ᱡᱷᱟᱲᱜᱨᱟᱢ ᱜᱮ ᱯᱟᱲᱟᱜᱼᱟ ᱥᱮ ᱪᱮᱫ? ᱵᱟᱝ, ᱟᱞᱮ ᱫᱚ ᱤᱭᱟᱹ, ᱵᱟᱸᱠᱩᱲᱟ᱾ ᱚ, ᱛᱟᱦᱞᱮ ᱟᱞᱮ ᱯᱩᱨᱩᱞᱤᱭᱟᱹ, ᱛᱟᱦᱞᱮ ᱯᱩᱨᱩᱞᱤᱭᱟᱹ, ᱡᱷᱟᱲᱜᱨᱟᱢ᱾ ᱞᱳᱠᱥᱚᱵᱷᱟ ᱫᱚ ᱵᱟᱸᱠᱩᱲᱟ᱾ ᱦᱮᱸ, ᱛᱟᱦᱞᱮ ᱱᱚᱜᱼᱚᱭ ᱡᱮ 11 ᱡᱚᱱ ᱥᱟᱱᱛᱟᱲ ᱢᱟᱹᱡᱷᱤ ᱦᱚᱯᱚᱱ ᱠᱚ ᱛᱤᱸᱜᱩᱭᱮᱱ ᱛᱟᱵᱚᱱ ᱫᱚ, ᱠᱤᱱᱛᱩ ᱢᱤᱫᱴᱤᱡ ᱜᱮᱛᱚ ᱦᱟᱸᱜ ᱯᱟᱨᱴᱤ ᱠᱷᱚᱡ ᱫᱚᱠᱚ ᱡᱤᱛᱟᱹᱣᱮᱭᱟ᱾ ᱛᱟᱦᱞᱮ ᱱᱚᱰᱮ ᱡᱩᱫᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱡ ᱜᱮ ᱡᱩᱫᱤ ᱵᱚᱱ ᱛᱤᱸᱜᱩ ᱠᱮᱭᱟ ᱢᱤᱫᱴᱟᱝ ᱜᱮ, ᱩᱱᱠᱩ 11 ᱡᱚᱱ ᱵᱟᱝ ᱛᱤᱸᱜᱩ ᱠᱟᱛᱮ, ᱛᱟᱦᱞᱮ ᱢᱤᱫᱴᱤᱡ ᱜᱮᱛᱚᱭ ᱫᱟᱲᱮᱜ ᱛᱟᱵᱚᱱᱟ᱾ ᱛᱟᱦᱞᱮ ᱟᱵᱚᱣᱟᱜ ᱥᱟᱱᱛᱟᱲᱟᱜ ᱠᱟᱛᱷᱟᱭ ᱨᱚᱲ ᱠᱮᱭᱟ, ᱦᱮᱸ? ᱟᱫᱚ ᱟᱵᱚᱨᱮᱱ ᱥᱮ ᱢᱟᱹᱡᱷᱤ ᱦᱚᱯᱚᱱ ᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚᱜᱮ, ᱢᱟᱹᱡᱷᱤ ᱦᱚᱯᱚᱱ ᱠᱚᱜᱮ 11 ᱡᱚᱱ, 11ᱴᱟ ᱯᱟᱨᱴᱤ ᱠᱷᱚᱡ ᱠᱚ ᱛᱤᱸᱜᱩ ᱠᱮᱫ ᱠᱚᱣᱟ᱾ ᱟᱫᱚ ᱢᱤᱫᱴᱟᱝ ᱯᱟᱨᱴᱤ ᱠᱷᱚᱡ ᱜᱮ ᱫᱟᱲᱮ, ᱟᱫᱚ ᱡᱟᱦᱟᱸ ᱛᱤᱥ ᱡᱩᱫᱤ ᱩᱱᱤ ᱯᱟᱨᱴᱤ ᱨᱮᱱ, ᱡᱟᱦᱟᱸ ᱯᱟᱨᱴᱤ ᱠᱷᱚᱱᱮ ᱫᱟᱲᱮ ᱠᱟᱱᱟ, ᱢᱚᱱᱮ ᱠᱟᱜ ᱢᱮ ᱦᱚᱭᱛᱳ ᱠᱟᱞᱤᱯᱚᱫᱚ ᱥᱚᱨᱮᱱ ᱵᱟᱹᱵᱩ ᱜᱮ ᱫᱟᱲᱮᱭᱮᱱᱟ ᱴᱤᱮᱢᱥᱤ ᱠᱷᱚᱡ᱾ ᱟᱫᱚ ᱱᱩᱭ ᱡᱚᱠᱷᱚᱱ ᱥᱟᱱᱛᱟᱲᱟᱜ ᱞᱮᱠᱟ ᱠᱟᱛᱷᱟ ᱵᱚᱱ ᱢᱮᱛᱟᱭᱟ, "ᱢᱟ ᱟᱢ ᱥᱟᱱᱛᱟᱲᱟᱜ ᱱᱚᱣᱟ ᱠᱚ ᱨᱚᱲ ᱢᱮ ᱥᱟᱹᱨᱤ ᱫᱷᱚᱨᱚᱢ ᱫᱤᱞᱞᱤ ᱯᱟᱨᱞᱟᱢᱮᱱᱴ ᱨᱮ", ᱩᱱᱫᱚ ᱱᱩᱭᱮ ᱢᱮᱱᱟ ᱪᱮᱫ, "ᱤᱧ ᱫᱚ ᱥᱟᱱᱛᱟᱲᱟᱜ ᱵᱷᱳᱴ ᱛᱮᱫᱚ ᱵᱟᱹᱧ ᱫᱟᱲᱮ ᱠᱟᱱᱟ, ᱯᱟᱨᱴᱤᱭᱟᱜ ᱵᱷᱳᱴ ᱛᱮᱧ ᱫᱟᱲᱮ ᱠᱟᱱᱟ, ᱪᱮᱫᱟᱜ ᱤᱧ ᱨᱚᱲᱟ?" ᱚᱱᱠᱟᱜ ᱠᱟᱱᱟ ᱥᱮ? ᱦᱮᱸ? ᱠᱤᱱᱛᱩ ᱟᱵᱚ ᱞᱮᱠᱟ ᱠᱟᱛᱮ ᱡᱩᱫᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱜᱮ ᱡᱩᱫᱤ ᱵᱚᱱ ᱛᱤᱸᱜᱩ ᱠᱮᱭᱟ, ᱦᱮᱸ ᱥᱮ? ᱡᱮ ᱟᱵᱚ ᱱᱚᱣᱟ ᱵᱚᱱ ᱥᱤᱞᱮᱠᱥᱚᱱ ᱠᱮᱫᱟ, ᱫᱟᱲᱮᱭᱟᱜᱼᱟ ᱵᱚᱱ, ᱫᱟᱲᱮᱭᱟᱜᱼᱟ ᱵᱟᱵᱚᱱ ᱫᱟᱲᱮᱭᱟᱜᱼᱟ, ᱚᱱᱟ ᱫᱚ ᱟᱞᱟᱫᱟ ᱵᱮᱯᱟᱨ, ᱦᱮᱸ ᱥᱮ? ᱠᱤᱱᱛᱩ ᱥᱟᱱᱛᱟᱲ ᱫᱚ ᱮᱴᱟᱜ ᱯᱟᱨᱴᱤ ᱠᱷᱚᱱ ᱛᱤᱸᱜᱩᱱ ᱵᱟᱢ ᱧᱟᱢᱟ᱾ ᱚᱱᱟ 11 ᱨᱚᱠᱚᱢ ᱯᱟᱨᱴᱤ, ᱱᱚᱣᱟ ᱩᱯᱮᱞ ᱵᱟᱦᱟ ᱯᱟᱨᱴᱤ, ᱱᱚᱣᱟ ᱜᱷᱟᱥ ᱵᱟᱦᱟ ᱯᱟᱨᱴᱤ, ᱱᱚᱣᱟ ᱫᱟᱛᱨᱚᱢ ᱯᱟᱨᱴᱤ, ᱦᱮᱸ, ᱥᱟᱱᱛᱟᱲᱟᱜ ᱯᱟᱨᱴᱤ ᱠᱷᱚᱱ ᱜᱮ ᱥᱟᱱᱛᱟᱲ ᱛᱤᱸᱜᱩᱱ ᱢᱮ, ᱦᱮᱸ? ᱪᱮᱫᱟᱜ ᱵᱟᱭ ᱫᱟᱲᱮᱭᱟᱜᱼᱟ? ᱮᱠᱫᱚᱢᱮ ᱫᱟᱲᱮᱭᱟᱜᱼᱟ᱾ ᱟᱫᱚ ᱱᱚᱜᱼᱚ ᱱᱟ ᱠᱚ ᱟᱵᱚ, ᱟᱨ ᱟᱵᱚ ᱱᱚᱛᱮ ᱵᱚᱱ ᱞᱟᱹᱭᱫᱟ ᱡᱮ ᱟᱵᱚ ᱫᱚ ᱪᱮᱫ ᱠᱚ ᱢᱮᱛᱟᱜᱼᱟ, ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱯᱚᱞᱤᱴᱤᱠᱮᱞ ᱫᱚ ᱵᱟᱝ ᱪᱟᱞᱟᱜᱼᱟ, ᱚᱱᱠᱟᱭ ᱫᱟᱵᱚᱱ ᱥᱮ? ᱤᱧ ᱢᱮᱱᱫᱟᱹᱧ ᱴᱷᱤᱠ ᱟᱪᱷᱮ, ᱡᱩᱫᱤ ᱵᱟᱝ ᱪᱟᱞᱟᱜᱼᱟ, ᱛᱟᱦᱞᱮ ᱡᱟᱦᱟᱸᱭ ᱵᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱳᱠ, ᱡᱟᱦᱟᱸ ᱜᱟᱶᱛᱟ ᱜᱮ ᱦᱳᱠ, ᱟᱵᱚ ᱡᱟᱦᱟᱸᱭ ᱵᱚᱱ ᱜᱟᱶᱛᱟᱭᱮᱫᱟ, ᱢᱚᱦᱚᱞ ᱫᱟᱵᱚᱱ, ᱩᱱᱠᱩ ᱠᱚᱣᱟᱜ ᱫᱚ ᱵᱷᱳᱴᱟᱨ ᱠᱟᱨᱰ ᱢᱮᱱᱟᱜᱼᱟ ᱥᱮ ᱵᱟᱹᱱᱩᱜᱼᱟ? ᱪᱮᱫ ᱮᱢ ᱞᱟᱹᱭᱟ ᱜᱚᱢᱠᱮ, ᱢᱮᱱᱟᱜ ᱛᱟᱢᱟ ᱥᱮ ᱵᱟᱹᱱᱩᱜ ᱛᱟᱢᱟ? ᱛᱟᱦᱞᱮ ᱢᱮᱱᱟᱜ ᱛᱟᱢ ᱠᱷᱟᱱ ᱫᱚ, ᱟᱢᱨᱮᱱ ᱢᱟᱹᱡᱷᱤ ᱦᱚᱯᱚᱱ ᱫᱚ ᱟᱢ ᱞᱮᱠᱟ ᱠᱟᱛᱮ ᱵᱟᱢ ᱛᱤᱸᱜᱩ ᱞᱮᱫᱮᱭᱟ, ᱟᱨ ᱚᱱᱟ ᱟᱢᱟᱜ ᱵᱷᱳᱴᱟᱨ ᱠᱟᱨᱰ ᱫᱩᱲᱩᱢ ᱛᱮ ᱡᱟᱦᱟᱸᱭ ᱵᱟᱝ ᱡᱟᱦᱟᱸᱭ ᱯᱟᱨᱴᱤ ᱵᱷᱳᱴ ᱫᱚᱢ ᱮᱢᱟᱭ ᱠᱟᱱᱟ, ᱛᱟᱦᱞᱮ ᱚᱱᱟ ᱫᱚ ᱟᱢ ᱫᱚ ᱵᱷᱳᱴᱮᱢ ᱮᱢ ᱮᱫᱟ, ᱢᱟᱱᱮ ᱜᱮᱛᱚ ᱟᱢ ᱫᱚᱢ ᱨᱟᱡᱽᱱᱤᱛᱤᱭᱮᱫᱟ᱾ ᱦᱮᱸ? ᱛᱟᱦᱞᱮ ᱛᱮᱦᱮᱧ ᱩᱱᱠᱩ 11 ᱡᱚᱱ ᱢᱩᱫᱽ ᱨᱮᱜᱮ ᱛᱮᱦᱮᱧ ᱡᱩᱫᱤ ᱩᱱᱠᱩ 10 ᱡᱚᱱ ᱵᱟᱫ ᱠᱟᱛᱮ ᱢᱤᱫ ᱦᱚᱲ ᱜᱮ ᱡᱩᱫᱤ ᱵᱚᱱ ᱥᱤᱞᱮᱠᱴ ᱠᱮᱭᱟ ᱟᱵᱚᱣᱟᱜ ᱱᱚᱰᱮ, ᱱᱚᱣᱟ ᱡᱷᱟᱲᱜᱨᱟᱢ ᱡᱮᱞᱟ ᱠᱷᱚᱱ, ᱦᱮᱸ, ᱞᱳᱠᱥᱚᱵᱷᱟ ᱠᱷᱚᱱ, ᱛᱟᱦᱞᱮ ᱩᱱᱠᱩ ᱮᱴᱟᱜ ᱯᱟᱨᱴᱤ ᱱᱚᱜᱼᱚᱭ ᱡᱮ ᱟᱵᱚ ᱠᱚ ᱦᱟᱢᱵᱟᱨᱮᱫ ᱵᱚᱱᱟ, ᱥᱤᱢ ᱞᱮᱠᱟ ᱠᱚ ᱛᱟᱯᱟᱢ ᱦᱚᱪᱚᱭᱮᱫ ᱵᱚᱱᱟ, ᱦᱮᱸ? ᱱᱚᱜᱼᱚ ᱱᱟ ᱫᱚ ᱵᱟᱝ ᱦᱩᱭ ᱠᱚᱜᱼᱟ᱾ ᱛᱟᱦᱞᱮ ᱟᱵᱚ ᱥᱟᱱᱛᱟᱲ ᱜᱮ ᱛᱮᱦᱮᱧ ᱥᱟᱱᱛᱟᱲ ᱞᱮᱠᱟ ᱠᱟᱛᱮ ᱥᱟᱹᱨᱤ ᱡᱩᱢᱤᱫ ᱵᱟᱹᱱᱩᱜ ᱛᱟᱵᱚᱱᱟ᱾ ᱦᱮᱸ? ᱟᱫᱚ ᱚᱱᱟᱛᱤᱧ ᱞᱟᱹᱭᱫᱟ, ᱱᱤᱛᱚᱜ ᱫᱚ ᱡᱩᱫᱤ ᱥᱚᱢᱟᱡᱽ ᱟᱨ ᱫᱷᱚᱨᱚᱢ ᱞᱟᱹᱜᱤᱫ ᱡᱩᱫᱤ ᱠᱟᱹᱢᱤ ᱦᱩᱭᱩᱜᱼᱟ, ᱛᱟᱦᱞᱮ ᱥᱟᱱᱛᱟᱲ ᱞᱮᱠᱟ ᱠᱟᱛᱮ ᱠᱟᱹᱢᱤ, ᱟᱵᱚᱣᱟᱜ ᱡᱮᱦᱮᱛᱩ ᱨᱤᱡᱟᱨᱵᱷ ᱥᱤᱴ ᱠᱟᱱᱟ᱾ ᱛᱮᱦᱮᱧ ᱡᱷᱟᱲᱜᱨᱟᱢ ᱨᱮ 11 ᱡᱚᱱ ᱥᱟᱱᱛᱟᱲ ᱠᱚ ᱛᱤᱸᱜᱩ ᱟᱠᱟᱱᱟ, ᱢᱟᱱᱮ ᱚᱱᱟ ᱨᱤᱡᱟᱨᱵᱷ ᱥᱤᱴ ᱦᱚᱛᱮᱡ ᱛᱮᱜᱮ ᱠᱚ ᱧᱟᱢ ᱟᱠᱟᱫᱟ ᱥᱮ᱾ ᱛᱟᱦᱞᱮ ᱚᱸᱰᱮ ᱫᱚ ᱚᱱᱟ ᱨᱤᱡᱟᱨᱵᱷ ᱥᱤᱴ ᱨᱮ ᱢᱤᱫᱴᱤᱡ ᱥᱟᱱᱛᱟᱲ ᱵᱚᱱ ᱯᱟᱨᱜᱟᱱᱟ ᱞᱮᱠᱷᱟᱡ ᱜᱮ, ᱢᱟᱱᱮ ᱩᱱᱤ ᱡᱟᱦᱟᱸᱭ ᱮᱢᱯᱤ ᱨᱮ ᱪᱟᱞᱟᱜ, ᱩᱱᱤ ᱜᱮ ᱫᱮᱱ ᱱᱚᱣᱟ ᱞᱳᱠᱥᱚᱵᱷᱟ ᱨᱮᱱ ᱯᱟᱨᱜᱟᱱᱟ ᱵᱮᱱᱟᱣ ᱠᱟᱛᱮ ᱪᱚᱞᱚ ᱫᱤᱞᱞᱤ ᱯᱟᱨᱞᱟᱢᱮᱱᱴ ᱥᱟᱹᱨᱤ ᱫᱷᱚᱨᱚᱢ ᱨᱚᱲᱟᱭ ᱤᱱᱟᱹ ᱠᱷᱟᱡ ᱫᱚ᱾ ᱵᱟᱝ, ᱟᱫᱚ ᱟᱹᱞᱤᱧ ᱫᱚ ᱚᱱᱟ ᱟᱵᱮᱱᱟᱜ ᱤᱭᱩᱴᱤᱭᱩᱵᱽ ᱧᱮᱞ ᱠᱟᱛᱮ, ᱦᱮᱸ, ᱟᱫᱚᱞᱤᱧ ᱢᱮᱱᱫᱟ ᱵᱳᱫᱷᱚᱭ ᱟᱞᱟᱫᱟ ᱛᱮ ᱢᱤᱫᱴᱟᱝ ᱯᱟᱨᱴᱤ ᱵᱮᱱ ᱛᱮᱭᱟᱨ ᱥᱟᱹᱛ ᱟᱠᱟᱫᱟ ᱵᱳᱫᱷᱚᱭ᱾ ᱚᱱᱟ ᱫᱚ ᱯᱨᱚᱪᱟᱨ ᱦᱩᱭᱩᱜ ᱠᱟᱱᱟ, ᱠᱤᱱᱛᱩ ᱥᱟᱱᱛᱟᱲ ᱚᱛᱚ ᱛᱟᱲᱟᱛᱟᱲᱤ ᱦᱮᱡ ᱜᱚᱫᱚᱜᱼᱟ ᱟᱢᱟᱜ ᱚᱱᱟ ᱡᱟᱹᱛᱤ ᱫᱷᱚᱨᱚᱢ ᱨᱮ? ᱵᱟᱠᱚ ᱦᱤᱡᱩᱜᱼᱟ᱾ ᱦᱮᱸ, ᱟᱫᱚ ᱯᱨᱚᱪᱟᱨ ᱢᱟ ᱞᱟᱹᱜᱤᱫ ᱤᱧ ᱯᱨᱚᱪᱟᱨ ᱠᱟᱜ ᱠᱟᱱᱟ᱾ ᱦᱮᱸ, ᱠᱟᱨᱚᱱ ᱟᱨ ᱱᱚᱣᱟ ᱫᱚ ᱱᱚᱜᱼᱚᱭ ᱡᱮᱢᱚᱱ ᱱᱤᱱᱟᱹᱜ ᱫᱤᱱ ᱯᱚᱨᱮ ᱟᱢᱮᱢ ᱯᱷᱳᱱ ᱠᱮᱫ ᱛᱮ ᱱᱚᱣᱟ ᱨᱮᱱᱟᱜ ᱵᱷᱤᱛᱨᱤ ᱟᱨ ᱵᱟᱦᱨᱮᱢ ᱵᱟᱲᱟᱭ ᱠᱮᱫᱟ, ᱦᱮᱸ ᱥᱮ? ᱟᱫᱚ ᱢᱟᱱᱮ ᱤᱧ ᱱᱚᱰᱮ ᱦᱟᱸᱜ ᱧᱮᱞ ᱤᱫᱤᱭᱟ ᱦᱟᱸᱜ, ᱱᱤᱛᱚᱜ ᱡᱟᱦᱟᱸ ᱠᱚᱧ ᱠᱟᱹᱢᱤ ᱤᱫᱤᱭᱮᱫᱟ, ᱡᱮ ᱱᱚᱜᱼᱚᱭ ᱦᱚᱞᱟ ᱢᱟᱦᱫᱮᱨ ᱜᱮ ᱢᱤᱫᱴᱮᱱ ᱦᱟᱸᱜ ᱟᱹᱣᱨᱤᱧ ᱟᱲᱟᱜᱟ ᱦᱟᱸᱜ, ᱤᱧᱟᱹᱜ ᱵᱮᱞᱮᱱᱥ ᱵᱟᱝ ᱛᱟᱦᱮᱸ ᱞᱮᱱᱟ᱾ ᱟᱨ ᱢᱤᱫᱴᱟᱝ ᱠᱩᱲᱤ ᱜᱤᱫᱽᱨᱟᱹ ᱢᱤᱫᱴᱤᱡ ᱢᱟᱹᱡᱷᱤ ᱵᱟᱵᱟ ᱚᱲᱟᱜ ᱨᱮᱠᱚ ᱟᱹᱜᱩ ᱞᱮᱫᱮᱭᱟ, ᱢᱟᱱᱮ ᱠᱤ ᱦᱚᱯᱚᱱ ᱨᱮᱱ ᱠᱤ ᱢᱟᱱᱮ ᱦᱚᱯᱚᱱ ᱞᱟᱹᱜᱤᱫ ᱵᱟᱹᱦᱩ᱾ ᱟᱫᱚ ᱚᱱᱟ ᱦᱚᱸᱧ ᱟᱲᱟᱜᱟ ᱦᱟᱸᱜ, ᱮᱢ ᱧᱮᱞᱟ ᱦᱟᱸᱜ, ᱥᱟᱹᱨᱤ ᱥᱟᱹᱨᱤ ᱠᱷᱚᱵᱚᱨᱮᱢ ᱥᱟᱨᱪ ᱞᱮᱠᱷᱟᱡ ᱜᱮᱢ ᱧᱟᱢᱟ᱾ ᱟᱫᱚ ᱟᱹᱣᱨᱤᱧ ᱟᱲᱟᱜᱟ ᱦᱟᱸᱜ, ᱛᱮᱦᱮᱧ ᱟᱥᱟᱭ ᱛᱮᱦᱮᱧ ᱜᱟᱯᱟ ᱛᱮᱜᱮᱧ ᱟᱲᱟᱜᱟ ᱦᱟᱸᱜ, ᱦᱮᱸ᱾ ᱟᱫᱚ ᱩᱱᱤ ᱠᱩᱲᱤ ᱜᱤᱫᱽᱨᱟᱹ ᱫᱚ ᱚᱱᱠᱟ ᱥᱟᱨ ᱥᱟᱹᱜᱩᱱ ᱠᱟᱛᱮ ᱢᱟᱱᱮ ᱵᱟᱯᱞᱟ ᱠᱟᱜ ᱠᱤᱱᱟ ᱠᱚ, ᱦᱮᱸ ᱥᱮ? ᱵᱟᱨᱭᱟ ᱜᱤᱫᱽᱨᱟᱹ ᱦᱩᱭᱱᱟᱭ, ᱦᱩᱭᱱᱟ ᱠᱤᱱ᱾ ᱵᱟᱯᱞᱟ ᱦᱩᱭ ᱠᱟᱛᱮ ᱯᱚᱨᱮ, ᱛᱟᱨᱯᱚᱨᱮ ᱟᱫᱚ ᱠᱳᱱᱳ ᱠᱟᱨᱚᱱ ᱛᱮ ᱮᱯᱮᱨ ᱦᱮᱸᱰᱮ ᱫᱚ ᱛᱟᱦᱮᱱ ᱜᱮᱭᱟ ᱥᱮ, ᱥᱩᱨ ᱥᱩᱨ ᱴᱟᱸᱜᱟ, ᱴᱷᱤᱞᱤ ᱠᱟᱸᱰᱟ ᱴᱩᱠᱩᱡ ᱛᱟᱦᱮᱸ ᱞᱮᱱᱠᱷᱟᱱ ᱴᱷᱤᱝᱠᱟᱹ ᱴᱷᱟᱲᱟᱝ, ᱴᱷᱤᱝᱠᱟᱹ ᱴᱷᱟᱲᱟᱝ ᱫᱚ ᱴᱷᱟᱲᱟᱝ ᱴᱷᱚᱲᱚᱝᱚᱜ ᱜᱮᱭᱟ ᱥᱮ, ᱦᱮᱸ? ᱟᱨ ᱚᱱᱟ ᱠᱚ ᱥᱚᱞᱦᱮ ᱞᱟᱹᱜᱤᱫ ᱜᱮᱛᱚ ᱟᱹᱛᱩ ᱢᱟᱹᱡᱷᱤ ᱫᱚ, ᱦᱮᱸ? ᱡᱮᱢᱚᱱ ᱟᱹᱛᱩ ᱨᱮᱱ ᱵᱟᱹᱦᱩᱲᱤᱭᱟᱹ ᱠᱚᱠᱚ ᱩᱥᱟᱹᱫ ᱞᱮᱱᱠᱷᱟᱱ ᱫᱚ ᱢᱟᱹᱡᱷᱤ ᱵᱟᱵᱟ ᱴᱷᱮᱡ ᱠᱚ ᱪᱟᱞᱟᱜᱼᱟ ᱥᱮ ᱩᱥᱟᱹᱫ ᱨᱟᱲᱮᱡ, ᱦᱮᱸ? ᱛᱟᱨᱯᱚᱨᱮ ᱚᱸᱰᱮ ᱦᱚᱦᱚ ᱵᱟᱲᱟ ᱠᱟᱛᱮ ᱡᱟᱣᱨᱟ ᱠᱟᱛᱮ ᱤᱭᱟᱹ ᱠᱚ, ᱟᱫᱚ ᱩᱱᱤ ᱫᱚ ᱠᱳᱱᱳ ᱠᱟᱨᱚᱱ ᱛᱮ ᱩᱱᱠᱤᱱ ᱵᱟᱨᱭᱟ ᱜᱤᱫᱽᱨᱟᱹ ᱠᱤᱱ ᱦᱩᱭᱮᱱ ᱠᱷᱟᱱ ᱟᱫᱚ ᱱᱟᱱᱟ ᱠᱟᱨᱚᱱ ᱛᱮ ᱵᱤᱵᱷᱤᱱᱱᱚ ᱨᱚᱠᱚᱢ ᱫᱳᱥᱟᱨᱳᱯ ᱠᱟᱛᱮ ᱩᱱᱤ ᱠᱩᱲᱤ ᱜᱤᱫᱽᱨᱟᱹ ᱫᱚᱠᱚ ᱵᱟᱹᱜᱤ ᱠᱮᱫᱮᱭᱟ᱾ ᱦᱮᱸ, ᱵᱟᱹᱜᱤ ᱦᱚᱸ ᱚᱱᱟ ᱮᱢ ᱚᱰᱚᱠ ᱦᱚᱸ ᱵᱟᱝ ᱦᱩᱭ ᱠᱟᱱᱟ᱾ ᱟᱫᱚ ᱛᱟᱦᱚᱞᱮ ᱵᱟᱹᱜᱤ ᱠᱮᱫᱮ ᱠᱷᱟᱡ ᱫᱚ ᱩᱱᱤ ᱫᱚ ᱱᱚᱰᱮ ᱟᱭᱳ ᱵᱟᱵᱟ ᱚᱲᱟᱜ ᱨᱮᱦᱚᱸ ᱵᱟᱠᱚ ᱵᱮᱥᱮᱭᱟ, ᱦᱮᱸ? ᱟᱨ ᱡᱟᱶᱟᱭ ᱚᱲᱟᱜ ᱨᱮ ᱵᱟᱝ, ᱛᱟᱦᱚᱞᱮ ᱩᱱᱤ ᱛᱚ ᱡᱤᱣᱤ ᱵᱟᱧᱪᱟᱜ ᱞᱟᱹᱜᱤᱫ ᱫᱚ ᱡᱟᱦᱟᱸ ᱨᱮᱜᱮ ᱠᱟᱹᱢᱤ ᱦᱩᱭᱩᱜ ᱛᱟᱭᱟ, ᱦᱮᱸ? ᱟᱫᱚ ᱡᱟᱦᱟᱸ ᱦᱚᱭᱛᱳ ᱠᱳᱢᱯᱟᱱᱤ ᱡᱟᱦᱟᱸ ᱨᱮᱜᱮ ᱠᱟᱹᱢᱤ ᱪᱟᱞᱟᱣᱱᱟ, ᱩᱱ ᱫᱚᱵᱚᱱ ᱢᱮᱱᱫᱟ ᱱᱩᱭ ᱫᱚ ᱵᱮᱪᱩᱛᱨᱩ ᱠᱟᱱᱟᱭ, ᱱᱩᱭ ᱫᱚᱭ ᱠᱩᱥᱵᱤ ᱠᱟᱱᱟᱭ, ᱵᱟᱨᱚ ᱪᱤᱨᱟᱹᱱᱤ ᱠᱟᱱᱟᱭ, ᱡᱟᱹᱛ ᱪᱟᱞᱟᱣ ᱟᱠᱟᱱ ᱛᱟᱭᱟ, ᱱᱚᱝᱠᱟ ᱵᱚᱱ ᱢᱮᱛᱟ ᱠᱚᱣᱟ ᱥᱮ? ᱛᱟᱦᱚᱞᱮ ᱤᱧ ᱢᱮᱱᱫᱟᱹᱧ ᱟᱵᱚᱣᱟᱜ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱠᱷᱚᱡ ᱜᱮ ᱡᱩᱫᱤ ᱩᱱᱤ ᱠᱩᱲᱤ ᱜᱤᱫᱽᱨᱟᱹ ᱜᱤᱫᱽᱨᱟᱹ ᱦᱟᱹᱨᱤᱡ ᱫᱚᱢ ᱫᱚᱦᱚ ᱞᱮᱫᱮᱭᱟ ᱟᱨ ᱜᱤᱫᱽᱨᱟᱹ ᱯᱤᱫᱽᱨᱟᱹ ᱦᱩᱭ ᱠᱟᱛᱮ ᱫᱚᱢ ᱞᱟᱜᱟ ᱠᱮᱫᱮᱭᱟ ᱟᱨ ᱵᱟᱦᱨᱮ ᱥᱮᱫ ᱞᱟᱜᱟ ᱚᱰᱚᱠ ᱠᱟᱛᱮ ᱩᱱ ᱫᱚᱢ ᱢᱮᱱᱫᱟ ᱱᱩᱭ ᱫᱚ ᱵᱟᱨᱚ ᱪᱩᱛᱨᱤ ᱠᱟᱱᱟᱭ, ᱱᱩᱭ ᱫᱚᱭ ᱠᱩᱥᱵᱤ ᱜᱮᱭᱟᱭ, ᱱᱩᱭ ᱫᱚ ᱱᱟᱪᱱᱤ ᱜᱮᱭᱟᱭ, ᱱᱩᱭ ᱫᱚ ᱡᱟᱹᱛᱤ ᱪᱟᱞᱟᱣ ᱟᱠᱟᱱ ᱛᱟᱭᱟ, ᱟᱢ ᱜᱮᱢ ᱫᱟᱹᱵᱤ, ᱢᱟᱱᱮ ᱫᱟᱹᱜᱤᱭᱮ ᱠᱟᱱᱟ, ᱦᱮᱸ ᱥᱮ? ᱠᱤᱱᱛᱩ ᱩᱱᱤ ᱢᱟᱹᱡᱷᱤ ᱵᱟᱵᱟ ᱨᱮᱱ ᱱᱤᱡᱮᱨᱮᱱ ᱦᱚᱯᱚᱱ ᱮᱨᱟ ᱜᱮ ᱢᱤᱫᱴᱮᱱ ᱵᱤᱦᱟᱹᱨᱤ ᱛᱩᱞᱩᱡ ᱮ ᱪᱟᱞᱟᱣ ᱟᱠᱟᱱᱟ᱾ ᱟᱪᱪᱷᱟ, ᱩᱱᱤ ᱢᱟᱹᱡᱷᱤ ᱵᱟᱵᱟ ᱫᱚ ᱩᱱᱤ ᱵᱤᱦᱟᱹᱨᱤ ᱛᱩᱞᱩᱡ ᱟᱡᱨᱮᱱ ᱦᱚᱯᱚᱱ ᱮᱨᱟ ᱡᱟᱦᱟᱸᱭ ᱪᱟᱞᱟᱣ ᱠᱟᱱᱟ, ᱩᱱᱤ ᱫᱚ ᱟᱨᱟᱢ ᱥᱮ ᱢᱟᱱᱮ ᱥᱟᱫᱤ ᱜᱩᱢᱤ ᱠᱟᱛᱮ ᱵᱟᱦᱟ ᱥᱟᱦᱟ ᱟᱠᱟᱫ ᱠᱤᱱᱟᱭ᱾ ᱛᱟᱦᱚᱞᱮ ᱱᱩᱭ ᱡᱟᱦᱟᱸᱭ ᱠᱤᱢᱤᱱᱮᱢ ᱟᱹᱜᱩ ᱞᱮᱫᱮᱭᱟ, ᱦᱚᱲ ᱨᱮᱱ ᱢᱟᱹᱡᱷᱤ ᱦᱚᱯᱚᱱ ᱮᱨᱟᱢ ᱡᱟᱦᱟᱸᱭ ᱢᱮᱛᱟᱭ ᱠᱟᱱ ᱫᱚ, ᱩᱱᱤ ᱫᱚ ᱡᱟᱹᱛᱤ ᱪᱟᱞᱟᱣ ᱟᱠᱟᱱ ᱛᱟᱭᱟ ᱢᱮᱛᱟᱭ ᱠᱟᱱᱟ᱾ ᱟᱨ ᱟᱢᱨᱮᱱ ᱦᱚᱯᱚᱱ ᱮᱨᱟ ᱠᱷᱳᱫ ᱵᱤᱦᱟᱨᱤ ᱴᱷᱮᱱᱮ ᱡᱟᱶᱟᱭ ᱠᱟᱱᱟ, ᱱᱚᱣᱟ ᱫᱚ ᱡᱟᱹᱛᱤ ᱪᱟᱞᱟᱣ ᱟᱠᱟᱱ ᱛᱟᱭᱟ ᱥᱮ ᱡᱟᱹᱛᱤ ᱫᱚᱢ ᱫᱚᱦᱚ ᱟᱠᱟᱫ ᱛᱟᱭᱟ? ᱟᱨ ᱮᱠᱫᱚᱢ ᱢᱟᱱᱮ ᱥᱟᱱᱛᱟᱲ ᱥᱟᱱᱛᱟᱲ ᱵᱚᱱ ᱵᱟᱯᱞᱟᱜᱼᱟ ᱪᱮᱫ ᱞᱮᱠᱟ ᱥᱟᱫᱤ ᱜᱩᱢᱤ, ᱧᱮᱞ ᱧᱮᱯᱮᱞ ᱠᱟᱛᱮ ᱚᱱᱠᱟ ᱠᱤᱱ ᱦᱤᱡᱩᱜ ᱥᱮᱱᱚᱜ ᱠᱟᱱᱟ ᱠᱤᱱ, ᱩᱱᱤ ᱢᱟᱹᱡᱷᱤ ᱵᱟᱵᱟ ᱚᱲᱟᱜ ᱨᱮ ᱩᱱᱠᱤᱱ ᱵᱤᱦᱟᱨᱤ ᱡᱟᱶᱟᱭ ᱟᱨ ᱟᱡᱨᱮᱱ ᱦᱚᱯᱚᱱ ᱮᱨᱟ᱾ ᱛᱟᱦᱚᱞᱮ ᱟᱵᱚ ᱜᱮ ᱛᱮᱦᱮᱧ ᱡᱟᱹᱛᱤ ᱵᱚᱱ ᱟᱹᱠᱷᱨᱤᱧᱮᱫ ᱛᱟᱠᱚᱣᱟ, ᱫᱩᱥᱤᱭᱮᱫ ᱠᱚᱣᱟ ᱵᱚᱱ ᱟᱵᱚᱨᱮᱱ ᱦᱚᱯᱚᱱ ᱮᱨᱟ ᱢᱤᱥᱨᱟ ᱠᱚ, ᱟᱨ ᱟᱵᱚ ᱜᱮᱵᱚᱱ ᱢᱟᱱᱮ ᱰᱷᱟᱠ ᱰᱷᱩᱠ ᱵᱚᱱ ᱯᱤᱴᱷᱟᱹ ᱫᱚ, ᱱᱩᱭ ᱫᱚ ᱱᱚᱝᱠᱟᱱ ᱜᱮᱭᱟ, ᱦᱟᱹᱱᱤ ᱫᱚ ᱦᱟᱱᱠᱟᱱ ᱜᱮᱭᱟ᱾ ᱦᱮᱸ? ᱛᱟᱦᱞᱮ ᱱᱚᱜᱼᱚ ᱱᱟ ᱠᱚ ᱛᱮᱦᱮᱧ ᱟᱵᱚ ᱢᱟᱹᱡᱷᱤ ᱵᱟᱵᱟ ᱠᱚ ᱛᱮᱦᱮᱧ ᱟᱛᱛᱚ ᱥᱚᱪᱮᱛᱚᱱᱟ ᱢᱩᱞᱚᱠ ᱯᱨᱚᱛᱛᱮᱠᱴᱟ ᱟᱛᱳ ᱨᱮ, ᱱᱚᱜᱼᱚᱭ ᱡᱮ ᱱᱤᱛᱚᱜ ᱧᱮᱞ ᱟᱵᱚ ᱟᱛᱳ ᱟᱛᱳ ᱨᱮ ᱢᱟᱹᱡᱷᱤ ᱵᱟᱵᱟ ᱪᱮᱫ ᱵᱚᱱ ᱪᱤᱠᱟᱹᱭᱮᱫᱟ? ᱥᱩᱫᱷᱩ ᱚᱱᱟ ᱵᱟᱯᱞᱟ, ᱵᱷᱟᱸᱰᱟᱱ, ᱞᱚᱯᱛᱟ, ᱪᱷᱟᱹᱴᱭᱟᱹᱨ, ᱚᱠᱟ ᱠᱚᱨᱮ ᱢᱟᱱᱮ ᱵᱤᱪᱟᱹᱨ ᱟᱪᱟᱨ ᱨᱮ ᱯᱷᱩᱨᱟᱹᱱ ᱠᱚ ᱦᱩᱭᱩᱜᱼᱟ, ᱵᱷᱮᱱ ᱵᱷᱮᱱᱟᱣ ᱠᱚ ᱦᱩᱭᱩᱜᱼᱟ, ᱱᱤᱭᱟᱹ ᱜᱮᱵᱚᱱ ᱠᱟᱹᱢᱤᱭᱮᱫᱟ᱾ ᱛᱟᱨ ᱵᱟᱭᱨᱮ ᱨᱮ ᱱᱤᱛᱚᱜ ᱫᱚ ᱪᱮᱫ ᱠᱟᱱᱟ? ᱥᱤᱠᱠᱷᱟ᱾ ᱯᱨᱚᱛᱛᱮᱠᱴᱟ ᱟᱛᱳ ᱢᱟᱹᱡᱷᱤ ᱢᱟᱰᱮᱨ ᱠᱷᱚᱱ ᱤᱧᱟᱹᱜ ᱢᱮᱱ ᱛᱮᱫᱚᱧ ᱞᱟᱹᱭᱟ ᱡᱮ ᱢᱟᱹᱡᱷᱤ ᱢᱟᱰᱮᱨ ᱨᱮᱫᱚ ᱢᱚᱴᱟᱢᱩᱴᱤ ᱥᱟᱛ ᱟᱴ ᱡᱚᱱ ᱠᱚᱢᱤᱴᱤ ᱵᱚᱱ ᱛᱟᱦᱮᱱ ᱠᱟᱱ ᱜᱮᱭᱟ ᱥᱟᱱᱛᱟᱲᱟᱜ ᱨᱮ᱾ ᱚᱱᱟ ᱟᱛᱳ ᱨᱮᱱ ᱚᱱᱟ ᱢᱟᱹᱡᱷᱤ ᱥᱤᱥᱴᱮᱢ ᱛᱮ ᱢᱟᱹᱡᱷᱤ ᱢᱟᱰᱮᱨ ᱠᱷᱚᱱᱟᱜ ᱚᱸᱰᱮ ᱠᱳᱪᱤᱝ ᱨᱮᱱᱟᱜ ᱵᱮᱵᱚᱥᱛᱷᱟ ᱦᱩᱭᱩᱜ ᱢᱟ, ᱩᱱᱠᱩ ᱱᱟᱵᱟᱞᱚᱠ ᱜᱤᱫᱽᱨᱟᱹ ᱠᱚ ᱥᱤᱥᱴᱮᱢ ᱨᱮ ᱟᱹᱜᱩ ᱠᱚ ᱦᱩᱭᱩᱜᱼᱟ᱾ ᱦᱮᱸ, ᱚᱸᱰᱮ ᱚᱱᱟ ᱞᱟᱹᱜᱤᱫ ᱡᱚᱛᱚ ᱨᱮᱜᱮ ᱛᱚ, ᱢᱟᱱᱮ ᱵᱟᱯᱞᱟ ᱵᱤᱦᱟᱹ ᱨᱮ ᱱᱩᱱᱟᱹᱜ ᱠᱷᱚᱨᱪᱟ ᱵᱚᱱ ᱮᱢ ᱮᱫᱟ, ᱦᱮᱸ ᱥᱮ? ᱛᱟᱦᱞᱮ ᱚᱸᱰᱮ ᱚᱱᱟ ᱥᱤᱥᱴᱮᱢ ᱠᱟᱛᱮ ᱚᱱᱟ ᱟᱛᱳ ᱨᱮ ᱯᱨᱚᱛᱛᱮᱠᱴᱟ ᱟᱛᱳ ᱨᱮ ᱜᱤᱫᱽᱨᱟᱹ ᱯᱟᱲᱦᱟᱣ ᱥᱩᱨᱩ ᱦᱩᱭᱩᱜ ᱢᱟ ᱥᱟᱱᱛᱟᱲ ᱛᱮ, ᱦᱮᱸ? ᱵᱟᱹᱠᱤᱭᱟᱜ ᱦᱚᱸ ᱛᱟᱦᱮᱱᱟ, ᱠᱤᱱᱛᱩ ᱥᱟᱱᱛᱟᱲ ᱫᱚ ᱯᱟᱲᱦᱟᱣ ᱞᱟᱜᱟᱣ ᱢᱮᱜᱮᱭᱟ᱾ ᱱᱚᱣᱟ ᱨᱮᱦᱚᱸ ᱢᱤᱫᱴᱮᱱ ᱢᱟᱹᱡᱷᱤ ᱵᱟᱵᱟ ᱫᱟᱭᱤᱛᱛᱚ ᱦᱟᱛᱟᱣ ᱞᱟᱜᱟᱣ ᱵᱚᱱᱟ, ᱦᱮᱸ ᱥᱮ ᱵᱟᱝ? ᱟᱪᱪᱷᱟ, ᱛᱚᱵᱮ ᱛᱚ ᱥᱚᱢᱟᱡᱽ ᱫᱚ ᱥᱩᱫᱷᱩ ᱦᱟᱺᱰᱤ ᱯᱟᱹᱣᱨᱟᱹ ᱛᱮ ᱟᱨ ᱵᱟᱯᱞᱟ ᱵᱤᱦᱟᱹ ᱜᱮ ᱥᱚᱢᱟᱡᱽ ᱫᱚ ᱵᱟᱝ ᱠᱟᱱᱟ᱾ ᱡᱚᱛᱚ ᱟᱛᱮ ᱥᱚᱢᱟᱡᱽ᱾ ᱚᱱᱟ ᱢᱤᱫᱴᱮᱱ ᱥᱟᱥᱛᱷᱚ᱾ ᱱᱚᱣᱟ ᱧᱮᱞ ᱢᱮ, ᱡᱟᱦᱟᱸ ᱨᱮᱜᱮ ᱵᱟᱝ ᱡᱟᱦᱟᱸ ᱨᱮ ᱟᱵᱚ ᱪᱤᱠᱤᱛᱥᱟ ᱞᱟᱹᱜᱤᱫ ᱛᱮᱵᱚᱱ ᱫᱟᱹᱲ ᱵᱟᱲᱟᱭ ᱠᱟᱱᱟ᱾ ᱛᱮᱦᱮᱧ ᱟᱵᱚ ᱞᱮᱠᱟ ᱠᱟᱛᱮ ᱥᱟᱱᱛᱟᱲ ᱥᱚᱢᱟᱡᱽ ᱥᱟᱹᱨᱤ ᱫᱷᱚᱨᱚᱢ ᱵᱮᱵᱚᱥᱛᱷᱟ ᱨᱮ ᱚᱱᱠᱟᱱ ᱵᱮᱵᱚᱥᱛᱷᱟ ᱵᱟᱵᱚᱱ ᱛᱮᱭᱟᱨ ᱨᱟᱠᱟᱵ ᱫᱟᱲᱮ ᱠᱟᱫᱟ ᱡᱮ ᱟᱵᱚ ᱥᱟᱥᱛᱷᱚ ᱞᱟᱹᱜᱤᱫ ᱛᱮᱦᱚᱸ ᱟᱵᱚ ᱠᱚᱢ ᱫᱟᱢ ᱛᱮ, ᱠᱤᱪᱷᱩ ᱨᱮᱦᱚᱸ ᱵᱟᱡᱟᱨ ᱠᱷᱚᱱᱟᱜ ᱠᱚᱢ ᱫᱟᱢ ᱛᱮ ᱟᱵᱚ ᱵᱚᱱ ᱪᱤᱠᱤᱛᱥᱟ ᱵᱚᱱ ᱧᱟᱢᱟ᱾ ᱱᱚᱝᱠᱟ ᱛᱚ ᱢᱟᱹᱡᱷᱤ ᱵᱮᱵᱚᱥᱛᱷᱟ ᱨᱮ ᱵᱟᱵᱚᱱ ᱵᱮᱱᱟᱣ ᱫᱟᱲᱮ ᱠᱟᱜᱼᱟ᱾ ᱦᱮᱸ? ᱛᱟᱦᱞᱮ ᱱᱚᱜᱼᱚ ᱱᱟ ᱠᱚᱫᱚ ᱡᱚᱛᱚ ᱥᱤᱠᱠᱷᱟ, ᱥᱟᱥᱛᱷᱚ ᱟᱨ ᱥᱩᱥᱛᱷᱚ ᱥᱟᱱᱛᱟᱲ ᱥᱚᱢᱟᱡᱽ, ᱦᱮᱸ, ᱥᱟᱹᱨᱤ ᱫᱷᱚᱨᱚᱢ ᱢᱚᱛ ᱛᱮ ᱱᱚᱜᱼᱚ ᱱᱟ ᱠᱚ ᱟᱵᱚ ᱡᱚᱛᱚ ᱜᱮ ᱧᱮᱞ ᱞᱟᱜᱟᱣ ᱵᱚᱱᱟ᱾ ᱢᱟᱹᱡᱷᱤ ᱵᱟᱵᱟ ᱠᱚ ᱱᱚᱣᱟ ᱡᱚᱛᱚ ᱦᱚᱲ ᱫᱟᱭᱤᱛᱛᱚ ᱦᱟᱛᱟᱣ ᱞᱟᱜᱟᱣ ᱵᱚᱱᱟ᱾ ᱦᱮᱸ, ᱟᱨ ᱥᱩᱫᱷᱩ ᱚᱱᱟ ᱥᱴᱮᱡᱽ ᱠᱚᱨᱮ ᱵᱚᱱ ᱵᱷᱟᱥᱚᱱᱟ ᱟᱨ ᱚᱱᱟ ᱢᱮᱱᱟᱵᱚᱱ ᱱᱚᱣᱟ ᱫᱚ ᱨᱟᱡᱽᱱᱤᱛᱤ ᱫᱚ ᱵᱟᱝ ᱠᱟᱱᱟ, ᱠᱤᱱᱛᱩ ᱡᱚᱛᱚ ᱜᱮ ᱟᱵᱚ ᱴᱷᱮᱱ ᱠᱷᱚᱱ ᱜᱮ ᱨᱟᱡᱽᱱᱤᱛᱤ ᱠᱚ ᱥᱮᱬᱟ ᱟᱠᱟᱫᱼᱟ᱾ ᱱᱚᱣᱟ ᱢᱟᱹᱡᱷᱤ ᱟᱹᱨᱤ, ᱢᱟᱹᱡᱷᱤ ᱢᱟᱱᱮ ᱠᱤ? Who is ᱢᱟᱹᱡᱷᱤ? ᱢᱟᱹᱡᱷᱤ is called ᱡᱮ president of Santal society. Santal society ᱨᱮᱱ ᱡᱟᱦᱟᱸᱭ ᱢᱟᱹᱡᱷᱤ ᱵᱚᱱ ᱢᱮᱛᱟᱭ ᱠᱟᱱᱟ, ᱤᱝᱨᱮᱡᱤ ᱫᱚ ᱩᱱᱤ ᱯᱨᱮᱥᱤᱰᱮᱱᱴ ᱠᱚ ᱢᱮᱛᱟᱭ ᱠᱟᱱᱟ, ᱵᱟᱝᱞᱟ ᱛᱮᱫᱚ ᱥᱚᱵᱷᱟᱯᱚᱛᱤ ᱠᱚ ᱢᱮᱛᱟᱭ ᱠᱟᱱᱟ, ᱵᱩᱡᱽ ᱫᱟᱢ? ᱟᱨ ᱱᱩᱭ ᱯᱟᱨᱟᱱᱤᱠ ᱡᱟᱦᱟᱸᱭ ᱵᱚᱱ ᱢᱮᱛᱟᱭ ᱠᱟᱱᱟ, ᱩᱱᱤ ᱥᱚᱢᱯᱟᱫᱚᱠ ᱠᱚ ᱢᱮᱛᱟᱭ ᱠᱟᱱᱟ, ᱥᱮᱠᱨᱮᱴᱟᱨᱤ᱾ ᱦᱮᱸ, ᱟᱫᱚ ᱟᱵᱚ ᱴᱷᱮᱱ ᱠᱷᱚᱱ ᱜᱮ, ᱟᱵᱚ ᱦᱩᱭᱩᱜ ᱠᱟᱱᱟ 1947 ᱥᱟᱞ 15 ᱟᱜᱚᱥᱴ ᱵᱷᱟᱨᱚᱛ ᱥᱟᱫᱷᱤᱱᱚᱛᱟ ᱟᱠᱟᱱᱟ, 1950 ᱥᱟᱞ 26 ᱡᱟᱱᱩᱣᱟᱨᱤ ᱵᱷᱟᱨᱚᱛᱤᱭᱚ ᱥᱚᱝᱵᱤᱫᱷᱟᱱ ᱯᱨᱚᱥᱛᱟᱵᱚᱱᱟ ᱯᱟᱥ ᱠᱟᱛᱮ ᱛᱮᱦᱮᱧ ᱚᱱᱟ ᱥᱚᱝᱵᱤᱫᱷᱟᱱ ᱟᱹᱨᱤ ᱛᱮᱵᱚᱱ ᱛᱟᱲᱟᱢ ᱠᱟᱱᱟ᱾ ᱠᱤᱱᱛᱩ ᱱᱚᱣᱟ ᱞᱟᱦᱟᱨᱮ ᱟᱵᱚᱣᱟᱜ ᱵᱳᱭ ᱢᱮᱱᱟᱜᱼᱟ, ᱚᱱᱟ ᱢᱟᱹᱡᱷᱤ ᱟᱹᱨᱤ ᱪᱮᱫ ᱠᱟᱱᱟ, ᱚᱱᱟ ᱚᱸᱰᱮ ᱟᱵᱚᱣᱟᱜ ᱧᱮᱞ ᱠᱟᱛᱮ ᱜᱮ ᱛᱮᱦᱮᱧ ᱠᱤᱱᱛᱩ ᱱᱚᱣᱟ ᱥᱚᱝᱵᱤᱫᱷᱟᱱ ᱫᱚ ᱛᱮᱭᱟᱨ ᱟᱠᱟᱱᱟ᱾ ᱟᱫᱚ ᱟᱵᱚ ᱫᱚ ᱚᱱᱟ ᱞᱤᱠᱷᱤᱛᱚ ᱥᱚᱝᱵᱤᱫᱷᱟᱱ ᱵᱟᱠᱚ, ᱱᱤᱛᱚᱜ ᱛᱚ ᱟᱵᱚᱣᱟᱜ ᱫᱚ ᱵᱟᱯᱞᱟ ᱵᱤᱦᱟᱹ ᱟᱪᱟᱨ ᱵᱤᱪᱟᱹᱨ ᱠᱚᱨᱮ ᱛᱚ ᱢᱟᱱᱮ ᱞᱤᱠᱷᱤᱛᱚ ᱫᱚ ᱵᱟᱝ ᱪᱟᱞᱟᱜ ᱠᱟᱱᱟ, ᱢᱚᱪᱟ ᱢᱚᱪᱟ ᱛᱮᱜᱮ ᱪᱟᱞᱟᱜ ᱠᱟᱱᱟ᱾ ᱦᱮᱸ, ᱟᱨ ᱚᱱᱟ ᱛᱚ ᱢᱚᱪᱟ ᱢᱚᱪᱟ ᱪᱟᱞᱟᱜ ᱠᱟᱱᱛᱮ ᱡᱚᱠᱷᱚᱱ ᱛᱚᱠᱷᱚᱱ ᱦᱟᱱᱛᱮ ᱱᱟᱛᱮ ᱵᱚᱱ ᱫᱟᱹᱲ ᱜᱚᱫ ᱮᱫᱟ᱾ ᱵᱩᱡᱽ ᱫᱟᱢ? ᱟᱫᱚ ᱚᱱᱟᱜᱮ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱫᱚ ᱢᱤᱫᱴᱤᱡ ᱫᱚᱞ, ᱟᱨ ᱪᱟᱦᱮ ᱫᱚᱞᱮᱢ ᱢᱮᱱ, ᱛᱟᱛᱮ ᱥᱚᱢᱟᱡᱮᱢ ᱢᱮᱱ, ᱫᱚᱞ ᱢᱟᱱᱮ ᱜᱮ ᱯᱟᱨᱴᱤ, ᱯᱟᱨᱴᱤ ᱢᱟᱱᱮ ᱜᱮ ᱥᱚᱢᱟᱡᱽ᱾ ᱦᱮᱸ, ᱟᱫᱚ ᱱᱚᱝᱠᱟ ᱞᱮᱠᱟ ᱠᱟᱛᱮ ᱡᱩᱫᱤ ᱱᱤᱛᱚᱜ ᱵᱟᱵᱚᱱ ᱢᱤᱫᱚᱜᱼᱟ, ᱦᱮᱸ, ᱡᱮᱢᱚᱱ ᱥᱟᱱᱛᱟᱲ ᱯᱚᱨᱜᱚᱱᱟ ᱨᱟᱡᱽᱡᱚ ᱵᱚᱱ ᱧᱟᱢ ᱞᱮᱫᱟ, ᱥᱮ ᱥᱟᱱᱛᱟᱲ ᱯᱚᱨᱜᱚᱱᱟ ᱱᱩᱠᱤᱱ ᱥᱤᱫᱩ ᱠᱟᱹᱱᱦᱩᱣᱟᱜ ᱱᱮᱛᱨᱤᱛᱵ ᱛᱮ, ᱚᱱᱟ ᱦᱚᱸᱛᱚ ᱩᱠᱩᱨ ᱵᱚᱱ ᱫᱚᱦᱚ ᱫᱟᱲᱮᱭᱟᱫᱟ᱾ ᱟᱫᱚ ᱦᱚᱸᱜᱼᱚ ᱱᱟ ᱠᱚ, ᱱᱚᱣᱟ ᱠᱷᱟᱹᱛᱤᱨ ᱛᱮᱜᱮ ᱱᱚᱣᱟ ᱤᱝᱜᱤᱛ ᱜᱤᱧ ᱵᱩᱡᱷᱟᱹᱣ ᱦᱚᱪᱚ ᱠᱟᱫᱟ ᱡᱮ ᱱᱚᱣᱟ ᱡᱚᱛᱚ ᱜᱮ ᱢᱤᱫᱴᱮᱡ ᱫᱚᱞ ᱠᱟᱱᱟ᱾ ᱫᱮᱞᱟ ᱟᱵᱚ ᱦᱚᱸ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤᱛᱮ ᱥᱟᱱᱛᱟᱲ, ᱥᱟᱱᱛᱟᱲ, ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱰᱚᱴᱠᱟ, ᱢᱩᱨᱢᱩ, ᱱᱩᱠᱩ ᱵᱚᱱ ᱢᱤᱫᱚᱜᱼᱟ᱾ ᱦᱮᱸ, ᱟᱫᱚ ᱪᱮᱫ ᱞᱮᱠᱟ ᱪᱚᱧ ᱵᱩᱡᱷᱟᱹᱣ ᱫᱟᱲᱮᱭᱟᱜ ᱢᱮ, ᱵᱟᱝ ᱪᱚ ᱵᱟᱹᱧ ᱵᱩᱡᱷᱟᱹᱣ ᱫᱟᱲᱮᱭᱟᱜ ᱢᱮ᱾ ᱤᱧ ᱫᱚ ᱱᱚᱣᱟ ᱠᱚᱫᱚᱧ ᱟᱸᱡᱚᱢ ᱤᱫᱤ ᱜᱮᱭᱟ ᱯᱨᱟᱭ ᱜᱮ, ᱢᱟᱡᱷᱮ ᱢᱟᱡᱷᱮ ᱡᱚᱠᱷᱚᱱ ᱜᱟᱱ ᱜᱮ ᱡᱟᱦᱟᱸ ᱴᱷᱮᱱ ᱠᱩᱥᱤ ᱞᱮᱠᱟ ᱨᱚᱯᱚᱲ ᱠᱚᱧ ᱧᱟᱢᱟ, ᱟᱸᱡᱚᱢ ᱢᱩᱪᱟᱹᱫ ᱜᱤᱭᱟᱹᱧ᱾ ᱟᱨ ᱢᱤᱫᱴᱮᱱ ᱦᱩᱭᱩᱜ ᱠᱟᱱᱟ, ᱟᱨ ᱦᱚᱸᱜᱼᱚ ᱱᱚᱝᱠᱟᱱ ᱠᱟᱹᱴᱤᱡ ᱚᱱᱠᱟᱱ ᱵᱷᱤᱛᱨᱤ ᱠᱟᱛᱷᱟ ᱠᱚᱧ ᱧᱟᱢ ᱞᱮᱠᱷᱟᱱ ᱵᱟᱹᱧ ᱵᱩᱡᱽ ᱫᱟᱲᱮᱭᱟᱜ ᱠᱷᱟᱱ, ᱢᱟᱱᱮ ᱦᱟᱱᱟ ᱱᱟᱣᱟ ᱠᱚ ᱠᱟᱹᱴᱤᱡ ᱜᱷᱟᱱᱴᱟ ᱥᱟᱱᱟᱧᱟ ᱟᱨᱠᱤ᱾ ᱦᱮᱸ, ᱦᱮᱸ, ᱦᱮᱸ᱾ ᱟᱨ ᱢᱤᱫᱴᱟᱝ ᱠᱟᱛᱷᱟ, ᱟᱢ ᱚᱱᱮ ᱡᱟᱦᱟᱸ ᱥᱟᱱᱛᱟᱲ ᱢᱮᱰᱤᱥᱤᱱ ᱠᱟᱛᱷᱟ ᱢᱟᱡᱷᱮ ᱢᱟᱡᱷᱮᱢ ᱵᱟᱠᱷᱮᱲ ᱜᱮᱭᱟ᱾ ᱦᱮᱸ, ᱦᱮᱸ᱾ ᱦᱮᱸ, ᱚᱱᱟ ᱥᱟᱱᱛᱟᱲ ᱢᱮᱰᱤᱥᱤᱱ ᱵᱳᱭ ᱫᱚ ᱟᱢ ᱫᱚ ᱚᱠᱟ ᱠᱷᱚᱱᱮᱢ ᱦᱟᱛᱟᱣ ᱞᱮᱫᱟ? ᱤᱧ ᱫᱚ ᱱᱚᱣᱟ ᱵᱳᱭ ᱫᱚ ᱩᱱ ᱫᱚ ᱵᱟᱝ ᱧᱟᱯᱟᱢ ᱠᱟᱱ ᱛᱟᱦᱮᱱᱟ᱾ ᱯᱚᱛᱨᱚ ᱯᱚᱛᱨᱤᱠᱟ ᱨᱤᱧ ᱧᱮᱞᱮᱫ ᱛᱟᱦᱮᱱᱟ ᱥᱟᱱᱛᱟᱲ ᱢᱮᱰᱤᱥᱤᱱ᱾ ᱵᱩᱡᱽ? ᱦᱮᱸ, ᱦᱮᱸ᱾ ᱟᱫᱚ ᱚᱱᱠᱟ ᱫᱚ ᱵᱟᱵᱟ ᱨᱮ, ᱥᱟᱱᱛᱟᱲ ᱟᱨ ᱢᱮᱰᱤᱥᱤᱱ ᱫᱚ ᱪᱮᱫ ᱞᱮᱠᱟᱱᱟ? ᱪᱮᱫ ᱞᱮᱠᱟᱱ ᱵᱳᱭ ᱠᱟᱱᱟ? ᱪᱮᱫ ᱠᱚ ᱟᱛᱮ ᱢᱮᱰᱤᱥᱤᱱ? ᱟᱨ ᱢᱮᱰᱤᱥᱤᱱ ᱢᱟᱱᱮ ᱛᱚ ᱟᱵᱚ ᱵᱚᱱ ᱵᱟᱲᱟᱭᱟ ᱚᱱᱮ ᱮᱞᱳᱯᱮᱛᱷᱤ ᱢᱮᱰᱤᱥᱤᱱ, ᱟᱭᱩᱨᱵᱮᱫᱤᱠ, ᱦᱳᱢᱤᱭᱳᱯᱮᱛᱷᱤ, ᱱᱚᱣᱟ ᱠᱚ ᱢᱮᱰᱤᱥᱤᱱ᱾ ᱵᱩᱡᱽ ᱫᱟᱢ? ᱦᱮᱸ, ᱟᱫᱚ 2000 ᱥᱟᱞ ᱨᱮ ᱢᱤᱫ ᱯᱨᱚᱯᱷᱮᱥᱟᱨ ᱚᱱᱟ ᱫᱚᱧ ᱡᱚᱜᱟᱲ ᱦᱚᱪᱚ ᱞᱮᱫᱮᱭᱟ᱾ ᱦᱮᱸ, ᱢᱟᱱᱮ 98, 99 ᱥᱟᱞ ᱠᱚᱨᱮ ᱠᱷᱚᱱ, ᱚᱱᱟ ᱞᱟᱦᱟ ᱠᱷᱚᱱ ᱥᱟᱱᱛᱟᱲ ᱢᱮᱰᱤᱥᱤᱱ, ᱥᱟᱱᱛᱟᱲ ᱢᱮᱰᱤᱥᱤᱱ ᱤᱧ ᱯᱟᱲᱦᱟᱣᱮᱫ ᱛᱟᱦᱮᱱᱟ᱾ ᱤᱧ ᱦᱚᱸ ᱚᱱᱟ ᱵᱳᱭ ᱯᱟᱲᱦᱟᱣ ᱥᱟᱱᱟᱧ ᱠᱟᱱᱟ, ᱤᱧ ᱪᱮᱥᱴᱟ ᱵᱟᱲᱟᱭᱮᱫᱟᱹᱧ ᱟᱨᱠᱤ ᱯᱟᱸᱡᱟ ᱨᱮᱱᱟᱜ᱾ ᱦᱮᱸ, ᱯᱟᱸᱡᱟ ᱨᱮᱱᱟᱜ ᱤᱧ ᱠᱩᱨᱩᱢᱩᱴᱩᱭᱮᱫᱟ᱾ ᱟᱨ ᱚᱱᱟ ᱯᱤ.ᱳ. ᱵᱳᱰᱤᱝ ᱟᱜ ᱡᱟᱦᱟᱸ ᱥᱟᱱᱛᱟᱲᱤ ᱰᱤᱠᱥᱚᱱᱟᱨᱤ, ᱦᱮᱸ, ᱚᱱᱟ ᱠᱚᱫᱚ ᱢᱮᱱᱟᱜ ᱛᱤᱧᱟᱹ ᱢᱚᱬᱮ ᱜᱚᱴᱟᱝ ᱵᱷᱚᱞᱤᱭᱟᱢ ᱜᱮ᱾ ᱛᱤᱱᱟᱹᱜ ᱛᱮᱢ ᱦᱟᱛᱟᱣ ᱞᱮᱫᱟ? ᱚᱱᱟ ᱡᱷᱚᱛᱚ ᱠᱚᱛᱮ ᱵᱳᱫᱷᱚᱭ 5500 ᱥᱮ 6000 ᱤᱱᱠᱟᱹ ᱯᱟᱲᱟᱣ ᱞᱮᱱᱟ᱾ ᱛᱟᱦᱚᱞᱮ ᱧᱮᱞ ᱢᱮ ᱥᱟᱱᱛᱟᱲ ᱰᱤᱠᱥᱱᱟᱨᱤ, ᱦᱮᱸ? ᱛᱟᱦᱚᱞᱮ ᱥᱟᱱᱛᱟᱲ ᱰᱤᱠᱥᱱᱟᱨᱤ ᱩᱠᱩᱨ ᱠᱚ ᱚᱞ ᱞᱮᱫᱟ ᱡᱮ ᱚᱱᱟ ᱫᱚ ᱵᱟᱹᱲᱭᱟᱹ ᱰᱤᱠᱥᱱᱟᱨᱤ, ᱠᱩᱬᱵᱤ ᱰᱤᱠᱥᱱᱟᱨᱤ? ᱩᱱᱨᱮ ᱛᱟᱦᱚᱞᱮ ᱟᱵᱚ ᱵᱤᱥᱥᱚ ᱨᱮᱱ ᱤᱝᱨᱮᱡᱽ ᱠᱚ ᱵᱟᱲᱟᱭ ᱵᱚᱱᱟ ᱱᱩᱠᱩ ᱫᱚ ᱥᱟᱱᱛᱟᱲ ᱠᱟᱱᱟ ᱠᱚ᱾ ᱦᱮᱸ? ᱠᱤᱱᱛᱩ ᱟᱵᱚ ᱫᱚ ᱱᱤᱛᱚᱜ ᱱᱚᱣᱟ ᱠᱚᱨᱮᱱ ᱥᱟᱱᱛᱟᱲ ᱢᱮᱱᱛᱮ ᱟᱵᱚ ᱵᱚᱱ ᱞᱟᱡᱟᱜ ᱠᱟᱱᱟ᱾ ᱦᱳᱭ᱾ ᱢᱟᱱᱮ ᱱᱤᱛᱚᱜ ᱫᱚ ᱚᱱᱟ ᱟᱹᱫᱤᱵᱟᱹᱥᱤ ᱠᱟᱛᱷᱟ ᱜᱮ ᱢᱟᱨᱟᱝ ᱢᱟᱨᱟᱝ ᱵᱚᱱ ᱞᱟᱹᱭ ᱤᱫᱤᱭᱮᱫᱟ ᱡᱮ ᱟᱞᱮ ᱫᱚ ᱟᱹᱫᱤᱵᱟᱹᱥᱤ ᱠᱟᱱᱟᱞᱮ, ᱟᱨ ᱮᱴᱟᱜ ᱟᱹᱫᱤᱵᱟᱹᱥᱤ ᱫᱚ ᱜᱚᱨᱚᱵᱽ ᱦᱚᱸ ᱵᱟᱹᱱᱩᱜ ᱛᱟᱠᱚᱣᱟ ᱟᱹᱫᱤᱵᱟᱹᱥᱤ ᱧᱩᱛᱩᱢ ᱪᱮᱛᱟᱱ ᱨᱮᱫᱚ᱾ ᱟᱫᱚ ᱚᱱᱟ ᱵᱳᱭ ᱦᱚᱸ ᱯᱟᱲᱦᱟᱣ ᱥᱟᱱᱟᱧ ᱠᱟᱱᱟ᱾ ᱦᱮᱸ᱾ ᱵᱩᱡᱷᱟᱹᱣ ᱫᱟ, ᱟᱨ ᱟᱢᱟᱜ ᱚᱱᱟ ᱪᱚᱨᱤᱛᱟ ᱴᱚᱱᱤᱠ ᱥᱮ ᱪᱮᱫ ᱴᱚᱱᱤᱠ? ᱦᱮᱸ, ᱥᱟᱹᱨᱤ ᱫᱷᱚᱨᱚᱢ ᱪᱤᱨᱚᱛᱟ ᱴᱚᱱᱤᱠ, ᱚᱱᱟ ᱫᱚ ᱯᱩᱨᱟᱹ ᱱᱤᱛᱚᱜ ᱜᱚᱴᱟ ᱯᱚᱥᱪᱤᱢ ᱵᱟᱝᱞᱟᱧ ᱪᱷᱟᱣᱟ ᱟᱹᱜᱩ ᱟᱪᱪᱷᱟ, ᱟᱠᱟᱫᱟ᱾ ᱚᱱᱟ ᱫᱚ ᱪᱮᱫ ᱠᱚᱭ ᱠᱟᱹᱢᱤᱭᱟ ᱠᱟᱹᱴᱤᱡ ᱢᱟᱥᱮ ᱞᱟᱹᱭᱟᱹᱧ ᱢᱮ᱾ ᱚᱱᱟ ᱫᱚ ᱦᱟᱭ ᱯᱨᱮᱥᱟᱨ ᱠᱷᱚᱱᱟᱜ ᱮᱦᱚᱵ ᱠᱟᱛᱮ ᱜᱮᱥ ᱚᱢᱵᱚᱞ, ᱵᱚᱫ ᱦᱚᱡᱚᱢ ᱠᱚ, ᱢᱟᱨᱮ ᱢᱟᱨᱮ ᱟᱢᱟᱥᱟ ᱠᱚ, ᱯᱟᱛᱞᱟ ᱫᱟᱜ ᱥᱮᱫ ᱠᱚ, ᱡᱮ ᱢᱟᱱᱮ ᱩᱱᱠᱩ ᱥᱩᱞᱩᱡ ᱠᱚᱠᱚ ᱫᱟᱜ ᱥᱮᱡᱟ, ᱦᱮᱸ, ᱦᱟᱯᱟᱱᱤ ᱠᱚ, ᱡᱩᱫᱤ ᱴᱤᱭᱩᱢᱟᱨ ᱠᱚ ᱛᱟᱦᱮᱱᱟ, ᱟᱹᱰᱤ ᱨᱚᱠᱚᱢ ᱨᱳᱜᱽ ᱨᱮ ᱠᱟᱹᱢᱤᱭᱮᱫᱟᱭ᱾ ᱦᱳᱭ᱾ ᱞᱟᱹᱭᱫᱟᱹᱧ, ᱤᱧᱟᱹᱜ ᱯᱨᱚᱵᱞᱮᱢ ᱫᱚ ᱦᱩᱭᱩᱜ ᱠᱟᱱᱟ, ᱱᱤᱭᱚᱢᱤᱛᱚ ᱯᱟᱭᱠᱷᱟᱱᱟ ᱵᱟᱝ ᱦᱩᱭᱩᱜᱼᱟ᱾ ᱢᱟᱱᱮ ᱯᱟᱭᱠᱷᱟᱱᱟ ᱨᱟᱱ ᱠᱚ ᱡᱚᱢ ᱦᱩᱭᱩᱜᱼᱟ, ᱚᱱᱟ ᱯᱮᱴ ᱥᱟᱯᱷᱟ, ᱪᱮᱫ ᱠᱚ, ᱠᱟᱭᱚᱢ ᱪᱩᱨ ᱠᱚ, ᱠᱤᱝᱵᱟ ᱚᱱᱟ ᱰᱟᱞᱠᱩᱱ ᱯᱷᱞᱮᱠᱥ ᱠᱚ, ᱦᱚᱸᱜᱼᱚ ᱱᱟ ᱠᱚ ᱡᱚᱢ ᱯᱚᱨᱮ ᱯᱟᱭᱠᱷᱟᱱᱟ ᱦᱩᱭᱩᱜᱼᱟ᱾ ᱦᱮᱸ᱾ ᱟᱫᱚ ᱟᱵᱮᱱᱟᱜ ᱨᱟᱱ ᱠᱤ ᱱᱚᱣᱟ ᱠᱚᱨᱮ ᱦᱚᱸᱭ ᱠᱟᱹᱢᱤ ᱜᱮᱭᱟ? ᱚᱱᱟ ᱨᱮᱦᱚᱸᱭ ᱠᱟᱹᱢᱤᱭᱟ᱾ ᱚᱱᱟ ᱨᱮᱦᱚᱸᱭ ᱠᱟᱹᱢᱤᱭᱟ᱾ ᱤᱧ ᱜᱮ 12 ᱢᱟᱥ ᱚᱱᱠᱟᱜ ᱠᱟᱱ ᱛᱟᱦᱮᱱᱤᱧ᱾ ᱱᱮ ᱱᱮᱛᱟᱨ ᱚᱱᱟ ᱧᱩ ᱠᱟᱛᱮ ᱯᱳᱭᱞᱳ ᱫᱤᱱ ᱨᱮ 98-99 ᱨᱮ ᱤᱧ ᱪᱮᱛᱟᱱ ᱨᱤᱧ ᱨᱤᱥᱟᱨᱪ ᱞᱮᱫᱟ ᱛᱚ, ᱱᱚᱜᱼᱚ ᱱᱟ ᱥᱟᱹᱨᱤ ᱫᱷᱚᱨᱚᱢ ᱪᱤᱨᱚᱛᱟ ᱴᱚᱱᱤᱠ ᱡᱟᱦᱟᱸᱧ ᱧᱩᱛᱩᱢ ᱟᱠᱟᱫ ᱯᱤᱭᱳ ᱵᱚᱰᱤ ᱥᱟᱱᱛᱟᱲ ᱢᱮᱰᱤᱥᱤᱱ᱾ ᱦᱮᱸ, ᱤᱧ ᱦᱚᱸ 12 ᱢᱟᱥᱮ ᱟᱢ ᱞᱮᱠᱟ ᱨᱳᱜᱤᱧ ᱛᱟᱦᱮᱸ ᱞᱮᱱᱟ᱾ ᱚᱱᱟ ᱯᱟᱭᱠᱷᱟᱱᱟ ᱜᱮ ᱵᱟᱝ ᱦᱩᱭᱩᱜ ᱛᱟᱵᱮᱱ ᱛᱟᱦᱮᱸᱫ? ᱦᱮᱸ, ᱯᱟᱭᱠᱷᱟᱱᱟ ᱜᱮ ᱵᱟᱝ ᱦᱩᱭᱩᱜ ᱠᱟᱱ ᱛᱟᱦᱮᱸᱫ᱾ ᱫᱤᱱᱟᱹᱢ ᱤᱥᱟᱹᱵᱜᱩᱞ ᱧᱤᱫᱟᱹᱧ ᱡᱚᱢᱮᱫ ᱛᱟᱦᱮᱱᱟ᱾ ᱦᱮᱸ, ᱤᱥᱟᱹᱵᱜᱩᱞ, ᱦᱮᱸ, ᱛᱟᱨᱯᱚᱨ ᱚᱱᱮ ᱚᱱᱟ ᱪᱮᱫ ᱪᱩᱨᱱᱚ ᱠᱚᱢ ᱞᱟᱹᱭ ᱠᱮᱫᱟ, ᱠᱟᱭᱚᱢ ᱪᱩᱨᱱᱚ, ᱚᱢᱩᱠ ᱪᱩᱨᱱᱚ, ᱥᱟᱯᱷᱟ ᱛᱟᱯᱷᱟ ᱪᱮᱫ ᱠᱚ, ᱦᱮᱸ, ᱞᱤᱵᱷᱳ ᱜᱟᱨᱰ ᱠᱚ, ᱡᱚᱛᱚ ᱜᱟᱨᱰ ᱤᱧ ᱯᱩᱨᱟᱹᱣ ᱪᱟᱵᱟ ᱠᱮᱫᱟ᱾ ᱞᱟᱥᱴ ᱨᱮ ᱡᱚᱠᱷᱚᱱᱤᱧ ᱧᱮᱞ ᱠᱮᱫᱟ ᱵᱟᱝ ᱜᱮ ᱜᱟᱱᱚᱜ ᱠᱟᱱᱟ, ᱛᱟᱦᱚᱞᱮ ᱫᱮᱱ ᱱᱤᱡᱮᱛᱮ ᱨᱤᱥᱟᱨᱪ ᱢᱮ᱾ ᱦᱮᱸ᱾ ᱟᱹᱞᱤᱧ ᱦᱚᱸ ᱚᱱᱟ ᱠᱚ ᱡᱷᱚᱛᱚ ᱞᱤᱧ ᱢᱩᱪᱟᱹᱫ ᱟᱠᱟᱫᱟ᱾ ᱟᱫᱚ ᱚᱱᱟ ᱦᱚᱛᱮᱡ ᱛᱮᱜᱮ ᱟᱫᱚᱧ ᱢᱮᱱᱫᱟ ᱥᱟᱹᱨᱤ ᱥᱟᱹᱨᱤ ᱜᱤᱧ ᱫᱷᱟᱨᱚᱱ ᱪᱟᱵᱟ ᱞᱮᱫᱟ, ᱡᱚᱛᱚ ᱢᱩᱪᱟᱹᱫ ᱫᱷᱟᱨᱚᱱ ᱱᱚᱣᱟ ᱨᱤᱧ ᱦᱮᱡ ᱟᱠᱟᱱᱟ᱾ ᱦᱮᱸ, ᱟᱫᱚ ᱱᱤᱛᱚᱜ ᱫᱚ ᱡᱚᱛᱚ ᱥᱮᱫ ᱜᱮ ᱯᱨᱚᱪᱟᱨ ᱪᱟᱞᱟᱜ ᱠᱟᱱᱟ᱾ ᱯᱨᱚᱪᱟᱨ ᱮᱵᱚᱝ ᱦᱚᱲ ᱠᱚ ᱤᱫᱤᱭ ᱫᱟᱠᱚ ᱰᱮᱞᱤ ᱜᱮ᱾ ᱱᱤᱭᱟᱹ ᱵᱷᱳᱴ ᱦᱚᱛᱮᱡ ᱛᱮ ᱠᱟᱹᱴᱤᱡ ᱥᱛᱷᱚᱜᱤᱛᱚ ᱛᱟᱦᱮᱸ ᱞᱮᱱᱟ, ᱟᱫᱚ ᱱᱚᱜᱼᱚᱭ ᱵᱷᱳᱴ ᱦᱚᱸ ᱯᱟᱨᱚᱢᱱᱟ, 4 ᱛᱟᱹᱨᱤᱠᱷ ᱯᱚᱨᱮ ᱫᱚ ᱟᱨᱚ ᱦᱟᱱᱛᱮ ᱟᱪᱪᱷᱟ, ᱚᱱᱟ ᱢᱚᱴᱟᱢᱩᱴᱤ ᱡᱚᱢ ᱞᱮᱠᱷᱟᱱ ᱱᱚᱣᱟ ᱨᱮᱱᱟᱜ ᱢᱟᱱᱮ ᱠᱟᱹᱢᱤ ᱠᱩᱲᱟᱹᱭ ᱠᱚ ᱛᱤᱱᱟᱹᱜ ᱯᱷᱟᱭᱤᱞ ᱞᱤᱧ ᱡᱚᱢ ᱞᱮᱠᱷᱟᱱ ᱞᱤᱧ ᱵᱩᱡᱽ ᱫᱟᱲᱮᱭᱟᱜᱼᱟ? ᱢᱤᱫᱴᱟᱝ ᱛᱮᱜᱮᱢ ᱵᱩᱡᱟ᱾ ᱦᱮᱸ, ᱟᱫᱚ ᱱᱚᱣᱟ ᱠᱚ ᱞᱟᱹᱜᱤᱫ ᱫᱚ ᱠᱤᱪᱷᱩ ᱦᱚᱭᱛᱳ ᱠᱤᱪᱷᱩ ᱢᱟᱥ ᱡᱚᱢ ᱞᱟᱜᱟᱜᱼᱟ᱾ ᱦᱮᱸ, 2-3-4 ᱢᱟᱥ ᱞᱮᱠᱟᱢ ᱡᱚᱢ ᱞᱮᱠᱷᱟᱡ ᱱᱤᱡᱮᱨᱟᱜ ᱜᱮ ᱵᱷᱟᱞᱤᱜᱼᱟ᱾ ᱦᱮᱸ᱾ ᱯᱨᱚᱵᱞᱮᱢ ᱫᱚ ᱚᱱᱟ ᱟᱨᱠᱤ, ᱯᱟᱭᱠᱷᱟᱱᱟ ᱜᱮ ᱱᱤᱭᱚᱢᱤᱛᱚ ᱚᱱᱟ ᱵᱩᱜᱤ ᱥᱟᱺᱦᱤᱡ ᱵᱟᱝ ᱦᱩᱭᱩᱜᱼᱟ᱾ ᱦᱮᱸ᱾ ᱟᱫᱚ ᱚᱱᱟ ᱦᱚᱸ ᱢᱟᱡᱷᱮ ᱢᱟᱡᱷᱮ ᱞᱤᱧ ᱧᱮᱞ ᱜᱮᱛᱟ ᱵᱮᱱᱟ᱾ ᱟᱨ ᱚᱱᱟ ᱯᱟᱭᱠᱷᱟᱱᱟ ᱵᱟᱝ ᱦᱩᱭᱩᱜ ᱢᱟᱱᱮ ᱜᱮᱛᱚ ᱨᱳᱜᱽ ᱨᱮᱱᱟᱜ ᱢᱟᱱᱮ ᱵᱟᱸᱫᱤ, ᱨᱳᱜᱽ ᱵᱮᱱᱟᱜ ᱠᱟᱱ ᱜᱮᱭᱟ᱾ ᱦᱮᱸ᱾ ᱟᱫᱚᱞᱤᱧ ᱢᱮᱱᱫᱟ, ᱱᱚᱣᱟ ᱠᱚ ᱠᱟᱹᱴᱤᱡ ᱧᱮᱞᱟᱜ ᱦᱩᱭᱩᱜᱼᱟ ᱥᱮ ᱪᱮᱫ? ᱠᱟᱹᱴᱤᱡ ᱢᱤᱫ ᱫᱤᱱ ᱱᱚᱝᱠᱟ ᱯᱷᱳᱱ ᱛᱮ ᱥᱟᱵ ᱠᱟᱛᱮᱧ ᱠᱩᱞᱤ ᱡᱚᱝᱟ ᱟᱨᱠᱤ᱾ ᱦᱮᱸ᱾ ᱡᱚᱛᱚ ᱯᱤᱲ ᱧᱮᱞ ᱧᱮᱞ ᱥᱟᱶᱛᱮ ᱦᱚᱲᱢᱚ ᱯᱤᱲ ᱦᱚᱸ ᱧᱮᱞ ᱨᱮᱱᱟᱜ ᱯᱳᱭᱞᱳ ᱞᱟᱹᱠᱛᱤ ᱠᱟᱱᱟ᱾ ᱦᱮᱸ, ᱦᱮᱸ᱾ ᱠᱟᱨᱚᱱ ᱦᱚᱲᱢᱚ ᱯᱤᱲ, ᱦᱚᱲᱢᱚ ᱢᱟᱱᱮ ᱦᱚᱲᱢᱚ ᱫᱤᱦᱤ ᱜᱮ ᱡᱩᱫᱤ ᱢᱟᱱᱮ ᱱᱟᱭ ᱵᱟᱲᱮ ᱱᱟᱯᱟᱭ ᱵᱟᱲᱮ ᱦᱮᱸᱥᱮᱡ ᱥᱮᱠᱨᱮᱡ ᱜᱮ ᱵᱟᱝ ᱛᱟᱦᱮᱱᱟ, ᱛᱟᱦᱚᱞᱮ ᱚᱠᱟ ᱯᱤᱲ ᱦᱚᱸ ᱵᱟᱝ ᱧᱮᱞ ᱢᱟ ᱨᱮᱱᱟᱜ ᱫᱟᱲᱮ ᱵᱟᱝ ᱦᱩᱭᱩᱜᱼᱟ᱾ ᱦᱮᱸ᱾ ᱦᱮᱸ, ᱟᱫᱚ ᱚᱱᱟᱛᱮ ᱤᱧ ᱫᱚ ᱦᱚᱸᱜᱼᱚ ᱱᱟ ᱜᱮ ᱱᱤᱛᱚᱜ ᱫᱚ ᱢᱟᱱᱮ ᱥᱤᱠᱠᱷᱟ ᱥᱟᱥᱛᱷᱚ, ᱥᱟᱥᱛᱷᱚ ᱥᱤᱠᱠᱷᱟ ᱫᱚ ᱥᱤᱠᱷᱱᱟᱹᱛ ᱜᱤᱫᱽᱨᱟᱹ ᱯᱤᱫᱽᱨᱟᱹ ᱮᱢᱟ ᱠᱚᱢ᱾ ᱦᱮᱸ᱾ ᱦᱮᱸ, ᱥᱟᱥᱛᱷᱚ ᱫᱚ ᱟᱵᱚᱣᱟᱜ ᱥᱟᱶᱟᱨ ᱦᱚᱲᱢᱚ ᱡᱤᱣᱤ ᱱᱟᱯᱟᱭ ᱫᱚᱦᱚ ᱞᱟᱹᱜᱤᱫ ᱨᱟᱱ ᱢᱩᱨᱜᱟᱹᱱ ᱱᱚᱣᱟ ᱠᱚ ᱟᱵᱚᱛᱮ ᱟᱵᱚ ᱵᱮᱱᱟᱣ ᱠᱟᱛᱮ ᱵᱟᱡᱟᱨ ᱨᱮᱱᱟᱜ ᱫᱚᱨ ᱠᱷᱚᱱᱟᱜ ᱠᱤᱪᱷᱩ ᱛᱚ ᱨᱮᱦᱚᱸ ᱠᱚᱢ ᱛᱮᱢ ᱧᱟᱢᱟ᱾ ᱦᱮᱸ, ᱦᱮᱸ᱾ ᱮᱵᱚᱝ ᱟᱵᱚ ᱫᱚ ᱪᱟᱹᱥᱤᱵᱟᱹᱥᱤ ᱦᱚᱲ ᱠᱟᱱᱟ ᱵᱚᱱ, ᱱᱚᱜᱼᱚᱭ ᱚᱱᱮ ᱱᱤᱡᱮᱛᱮ ᱡᱩᱫᱤ ᱵᱚᱱ ᱪᱟᱥᱵᱟᱥᱟ, ᱛᱟᱦᱚᱞᱮ ᱠᱷᱟᱱ ᱩᱱᱟᱹᱜ ᱫᱚ ᱥᱟᱨ ᱵᱟᱝ ᱯᱨᱚᱭᱳᱜᱽ ᱠᱟᱛᱮ ᱵᱷᱮᱥᱚᱡ ᱜᱩᱨᱤᱡ ᱟᱛᱮ ᱵᱚᱱ ᱪᱟᱥ ᱫᱟᱲᱮᱭᱟᱜᱼᱟ, ᱠᱷᱩᱵ ᱠᱚᱢ ᱵᱚᱱ ᱯᱨᱚᱭᱳᱜᱟ᱾ ᱦᱮᱸ᱾ ᱦᱮᱸ, ᱱᱚᱣᱟ ᱠᱚᱫᱚᱧ ᱮᱦᱚᱵ ᱟᱠᱟᱫᱟ ᱤᱧ ᱫᱚ ᱦᱟᱸᱜ, ᱵᱩᱡᱽ ᱫᱟᱢ? ᱦᱮᱸ, ᱱᱤᱛᱚᱜ ᱠᱟᱹᱢᱤ ᱪᱟᱞᱟᱜ ᱠᱟᱱᱟ, ᱯᱩᱨᱟᱹ ᱫᱚᱢᱮ ᱪᱟᱞᱟᱜ ᱠᱟᱱᱟ ᱱᱚᱰᱮ, ᱟᱨ ᱚᱱᱠᱟᱜᱮ ᱯᱨᱚᱛᱮᱠᱴᱟ ᱡᱮᱞᱟ ᱠᱚᱢᱤᱴᱤ, ᱵᱞᱚᱠ ᱠᱚᱢᱤᱴᱤ ᱡᱟᱦᱟᱸᱭ ᱠᱚᱠᱚ ᱞᱟᱦᱟ ᱦᱤᱡᱩᱜ ᱠᱟᱱᱟ ᱠᱚ, ᱦᱮᱸ, ᱩᱱᱠᱩ ᱱᱚᱰᱮ ᱠᱷᱚᱱ ᱨᱳᱡᱽᱜᱟᱨ ᱦᱚᱸᱠᱚ ᱧᱟᱢ ᱮᱫᱟ, ᱟᱨ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱯᱨᱚᱪᱟᱨ ᱠᱟᱹᱢᱤ ᱦᱚᱨᱟ ᱨᱮᱦᱚᱸ ᱡᱚᱲᱟᱣ ᱡᱚᱯᱲᱟᱣ ᱛᱟᱦᱮᱱ ᱦᱩᱭᱩᱜ ᱠᱟᱱᱟ᱾ ᱦᱮᱸ᱾ ᱤᱧ ᱡᱩᱫᱤ ᱱᱚᱣᱟ ᱛᱟᱞᱟᱛᱮ ᱵᱟᱹᱧ ᱵᱮᱱᱟᱣ ᱠᱟᱜ ᱠᱮᱭᱟ, ᱛᱟᱦᱚᱞᱮ ᱳᱭ ᱥᱠᱩᱞᱤᱧ ᱪᱟᱞᱟᱣ ᱠᱚᱜ ᱜᱮᱭᱟᱹᱧ, ᱦᱮᱡ ᱠᱚᱜ ᱜᱮᱭᱟᱹᱧ, ᱩᱱᱠᱩ ᱮᱠᱫᱚᱢ ᱢᱟᱱᱮ ᱪᱮᱫ ᱤᱧ ᱢᱮᱱᱟ, ᱛᱚᱞ ᱜᱟᱹᱲᱤ ᱞᱮᱠᱟ᱾ ᱦᱮᱸ᱾ ᱠᱤᱱᱛᱩ ᱱᱚᱣᱟ ᱠᱚ ᱵᱮᱱᱟᱣ ᱦᱚᱛᱮᱡ ᱛᱮ ᱱᱚᱜᱼᱚᱭ ᱱᱤᱛᱚᱜ ᱟᱯᱮ ᱠᱚᱦᱚᱧ ᱵᱟᱲᱟᱭ ᱦᱚᱪᱚ ᱫᱟᱲᱮᱭᱟᱯᱮ ᱠᱟᱱᱟ, ᱟᱯᱮ ᱦᱚᱸᱯᱮ ᱵᱟᱲᱟᱭ ᱧᱟᱢ ᱮᱫᱟ᱾ ᱦᱮᱸ᱾ ᱛᱟᱦᱚᱞᱮ ᱴᱷᱤᱠ ᱜᱮᱭᱟ, ᱛᱮᱦᱮᱧ ᱫᱚ ᱤᱱᱠᱟᱹ ᱜᱮᱞᱟᱝ ᱜᱟᱯᱟᱞᱢᱟᱨᱟᱣᱟ ᱟᱨᱚ᱾ ᱦᱮᱸ, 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 ᱦᱮᱸ᱾ ᱴᱷᱤᱠ ᱜᱮᱭᱟ, ᱢᱟ ᱛᱚ ᱚᱱᱛᱮ᱾ ᱦᱮᱸ, ᱦᱮᱸ᱾ ᱥᱟᱹᱨᱤ ᱫᱚ ᱥᱟᱹᱨᱤ ᱢᱟᱱᱚᱛ ᱡᱚᱦᱟᱨ ᱜᱮ᱾ ᱦᱮᱸ᱾ ᱦᱮᱸ᱾ ᱱᱚᱛᱮ ᱠᱷᱚᱱ ᱦᱚᱸ ᱚᱱᱟ ᱠᱟᱛᱷᱟ ᱜᱮ ᱛᱟᱦᱮᱸᱭᱮᱱᱟ᱾ ᱦᱮᱸ, ᱴᱷᱤᱠ ᱜᱮᱭᱟ, ᱢᱟ᱾